ᱥᱟᱹᱜᱩᱱ ᱫᱟᱨᱟᱢ ᱥᱟᱱᱟᱢ ᱠᱚ, ᱥᱟᱹᱜᱩᱱ ᱡᱚᱦᱟᱨ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧᱟᱜ ᱴᱚᱯᱤᱠ ᱠᱟᱱᱟ ᱜᱨᱟᱢ ᱥᱟᱵᱷᱟ ᱞᱮᱴᱟᱨ ᱯᱮᱰ ᱤᱫᱤ ᱠᱟᱛᱮᱫ ᱢᱮᱱᱟᱜᱼᱟ᱾ ᱟᱨ ᱜᱨᱟᱢ ᱥᱟᱵᱷᱟ ᱞᱮᱴᱟᱨ ᱯᱮᱰ ᱛᱤᱱᱟᱹᱜ ᱤᱢᱯᱚᱨᱴᱮᱱᱴᱟ, ᱚᱱᱟ ᱠᱟᱛᱮᱫ ᱵᱚᱱ ᱜᱟᱞᱢᱟᱨᱟᱜᱼᱟ᱾ ᱜᱨᱟᱢ ᱥᱟᱵᱷᱟ ᱞᱮᱴᱟᱨ ᱯᱮᱰ ᱚᱠᱟ ᱞᱮᱠᱟ ᱦᱩᱭᱩᱜ ᱫᱚᱨᱠᱟᱨᱚᱜ ᱠᱟᱱᱟ, ᱚᱱᱟ ᱤᱫᱤ ᱠᱟᱛᱮᱫ ᱵᱚᱱ ᱜᱟᱞᱢᱟᱨᱟᱜᱼᱟ᱾ ᱚᱱᱟ ᱠᱷᱚᱱ ᱟᱨᱚ ᱵᱮᱴᱟᱨ ᱡᱩᱫᱤ ᱡᱟᱦᱟᱸᱭ ᱠᱚᱵᱚᱱ ᱵᱮᱱᱟᱣ ᱟᱠᱟᱜᱼᱟ ᱭᱟ ᱚᱱᱟ ᱨᱮᱱᱟᱜ ᱤᱢᱯᱞᱤᱢᱮᱱᱴᱮᱥᱚᱱ ᱦᱩᱭ ᱟᱠᱟᱱᱟ, ᱮᱱᱠᱷᱟᱱ ᱚᱱᱟ ᱠᱚᱦᱚᱸ ᱟᱵᱚ ᱛᱟᱞᱟ ᱨᱮᱵᱚᱱ ᱜᱟᱞᱢᱟᱨᱟᱜᱼᱟ, ᱥᱮᱭᱟᱨ ᱟᱵᱚᱱ᱾ ᱯᱷᱟᱨᱥᱴ ᱥᱞᱚᱴ ᱨᱮᱫᱚ ᱟᱹᱞᱤᱧ ᱞᱤᱧ ᱞᱟᱹᱭᱟ, ᱯᱷᱟᱨᱥᱴ ᱥᱮᱥᱚᱱ ᱨᱮ᱾ ᱠᱳᱥᱤᱥ ᱟᱵᱚᱱ, ᱤᱱᱟᱹ ᱟᱹᱞᱤᱧᱟᱜ ᱞᱟᱹᱭ ᱯᱚᱨᱮ, ᱪᱟᱵᱟ ᱯᱚᱨᱮ, ᱤᱥᱠᱮ ᱵᱟᱫ ᱟᱯᱮ ᱠᱚᱦᱚᱸ ᱥᱟᱱᱟᱢ ᱠᱚ ᱟᱹᱰᱤ ᱟᱹᱰᱤ ᱥᱟᱨᱦᱟᱣ, ᱥᱟᱹᱜᱩᱱ ᱡᱚᱦᱟᱨ᱾ ᱟᱨ ᱡᱮᱛᱮ ᱠᱷᱚᱱ ᱞᱟᱦᱟᱛᱮ ᱟᱯᱮ ᱥᱟᱱᱟᱢ ᱠᱚᱴᱷᱮᱱ ᱟᱹᱞᱤᱧᱟᱜ ᱢᱤᱫᱴᱤᱡ ᱨᱤᱠᱩᱭᱮᱥᱴ ᱢᱮᱱᱟᱜᱼᱟ᱾ ᱡᱮᱛᱮ ᱦᱚᱲ ᱠᱚᱢᱮᱱᱴ ᱨᱮ, ᱡᱟᱦᱟᱸ ᱪᱟᱴ ᱢᱮᱥᱮᱡᱽ ᱵᱚᱠᱥ ᱨᱮ ᱢᱮᱱᱟᱜᱼᱟ, ᱱᱤᱡᱮᱨᱟᱜ ᱰᱤᱴᱮᱞ ᱚᱞ ᱯᱮ, ᱡᱟᱦᱟᱸ ᱞᱮᱠᱟ ᱟᱹᱞᱤᱧ ᱦᱚᱸᱞᱤᱧ ᱚᱞᱮᱜᱼᱟ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱥᱩᱠᱩᱢᱟᱨ ᱥᱚᱨᱮᱱ, ᱟᱨ ᱟᱹᱛᱩ ᱛᱟᱹᱞᱤᱧ ᱫᱚ ᱦᱩᱭᱩᱜ ᱠᱟᱱᱟ ᱯᱚᱸᱰᱮ ᱦᱟᱥᱟ, ᱯᱚᱸᱰᱮ ᱦᱟᱥᱟ, ᱟᱨ ᱯᱳᱥᱴ ᱛᱷᱟᱱᱟ ᱯᱞᱟᱥ PS ᱥᱩᱱᱫᱚᱨ ᱱᱚᱜᱚᱨ᱾ ᱱᱚᱝᱠᱟ ᱡᱮᱛᱮ ᱦᱚᱲ ᱟᱯᱱᱟᱨ ᱰᱤᱴᱮᱞ ᱮᱢ ᱯᱮ, ᱟᱨ ᱚᱱᱟ ᱥᱟᱶᱛᱮ ᱟᱯᱮ ᱠᱳᱥᱤᱥ ᱯᱮ ᱛᱟᱵᱚᱱ, ᱟᱯᱮᱭᱟᱜ ᱢᱳᱵᱟᱭᱤᱞ ᱱᱟᱢᱵᱟᱨ ᱡᱟᱦᱟᱸ ᱠᱟᱱᱟ, ᱱᱚᱣᱟ ᱢᱳᱵᱟᱭᱤᱞ ᱱᱟᱢᱵᱟᱨ ᱮᱢ ᱢᱮ, 9031092112᱾ ᱱᱚᱰᱮ ᱡᱮᱛᱮ ᱦᱚᱲ ᱠᱚᱢᱮᱱᱴ ᱵᱚᱠᱥ ᱨᱮ ᱟᱯᱮᱭᱟᱜ ᱠᱚᱢ ᱥᱮ ᱠᱚᱢ ᱮᱦᱚᱵ ᱡᱮᱛᱮ ᱦᱚᱲ ᱴᱷᱮᱱ ᱟᱹᱞᱤᱧᱟᱜ ᱱᱮᱦᱚᱨ ᱛᱟᱦᱮᱱᱟ, ᱛᱟᱠᱤ ᱟᱵᱚ ᱛᱟᱞᱟᱨᱮ ᱢᱤᱫᱴᱤᱡ ᱜᱩᱰ ᱠᱚᱢᱭᱩᱱᱤᱠᱮᱥᱚᱱ ᱛᱟᱦᱮᱱ ᱢᱟ, ᱟᱨ ᱚᱱᱟ ᱜᱩᱰ ᱠᱚᱢᱭᱩᱱᱤᱠᱮᱥᱚᱱ ᱫᱟᱨᱟᱭ ᱛᱮ ᱟᱵᱚ ᱧᱟᱯᱟᱢ ᱵᱚᱱ ᱫᱟᱲᱮᱭᱟᱜ ᱢᱟ᱾ ᱟᱫᱚ ᱥᱟᱱᱟᱢ ᱠᱚ ᱟᱹᱞᱤᱧᱟᱜ ᱱᱮᱦᱚᱨ ᱛᱟᱦᱮᱱᱟ, ᱟᱯᱮ ᱛᱟᱵᱚᱱ ᱠᱳᱥᱤᱥ ᱯᱮ᱾ ᱡᱩᱫᱤ ᱟᱯᱮ ᱵᱟᱯᱮ ᱚᱞᱟ, ᱮᱱᱠᱷᱟᱱ ᱢᱟ ᱟᱹᱰᱤ ᱦᱚᱲ ᱠᱚ ᱯᱨᱚᱵᱞᱮᱢᱚᱜᱼᱟ, ᱢᱟᱱᱮ ᱡᱳᱜᱟᱡᱳᱜᱽ ᱵᱟᱯᱮ ᱫᱟᱲᱮᱭᱟᱜ ᱠᱟᱱᱟ᱾ 9031, ᱥᱚᱨᱤ, 9031092112᱾ ᱱᱚᱣᱟ ᱫᱚ ᱟᱹᱞᱤᱧᱟᱜ ᱱᱚᱢᱵᱚᱨ ᱠᱟᱱᱟ᱾ ᱱᱚᱝᱠᱟ ᱜᱮ ᱡᱮᱛᱮ ᱦᱚᱲ ᱪᱟᱴ ᱥᱮᱥᱚᱱ ᱨᱮ ᱟᱵᱚᱣᱟᱜ ᱰᱤᱴᱮᱞ ᱮᱢ ᱢᱟ, ᱠᱚᱢ ᱥᱮ ᱠᱚᱢ ᱰᱤᱴᱮᱞ ᱯᱮ ᱮᱢ ᱞᱮᱠᱷᱟᱱ ᱟᱵᱚ ᱵᱚᱱ ᱵᱟᱰᱟᱭ ᱫᱟᱲᱮᱭᱟᱜᱼᱟ ᱚᱠᱚᱭ ᱠᱚ ᱚᱠᱟ ᱨᱮᱱ ᱵᱚᱱ ᱡᱩᱲᱟᱹᱣ ᱟᱠᱟᱱᱟ, ᱪᱮᱫ ᱠᱚᱵᱚᱱ ᱪᱤᱠᱟ ᱟᱠᱟᱫ, ᱡᱮᱛᱮ ᱦᱚᱲ ᱵᱚᱱ ᱜᱟᱞᱢᱟᱨᱟᱣ ᱫᱟᱲᱮᱭᱟᱜᱼᱟ᱾ ᱟᱞᱚ ᱯᱮ ᱞᱟᱡᱟᱜᱼᱟ, ᱟᱞᱚ ᱯᱮ ᱵᱚᱛᱚᱨᱚᱜᱼᱟ᱾ ᱡᱟᱦᱟᱸ ᱜᱮ ᱡᱩᱫᱤ ᱯᱮ ᱞᱟᱡᱟᱣ ᱵᱚᱛᱚᱨᱚᱜ ᱠᱟᱱᱟ, ᱮᱱᱠᱷᱟᱱ ᱚᱱᱟ ᱞᱟᱡᱟᱣ ᱵᱚᱛᱚᱨ ᱫᱚ ᱫᱮᱭᱟᱭ ᱯᱮ᱾ ᱥᱟᱶᱛᱟ ᱥᱚᱢᱟᱡᱽ ᱨᱮ ᱠᱟᱹᱢᱤ ᱞᱟᱹᱜᱤᱫ ᱫᱚ ᱞᱟᱡᱟᱣ ᱵᱚᱛᱚᱨ ᱫᱮᱭᱟ ᱦᱩᱭᱩᱜᱼᱟ ᱟᱨ ᱞᱟᱦᱟ ᱚᱰᱚᱠ ᱦᱩᱭᱩᱜᱼᱟ᱾ ᱛᱮᱦᱮᱧᱟᱜ ᱫᱚ ᱯᱩᱨᱟᱹ ᱰᱚᱠᱩᱢᱮᱱᱴᱮᱥᱚᱱ ᱠᱟᱛᱮ ᱵᱚᱱ ᱜᱟᱞᱢᱟᱨᱟᱜᱼᱟ᱾ ᱟᱨ ᱟᱯᱮ ᱠᱚ ᱛᱟᱞᱟᱨᱮ ᱛᱮᱦᱮᱧ ᱠᱟᱛᱷᱟ ᱞᱤᱧ ᱫᱚᱦᱚᱭᱟ ᱜᱨᱟᱢ ᱥᱟᱵᱷᱟ ᱤᱫᱤ ᱠᱟᱛᱮ᱾ ᱛᱮ ᱜᱨᱟᱢ ᱥᱟᱵᱷᱟ ᱥᱚᱠᱛᱤ ᱠᱚ ᱪᱮᱫ ᱠᱟᱱᱟ, ᱱᱚᱣᱟ ᱠᱚᱢᱟ ᱵᱚᱱ ᱵᱟᱰᱟᱭ ᱠᱮᱜᱼᱟ, ᱪᱮᱫ ᱪᱮᱫ ᱠᱚ ᱠᱟᱹᱢᱤᱭᱟᱭ, ᱱᱚᱣᱟ ᱠᱚᱦᱚᱸ ᱟᱹᱰᱤ ᱦᱚᱲ ᱫᱚᱠᱚ ᱵᱟᱰᱟᱭ ᱜᱮᱭᱟ, ᱟᱹᱰᱤ ᱦᱚᱲ ᱵᱟᱠᱚ ᱵᱟᱰᱟᱭᱟ᱾ ᱮᱱᱠᱷᱟᱱ ᱟᱹᱞᱤᱧᱟᱜ ᱤᱭᱩᱴᱩᱵᱽ ᱨᱮ ᱵᱷᱤᱰᱤᱭᱳ ᱟᱯᱞᱳᱰ ᱟᱠᱟᱱᱟ, ᱚᱱᱟ ᱤᱫᱤ ᱠᱟᱛᱮ ᱵᱚᱱ ᱜᱟᱞᱢᱟᱨᱟᱜᱼᱟ ᱠᱤ ᱜᱨᱟᱢ ᱥᱟᱵᱷᱟ ᱦᱚᱛᱮᱛᱮ ᱪᱮᱫ ᱠᱚᱵᱚᱱ ᱪᱤᱠᱟ ᱫᱟᱲᱮᱭᱟᱜᱼᱟ᱾ ᱮᱱᱠᱷᱟᱱ ᱜᱨᱟᱢ ᱥᱟᱵᱷᱟ ᱨᱮ ᱯᱮᱦᱞᱟ ᱠᱟᱹᱢᱤ ᱪᱮᱫ ᱠᱟᱱᱟ? ᱟᱵᱚ ᱵᱚᱱ ᱢᱮᱱ ᱞᱮᱫᱟ ᱯᱮᱦᱞᱟ ᱠᱟᱹᱢᱤ ᱫᱚ ᱠᱟᱱᱟ ᱞᱮᱴᱟᱨ ᱯᱮᱰ ᱵᱮᱱᱟᱣ᱾ ᱜᱨᱟᱢ ᱥᱟᱵᱷᱟ ᱨᱮ THL ᱨᱮᱱ ᱡᱟᱦᱟᱸ ᱛᱤᱱᱟᱹᱜ ᱠᱚᱲᱟ ᱜᱮ ᱢᱮᱱᱟᱜ ᱠᱚᱣᱟ, ᱩᱱᱠᱩ ᱠᱚᱲᱟ ᱠᱚᱫᱚ ᱴᱨᱮᱱᱤᱝ ᱨᱮ ᱡᱚᱠᱷᱚᱱ ᱜᱮ ᱞᱟᱹᱭ ᱟᱠᱚ ᱠᱟᱱᱟ, ᱟᱫᱚ ᱱᱤᱭᱟᱹ ᱫᱚ ᱚᱱᱞᱟᱭᱤᱱ ᱜᱮ ᱟᱯᱮ ᱞᱤᱧ ᱞᱟᱹᱭ ᱟᱯᱮ ᱠᱟᱱᱟ, ᱪᱮᱫᱟᱜ ᱠᱤ ᱱᱚᱣᱟ ᱠᱚᱫᱚ ᱡᱮᱛᱮ ᱚᱯᱷᱞᱟᱭᱤᱱ ᱴᱨᱮᱱᱤᱝ ᱥᱮᱥᱚᱱ ᱨᱮ ᱱᱚᱣᱟ ᱠᱚᱫᱚ ᱞᱟᱹᱭᱩᱜᱚᱜᱼᱟ᱾ ᱢᱮᱱᱠᱷᱟᱱ ᱱᱤᱛᱚᱜ ᱴᱨᱮᱱᱤᱝ ᱥᱮᱥᱚᱱ ᱠᱚ ᱵᱟᱝ ᱦᱩᱭᱩᱜ ᱠᱟᱱ ᱠᱟᱨᱚᱱ ᱛᱮ ᱟᱵᱚ ᱵᱚᱱ ᱠᱳᱥᱤᱥᱮ ᱠᱤ ᱚᱱᱞᱟᱭᱤᱱ ᱜᱮ ᱱᱚᱣᱟ ᱴᱨᱮᱱᱤᱝ ᱥᱮᱥᱚᱱ ᱠᱚᱵᱚᱱ ᱫᱚᱦᱚᱭᱟ, ᱚᱱᱞᱟᱭᱤᱱ ᱜᱮ ᱱᱚᱝᱠᱟ ᱜᱮᱵᱚᱱ ᱪᱟᱞᱟᱣ ᱤᱫᱤᱭᱟ, ᱵᱷᱤᱰᱤᱭᱳ ᱨᱮᱠᱚᱨᱰᱤᱝ ᱠᱟᱛᱮ ᱯᱷᱤᱨ ᱥᱟᱨᱵᱚᱡᱚᱱᱤᱠ ᱨᱮ᱾ ᱪᱮᱫᱟᱜ ᱠᱤ ᱟᱵᱚᱣᱟᱜ ᱠᱳᱥᱤᱥ ᱠᱟᱱᱟ ᱰᱷᱮᱨ ᱠᱷᱚᱱ ᱰᱷᱮᱨ ᱟᱵᱚ ᱥᱟᱶᱛᱟ ᱥᱚᱢᱟᱡᱽ ᱨᱤᱱ ᱦᱚᱲ ᱱᱚᱞᱮᱡᱽ ᱟᱨ ᱟᱵᱚᱣᱟᱜ ᱡᱟᱦᱟᱸ ᱮᱠᱥᱯᱤᱨᱤᱭᱮᱱᱥ ᱢᱮᱱᱟᱜᱼᱟ, ᱚᱱᱟ ᱮᱠᱥᱯᱤᱨᱤᱭᱮᱱᱥ ᱥᱮᱭᱟᱨ ᱟᱨ ᱟᱵᱚᱨᱤᱱ ᱜᱤᱫᱽᱨᱟᱹ ᱠᱚ ᱡᱟᱦᱟᱸ ᱰᱷᱮᱨ ᱠᱷᱚᱱ ᱰᱷᱮᱨ ᱡᱟᱜᱽᱨᱩᱠ ᱨᱮᱱᱟᱜ ᱟᱵᱚ ᱵᱚᱱ ᱪᱮᱥᱴᱟᱭᱮᱫᱼᱟ᱾ ᱱᱚᱣᱟ ᱜᱮ ᱟᱵᱚᱣᱟᱜ ᱯᱨᱚᱭᱟᱥ ᱠᱟᱱᱟ᱾ THL ᱨᱤᱱ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱡᱤᱢᱢᱮᱫᱟᱨᱤ ᱡᱟᱦᱟᱸ ᱜᱮᱵᱚᱱ ᱧᱮᱞᱮᱫᱼᱟ ᱵᱚᱱ, ᱪᱮᱫ ᱮᱫᱼᱟ ᱵᱚᱱ, ᱟᱵᱚ ᱟᱹᱛᱩ ᱠᱷᱚᱱ ᱱᱚᱣᱟ ᱠᱟᱹᱢᱤ ᱨᱮᱱᱟᱜ ᱪᱮᱥᱴᱟᱭ ᱢᱟ, ᱴᱷᱤᱠᱟ? ᱡᱮᱛᱮ ᱠᱷᱚᱱ ᱞᱟᱦᱟᱛᱮ ᱜᱨᱟᱢ ᱥᱟᱵᱷᱟ ᱨᱮᱱᱟᱜ ᱵᱚᱱ ᱠᱟᱛᱷᱟ ᱞᱮᱫᱟ᱾ ᱜᱨᱟᱢ ᱥᱟᱵᱷᱟ ᱢᱤᱫᱴᱤᱡ ᱯᱨᱚᱯᱟᱨ ᱜᱨᱟᱢ ᱥᱟᱵᱷᱟ ᱫᱚ ᱛᱚᱵᱮ ᱦᱩᱭᱩᱜᱼᱟ, ᱡᱟᱵ ᱢᱤᱫᱴᱤᱡ ᱚᱫᱷᱭᱚᱠᱷᱛᱟᱭ ᱦᱩᱭᱩᱜᱼᱟ᱾ ᱟᱨ ᱚᱫᱷᱭᱚᱠᱷᱛᱟ ᱫᱚ ᱚᱠᱚᱭ ᱦᱩᱭᱩᱜᱼᱟ? ᱯᱟᱨᱚᱢᱯᱚᱨᱤᱠ ᱢᱟᱹᱡᱷᱤ ᱵᱟᱵᱟ ᱦᱚᱛᱮᱛᱮ, ᱡᱟᱦᱟᱸᱭ ᱡᱟᱦᱟᱸ ᱥᱚᱢᱟᱡᱽ ᱨᱤᱱ ᱢᱮᱱᱟᱜᱼᱟ, ᱟᱹᱛᱩ ᱫᱤᱥᱚᱢ ᱵᱮᱨᱮᱫ ᱟᱠᱟᱱᱟ, ᱚᱛ ᱪᱤᱭᱟᱹ ᱫᱤᱥᱚᱢ ᱪᱤᱭᱟᱹ, ᱚᱱᱠᱟᱛᱮ ᱯᱟᱨᱚᱢᱯᱚᱨᱤᱠ ᱥᱚᱝᱵᱤᱫᱷᱟᱱ ᱨᱮᱦᱚᱸ ᱢᱮᱱᱟᱜᱼᱟ, ᱯᱟᱨᱚᱢᱯᱚᱨᱤᱠ ᱡᱟᱦᱟᱸᱭ ᱢᱮᱱᱟᱭᱟ ᱚᱱᱟ ᱟᱹᱛᱩ ᱨᱤᱱᱤᱡ ᱢᱩᱬᱩᱫ ᱦᱚᱲ ᱢᱟᱹᱡᱷᱤ ᱵᱟᱵᱟ, ᱩᱱᱤ ᱜᱮ ᱠᱟᱱᱟᱭ ᱜᱨᱟᱢ ᱥᱟᱵᱷᱟ ᱨᱤᱱᱤᱡ ᱚᱫᱷᱭᱚᱠᱷ ᱫᱚ᱾ ᱟᱨ ᱜᱨᱟᱢ ᱥᱟᱵᱷᱟ ᱨᱤᱱᱤᱡ ᱚᱫᱷᱭᱚᱠᱷ ᱟᱜ ᱠᱟᱹᱢᱤ ᱠᱚ ᱪᱮᱫ ᱪᱮᱫ ᱠᱟᱱᱟ, ᱚᱱᱟ ᱠᱚᱦᱚᱸ ᱵᱚᱱ ᱵᱟᱲᱟᱭ ᱜᱮᱭᱟ᱾ ᱥᱟᱢᱟᱡᱤᱠ ᱨᱩᱯ ᱛᱮ ᱪᱮᱫ ᱠᱟᱱᱟ ᱟᱨ ᱠᱟᱨᱭᱚᱯᱟᱞᱤᱠᱟ ᱛᱮ ᱨᱩᱯ ᱪᱮᱫ ᱠᱟᱱᱟ, ᱱᱚᱣᱟ ᱠᱚᱫᱚ ᱱᱟᱦᱟᱜ ᱵᱚᱱ ᱵᱟᱲᱟᱭᱟ᱾ ᱵᱟᱫ ᱨᱮ ᱡᱚᱠᱷᱚᱱ ᱠᱟᱨᱭᱚᱯᱟᱞᱤᱠᱟ, ᱱᱭᱟᱭᱯᱟᱞᱤᱠᱟ ᱟᱨ ᱵᱤᱫᱷᱟᱭᱤᱠᱟ ᱤᱫᱤ ᱠᱟᱛᱮ ᱵᱚᱱ ᱜᱟᱞᱢᱟᱨᱟᱜᱼᱟ, ᱩᱱ ᱡᱚᱠᱷᱚᱱ ᱟᱯᱮ ᱰᱤᱴᱮᱞ ᱞᱤᱧ ᱞᱟᱹᱭ ᱟᱯᱮ ᱠᱤ ᱢᱟᱹᱡᱷᱤ ᱵᱟᱵᱟ ᱛᱤᱱᱟᱹᱜ ᱫᱟᱲᱮ ᱢᱮᱱᱟᱜᱼᱟ, ᱪᱮᱫ ᱠᱚᱭ ᱪᱤᱠᱟ ᱫᱟᱲᱮᱭᱟᱜᱼᱟ᱾ ᱟᱫᱚ ᱚᱱᱟ ᱢᱟᱲᱟᱝ ᱨᱮ ᱢᱤᱫᱴᱤᱡ ᱞᱮᱴᱟᱨ ᱯᱮᱰ ᱫᱚᱨᱠᱟᱨᱚᱜᱼᱟ᱾ ᱪᱮᱫᱟᱜ ᱠᱤ ᱥᱮᱫᱟᱭᱟᱜ ᱞᱟᱹᱲᱦᱟᱹᱭ ᱡᱟᱦᱟᱸ ᱛᱟᱦᱮᱸᱜᱼᱟ, ᱱᱚᱣᱟ ᱥᱮᱫᱟᱭᱟᱜ ᱞᱟᱹᱲᱦᱟᱹᱭ ᱫᱚ ᱛᱟᱦᱮᱸᱜᱼᱟ ᱠᱟᱹᱯᱤ, ᱛᱟᱨᱣᱟᱲᱮ, ᱵᱷᱤᱱᱴᱤ, ᱵᱟᱹᱨᱪᱷᱤ, ᱵᱩᱰᱤᱭᱟᱹ, ᱟᱜ, ᱥᱟᱨ, ᱱᱚᱣᱟ ᱠᱚ ᱤᱫᱤ ᱠᱟᱛᱮ ᱞᱟᱹᱲᱦᱟᱹᱭ ᱛᱟᱦᱮᱸᱜᱼᱟ᱾ ᱢᱮᱱᱠᱷᱟᱱ ᱱᱤᱛᱚᱜᱟᱜ ᱡᱟᱦᱟᱸ ᱞᱟᱹᱲᱦᱟᱹᱭ ᱠᱟᱱᱟ, ᱱᱚᱣᱟ ᱫᱚ ᱵᱮᱪᱟᱨᱤᱠ ᱟᱨ ᱵᱮᱵᱷᱟᱨᱤᱠ ᱞᱟᱹᱲᱦᱟᱹᱭ ᱠᱟᱱᱟ᱾ ᱢᱟᱱᱮ ᱱᱤᱛᱚᱜᱟᱜ ᱞᱟᱹᱲᱦᱟᱹᱭ ᱫᱚ ᱚᱞ ᱛᱚᱞ ᱠᱟᱜᱚᱡᱽ ᱠᱚᱞᱚᱢ ᱛᱮ ᱢᱮᱱᱟᱜᱼᱟ᱾ ᱚᱠᱚᱭ ᱥᱟᱶ? ᱜᱚᱨᱢᱮᱱᱴ ᱥᱟᱶ᱾ ᱠᱟᱨᱚᱱ ᱡᱟᱦᱟᱸ ᱛᱤᱱᱟᱹᱜ ᱜᱮ ᱟᱵᱚᱣᱟᱜ ᱞᱟᱹᱲᱦᱟᱹᱭ ᱢᱮᱱᱟᱜᱼᱟ ᱱᱟᱦᱟᱜ, ᱪᱟᱦᱮ ᱥᱚᱨᱠᱟᱨ ᱱᱤᱛᱚᱜ ᱢᱟᱱ ᱞᱮ CNT act ᱮ ᱩᱞᱞᱚᱝᱜᱷᱚᱱᱮᱜᱼᱟ, ᱱᱚᱣᱟ ᱨᱮᱱᱟᱜ ᱪᱮᱫ ᱞᱮᱠᱟᱛᱮᱢ ᱞᱟᱹᱲᱦᱟᱹᱭᱟ? ᱥᱮᱫᱟᱭ ᱢᱟ ᱠᱟᱹᱯᱤ ᱛᱟᱨᱣᱟᱲᱮᱢ ᱥᱟᱵ ᱠᱮᱭᱟ, ᱱᱤᱛᱚᱜ ᱟᱢ ᱪᱮᱫ ᱮᱢ ᱥᱟᱵᱟ? ᱠᱟᱹᱯᱤ ᱛᱟᱨᱣᱟᱲᱮᱢ ᱥᱟᱵᱟ ᱪᱮ ᱠᱟᱜᱚᱡᱽ ᱠᱚᱞᱚᱢ ᱮᱢ ᱥᱟᱵᱟ? ᱮᱱᱠᱷᱟᱱ ᱱᱚᱣᱟ ᱯᱨᱚᱯᱟᱨ ᱛᱟᱹᱨᱤᱠᱟ ᱟᱵᱚ ᱵᱚᱱ ᱞᱟᱹᱭ ᱟᱠᱚᱣᱟ᱾ ᱟᱨ ᱡᱮᱛᱮ ᱦᱚᱲ ᱠᱚᱢᱮᱱᱴ ᱨᱮ ᱚᱞ ᱟᱠᱟᱭ ᱜᱮ ᱛᱟᱵᱚᱱ ᱛᱟᱦᱮᱱ ᱯᱮ, ᱪᱮᱴ ᱢᱮᱥᱮᱡᱽ ᱨᱮ ᱚᱞ ᱟᱠᱟᱭ ᱜᱮ ᱛᱟᱦᱮᱱ ᱯᱮ, ᱛᱟᱠᱤ ᱵᱟᱫ ᱨᱮ ᱟᱵᱚᱨᱮᱱ ᱦᱚᱲ ᱠᱚ ᱯᱟᱲᱦᱟᱣ ᱫᱟᱲᱮᱭᱟᱜᱼᱟ, ᱧᱮᱞ ᱫᱟᱲᱮᱭᱟᱜᱼᱟ ᱠᱚ᱾ ᱠᱷᱟᱱ ᱯᱨᱚᱯᱟᱨ ᱱᱚᱣᱟ ᱠᱟᱹᱢᱤ ᱨᱮ ᱪᱮᱫ ᱞᱮᱠᱟ ᱵᱚᱱ ᱠᱟᱹᱢᱤ, ᱥᱴᱮᱯ 1 ᱠᱷᱚᱱ ᱢᱤᱫᱴᱤᱡ ᱞᱮᱴᱟᱨ ᱯᱮᱰ ᱨᱮᱱᱟᱝ ᱛᱤᱱᱟᱹᱜ ᱢᱟᱨᱟᱝ ᱫᱟᱲᱮ ᱢᱮᱱᱟᱜᱼᱟ, ᱞᱮᱴᱟᱨ ᱯᱮᱰ ᱨᱮ ᱪᱮᱫ ᱪᱮᱫ ᱡᱤᱱᱤᱥ ᱚᱝᱠᱤᱛᱚᱜ ᱨᱮᱱᱟᱝ, ᱚᱞᱚᱜ ᱨᱮᱱᱟᱝ ᱫᱚᱨᱠᱟᱨ ᱠᱟᱱᱟ, ᱱᱚᱣᱟ ᱤᱫᱤ ᱨᱮ ᱛᱟᱵᱚᱱ ᱯᱷᱤᱯᱛᱷ ᱥᱤᱰᱩᱞ ᱟᱜ ᱞᱮᱴᱟᱨ ᱯᱮᱰ ᱚᱠᱟ ᱞᱮᱠᱟ ᱛᱟᱦᱮᱸ ᱫᱚᱨᱠᱟᱨᱚᱜ ᱠᱟᱱᱟ, ᱟᱨ ᱡᱟᱦᱟᱸ ᱡᱮᱱᱟᱨᱮᱞ ᱮᱨᱤᱭᱟ ᱠᱟᱱᱟ, ᱡᱟᱦᱟᱸ ᱥᱤᱰᱩᱞ ᱮᱨᱤᱭᱟ ᱨᱮ ᱵᱟᱭ ᱯᱟᱲᱟᱜ ᱠᱟᱱᱟ, ᱚᱸᱰᱮᱱᱟᱜ ᱚᱠᱟ ᱞᱮᱠᱟ ᱦᱩᱭᱩᱜ ᱫᱚᱨᱠᱟᱨᱚᱜ ᱠᱟᱱᱟ, ᱱᱚᱣᱟ ᱠᱚ ᱤᱫᱤ ᱠᱟᱛᱮ ᱦᱚᱸ ᱟᱵᱚ ᱵᱚᱱ ᱜᱟᱞᱢᱟᱨᱟᱜᱼᱟ᱾ ᱛᱮᱦᱮᱧ ᱟᱵᱚ ᱵᱚᱱ ᱜᱟᱞᱢᱟᱨᱟᱜᱼᱟ ᱠᱤ ᱡᱟᱦᱟᱸ ᱞᱟᱹᱲᱦᱟᱹᱭ ᱵᱚᱱ ᱢᱮᱱᱮᱫ, ᱱᱤᱛᱚᱜ ᱫᱚ ᱥᱟᱨᱤᱨᱤᱠ ᱞᱟᱹᱲᱦᱟᱹᱭ ᱫᱚ ᱵᱟᱝ ᱠᱟᱱᱟ, ᱱᱤᱛᱚᱜ ᱫᱚ ᱢᱟᱱᱥᱤᱠ ᱞᱟᱹᱲᱦᱟᱹᱭ ᱠᱟᱱᱟ᱾ ᱥᱚᱨᱠᱟᱨ ᱥᱟᱶ ᱟᱵᱚᱣᱟᱜ ᱢᱟᱱᱥᱤᱠ ᱞᱟᱹᱲᱦᱟᱹᱭ ᱠᱟᱱᱟ, ᱥᱟᱨᱤᱨᱤᱠ ᱞᱟᱹᱲᱦᱟᱹᱭ ᱫᱚ ᱮᱠᱫᱚᱢ ᱵᱟᱹᱱᱩᱜ ᱟᱹᱱᱤᱡ᱾ ᱱᱤᱭᱟᱹ ᱫᱚ ᱩᱭᱦᱟᱹᱨ ᱠᱟᱜ ᱢᱟ, ᱢᱚᱱᱮ ᱨᱮ ᱩᱠᱨᱩᱲ ᱫᱚᱦᱚᱭ ᱢᱟ, ᱠᱮᱴᱮᱡ ᱫᱚᱦᱚᱭ ᱢᱟ ᱠᱤ ᱱᱤᱛᱚᱜ ᱡᱟᱦᱟᱸ ᱞᱟᱹᱲᱦᱟᱹᱭ ᱢᱮᱱᱟᱜᱼᱟ, ᱱᱚᱣᱟ ᱫᱚ ᱥᱟᱨᱤᱨᱤᱠ ᱫᱚ ᱵᱟᱝ ᱠᱟᱱᱟ, ᱱᱚᱣᱟ ᱫᱚ ᱢᱟᱱᱥᱤᱠ ᱠᱟᱱᱟ᱾ ᱟᱨ ᱱᱚᱣᱟ ᱞᱟᱹᱲᱦᱟᱹᱭ ᱨᱮᱱᱟᱝ ᱦᱟᱹᱛᱭᱟᱹᱨ ᱫᱚ ᱠᱟᱱᱟ ᱠᱟᱜᱚᱡᱽ ᱠᱚᱞᱚᱢ᱾ ᱡᱟᱵ ᱛᱟᱠ ᱠᱟᱜᱚᱡᱽ ᱠᱚᱞᱚᱢ ᱨᱮᱱᱟᱝ ᱫᱟᱲᱮ ᱵᱟᱵᱚᱱ ᱴᱷᱤᱠᱟᱹᱭᱟ, ᱛᱟᱵ ᱛᱟᱠ ᱟᱵᱚᱣᱟᱜ ᱡᱟᱦᱟᱸ ᱛᱤᱱᱟᱹᱝ ᱜᱮ ᱯᱨᱚᱵᱞᱮᱢ ᱢᱮᱱᱟᱜᱼᱟ, ᱥᱟᱱᱛᱟᱲ ᱥᱚᱢᱟᱡᱽ ᱪᱮ ᱟᱹᱫᱤᱵᱟᱹᱥᱤ ᱥᱚᱢᱟᱡᱽ ᱨᱮ, ᱪᱮ ᱡᱷᱟᱲᱠᱷᱚᱸᱰ ᱯᱚᱱᱚᱛ ᱨᱮ, ᱵᱤᱦᱟᱨ ᱨᱮ, ᱟᱥᱟᱢ ᱨᱮ, ᱩᱲᱤᱥᱥᱟ ᱨᱮ, ᱵᱟᱝᱜᱟᱞ ᱨᱮ, ᱢᱚᱫᱽᱫᱷᱚ ᱯᱨᱚᱫᱮᱥ ᱨᱮ, ᱪᱷᱚᱛᱛᱤᱥᱜᱚᱲ ᱨᱮ, ᱢᱚᱦᱟᱨᱟᱥᱴᱨ ᱨᱮ, ᱡᱟᱦᱟᱸ ᱨᱮᱜᱮ ᱟᱹᱫᱤᱵᱟᱹᱥᱤ ᱠᱚ, ᱥᱟᱱᱛᱟᱲ ᱠᱚ ᱢᱮᱱᱟᱜ ᱟᱠᱟᱫ ᱠᱚᱣᱟ, ᱱᱩᱠᱩ ᱠᱚᱣᱟᱜ ᱞᱟᱹᱲᱦᱟᱹᱭ ᱫᱚ ᱱᱤᱛᱚᱜ ᱫᱚ ᱥᱟᱨᱤᱨᱤᱠ ᱞᱟᱹᱲᱦᱟᱹᱭ ᱫᱚ ᱵᱟᱝ ᱠᱟᱱᱟ᱾ ᱪᱮᱫᱟᱜ ᱠᱤ ᱥᱚᱛᱚᱱᱛᱨᱚ ᱵᱷᱟᱨᱚᱛ ᱯᱚᱨᱮ ᱫᱚ ᱥᱟᱨᱤᱨᱤᱠ ᱞᱟᱹᱲᱦᱟᱹᱭ ᱨᱮᱱᱟᱝ ᱫᱚ ᱠᱳᱱᱳ ᱢᱚᱛᱞᱚᱵ ᱜᱮ ᱵᱟᱹᱱᱩᱜ ᱟᱹᱱᱤᱡ᱾ ᱱᱤᱛᱚᱜ ᱫᱚ ᱥᱣᱟᱫᱷᱤᱱ ᱵᱷᱟᱨᱚᱛ ᱨᱮᱫᱚ ᱱᱤᱛᱚᱜ ᱟᱵᱚᱣᱟᱜ ᱵᱮᱪᱟᱨᱤᱠ ᱞᱟᱹᱲᱦᱟᱹᱭ ᱟᱨ ᱵᱟᱝ ᱞᱤᱠᱷᱤᱛ ᱞᱟᱹᱲᱦᱟᱹᱭ ᱠᱟᱱᱟ᱾ ᱱᱚᱣᱟ ᱞᱤᱠᱷᱤᱛ ᱞᱟᱹᱲᱦᱟᱹᱭ ᱞᱟᱹᱜᱤᱫ ᱫᱚ ᱜᱨᱟᱢ ᱥᱟᱵᱷᱟ ᱢᱤᱫᱴᱤᱡ ᱯᱮᱰ ᱟᱜ ᱵᱷᱮᱞᱩ ᱟᱹᱰᱤ ᱢᱟᱨᱟᱝ ᱡᱤᱱᱤᱥ ᱢᱮᱱᱟᱜᱼᱟ᱾ ᱟᱨ ᱱᱚᱣᱟ ᱤᱫᱤ ᱠᱟᱛᱮ ᱜᱮ ᱛᱮᱦᱮᱧ ᱫᱚ ᱟᱯᱮ ᱠᱚ ᱛᱟᱞᱟᱨᱮ ᱠᱟᱛᱷᱟ ᱞᱤᱧ ᱫᱚᱦᱚᱭᱟ᱾ ᱯᱷᱟᱨᱥᱴ ᱚᱯᱷ ᱚᱞ, ᱢᱤᱫᱴᱤᱡ ᱜᱨᱟᱢ ᱥᱟᱵᱷᱟ ᱨᱮ ᱡᱟᱦᱟᱸ ᱜᱮ ᱯᱨᱚᱠᱨᱤᱭᱟ ᱢᱮᱱᱟᱜᱼᱟ, ᱚᱱᱟ ᱯᱨᱚᱠᱨᱤᱭᱟ ᱯᱩᱨᱟᱹᱣ ᱢᱟ᱾ ᱯᱟᱨᱚᱢᱯᱚᱨᱤᱠ ᱦᱚᱨ ᱛᱮ ᱨᱮᱦᱚᱸ ᱭᱟ ᱯᱟᱨᱚᱢᱯᱚᱨᱤᱠ ᱦᱚᱲ ᱨᱮ ᱩᱭᱦᱟᱹᱨ ᱠᱟᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱱᱩᱠᱩ ᱠᱚ ᱦᱚᱛᱮ ᱡᱮᱛᱮ ᱠᱟᱹᱢᱤ ᱫᱚᱨᱠᱟᱨᱚᱜ ᱠᱟᱱᱟ ᱥᱟᱱᱟᱢ ᱦᱚᱲ ᱛᱮ᱾ ᱯᱷᱟᱨᱥᱴ ᱚᱯᱷ ᱚᱞ, ᱢᱤᱫᱴᱤᱡ ᱜᱨᱟᱢ ᱥᱟᱵᱷᱟ, ᱡᱮᱛᱮ ᱫᱮᱥ ᱫᱤᱥᱚᱢ ᱨᱮᱜᱮ ᱟᱹᱛᱩ ᱢᱮᱱᱟᱜ ᱮᱱᱠᱷᱟᱱ ᱫᱚ ᱜᱨᱟᱢ ᱥᱟᱵᱷᱟ ᱢᱮᱱᱟᱜᱼᱟ᱾ ᱜᱨᱟᱢ ᱥᱟᱵᱷᱟ ᱨᱮ ᱞᱮᱴᱟᱨ ᱯᱮᱰ ᱵᱮᱱᱟᱣ ᱫᱚᱨᱠᱟᱨ ᱠᱟᱱᱟ᱾ ᱱᱚᱣᱟ ᱞᱮᱴᱟᱨ ᱯᱮᱰ ᱫᱚ ᱦᱤᱡᱩᱜ ᱠᱟᱱ ᱥᱟᱱᱟᱢᱟᱜ ᱠᱟᱹᱢᱤ ᱨᱮ ᱫᱟᱲᱮᱭᱟᱜᱼᱟ᱾ ᱡᱟᱦᱟᱸ ᱞᱮᱠᱟ ᱪᱮᱫ ᱪᱮᱫ ᱵᱚᱱ ᱠᱟᱹᱢᱤ ᱫᱟᱲᱮᱭᱟᱜᱼᱟ ᱥᱟᱱᱟᱢᱟᱜ ᱨᱮ, ᱵᱤᱰᱤᱳ ᱚᱯᱷᱤᱥ ᱨᱮ ᱚᱱᱟ ᱞᱮᱴᱟᱨ ᱯᱮᱰ ᱢᱟᱫᱷᱭᱚᱢ ᱛᱮ ᱟᱵᱚ ᱵᱚᱱ ᱵᱤᱰᱤᱳ ᱵᱚᱱ ᱵᱟᱲᱟᱭ ᱦᱚᱪᱚ ᱫᱟᱲᱮᱭᱟᱭᱟ ᱠᱤ ᱟᱵᱚᱣᱟᱜ ᱰᱤᱢᱟᱱᱰ ᱪᱮᱫ ᱠᱟᱱᱟ, ᱱᱤᱰ ᱪᱮᱫ ᱠᱟᱱᱟ᱾ ᱥᱤᱳ ᱨᱮᱵᱚᱱ ᱵᱷᱮᱡᱟ ᱫᱟᱲᱮᱭᱟᱜᱼᱟ, ᱮᱥᱯᱤ ᱵᱚᱱ ᱵᱷᱮᱡᱟ ᱫᱟᱲᱮᱭᱟᱜᱼᱟ, ᱮᱥᱰᱤᱳ ᱵᱚᱱ ᱵᱷᱮᱡᱟ ᱫᱟᱲᱮᱭᱟᱜᱼᱟ, ᱰᱤᱥᱤ ᱵᱚᱱ ᱵᱷᱮᱡᱟ ᱫᱟᱲᱮᱭᱟᱜᱼᱟ, ᱛᱷᱟᱱᱟ ᱯᱟᱨᱵᱟᱨᱤ ᱚᱞ ᱠᱟᱛᱮ, ᱢᱟᱱᱮ ᱥᱟᱱᱟᱢᱟᱜ ᱡᱤᱱᱤᱥ ᱚᱱᱟ ᱞᱮᱴᱟᱨ ᱯᱮᱰ ᱨᱮ ᱟᱵᱚ ᱵᱚᱱ ᱚᱞ ᱫᱟᱲᱮᱭᱟᱜᱼᱟ, ᱡᱟᱦᱟᱸ ᱠᱚ ᱟᱵᱚ ᱫᱚᱨᱠᱟᱨᱚᱜ ᱠᱟᱱᱟ᱾ ᱤᱵᱷᱮᱱ ᱚᱱᱟ ᱯᱳᱥᱴ ᱚᱯᱷᱤᱥ ᱢᱟᱫᱷᱭᱚᱢ ᱛᱮᱦᱚᱸ ᱵᱚᱱ ᱵᱷᱮᱡᱟ ᱫᱟᱲᱮᱭᱟᱜᱼᱟ, ᱤᱵᱷᱮᱱ ᱟᱵᱚ ᱰᱟᱭᱨᱮᱠᱴ ᱦᱚᱸᱵᱚᱱ ᱤᱫᱤ ᱦᱚᱴᱚ ᱫᱟᱲᱮᱭᱟᱜᱼᱟ᱾ ᱠᱷᱟᱱ ᱱᱚᱣᱟ ᱜᱨᱟᱢ ᱥᱟᱵᱷᱟ ᱦᱟᱜ ᱯᱮᱰ ᱨᱮᱱᱟᱝ ᱵᱷᱮᱞᱩᱥ ᱟᱹᱰᱤ ᱰᱷᱮᱨ ᱢᱮᱱᱟᱜᱼᱟ᱾ ᱪᱚᱞᱚ, ᱚᱱᱟ ᱜᱨᱟᱢ ᱥᱟᱵᱷᱟ ᱨᱮᱱᱟᱝ ᱯᱮᱰ ᱟᱯᱮ ᱠᱚ ᱛᱟᱞᱟ ᱨᱮᱞᱤᱧ ᱥᱮᱭᱟᱨᱟ, ᱟᱨ ᱟᱯᱮ ᱛᱟᱵᱚᱱ ᱚᱱᱟ ᱧᱮᱞ ᱯᱮ᱾ ᱟᱨ ᱟᱞᱮ ᱢᱟ ᱱᱚᱝᱠᱟᱱᱟᱜ ᱞᱮ ᱤᱭᱩᱡᱽ ᱮᱜᱼᱟ, ᱟᱯᱮ ᱛᱟᱵᱚᱱ ᱚᱠᱟ ᱞᱮᱠᱟᱱᱟᱜ ᱯᱮ ᱤᱭᱩᱡᱽ ᱮᱜᱼᱟ, ᱚᱱᱟ ᱟᱯᱮ ᱦᱚᱸ ᱱᱟᱜ ᱛᱟᱵᱚᱱ ᱞᱟᱹᱭ ᱯᱮ᱾ ᱴᱷᱤᱠᱟ? ᱱᱚᱣᱟ ᱫᱚ ᱟᱞᱮ ᱡᱷᱟᱲᱠᱷᱚᱸᱰ ᱯᱚᱱᱚᱛ, ᱯᱚᱸᱰᱮ ᱦᱟᱥᱟ ᱟᱹᱛᱩ ᱠᱟᱱᱟ, ᱥᱩᱱᱫᱚᱨᱱᱚᱜᱚᱨ ᱛᱷᱟᱱᱟ ᱯᱟᱲᱟᱜᱼᱟ, ᱯᱳᱥᱴ ᱚᱯᱷᱤᱥ ᱥᱩᱱᱫᱚᱨᱱᱚᱜᱚᱨ ᱯᱟᱲᱟᱜᱼᱟ᱾ ᱱᱚᱣᱟ ᱡᱟᱭᱜᱟ ᱨᱮ ᱱᱚᱣᱟ ᱨᱮᱱᱟᱝ ᱤᱭᱩᱡᱽ ᱫᱚ ᱱᱚᱰᱮ ᱠᱷᱚᱱ ᱮᱦᱚᱵ ᱟᱠᱟᱱᱟ᱾ ᱟᱨ ᱱᱚᱝᱠᱟ ᱜᱮ ᱜᱚᱴᱟ ᱫᱮᱥ ᱫᱤᱥᱚᱢ ᱨᱮ ᱱᱚᱣᱟ ᱢᱟᱫᱷᱭᱚᱢ ᱛᱮᱜᱮ ᱠᱟᱜᱚᱡᱽ ᱠᱚᱞᱚᱢ ᱚᱞ ᱠᱟᱛᱮ ᱵᱷᱮᱡᱟᱜ ᱠᱟᱱᱟ᱾ ᱴᱷᱤᱠ ᱜᱮᱭᱟ? ᱠᱷᱟᱱ ᱱᱚᱣᱟ ᱤᱫᱤ ᱠᱟᱛᱮ ᱜᱮ ᱱᱤᱛᱚᱜ ᱫᱚ ᱱᱟᱦᱟᱜ ᱵᱚᱱ ᱜᱟᱞᱢᱟᱨᱟᱣᱟ᱾ ᱟᱫᱚ ᱠᱟᱹᱡ ᱞᱤᱧ ᱵᱟᱲᱟ ᱧᱚᱜᱟ, ᱛᱟᱠᱤ ᱟᱯᱮ ᱠᱚ ᱛᱟᱵᱚᱱ ᱧᱮᱞ ᱨᱮ ᱟᱞᱚ ᱯᱮ ᱚᱥᱩᱵᱤᱫᱷᱟᱜ ᱢᱟ᱾ ᱴᱷᱤᱠ ᱜᱮᱭᱟ? ᱞᱟᱛᱟᱨ ᱞᱤᱧ ᱟᱬᱜᱚ ᱧᱚᱜᱮᱜᱼᱟ ᱠᱟᱹᱡ᱾ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱥᱠᱨᱤᱱ ᱞᱤᱧ ᱥᱮᱭᱟᱨ ᱟᱠᱟᱫᱼᱟ, ᱱᱚᱣᱟ ᱫᱚ ᱦᱩᱭᱩᱜ ᱠᱟᱱᱟ ᱯᱚᱸᱰᱮ ᱦᱟᱥᱟ ᱜᱨᱟᱢ ᱥᱟᱵᱷᱟ ᱨᱮᱱᱟᱝ ᱞᱮᱴᱟᱨ ᱯᱮᱰ᱾ ᱴᱷᱤᱠᱟ, ᱱᱚᱣᱟ ᱞᱮᱴᱟᱨ ᱯᱮᱰ ᱵᱚᱱ ᱧᱮᱞᱮᱜᱼᱟ᱾ ᱱᱚᱰᱮ ᱮᱠ ᱮᱠᱴᱩ ᱯᱚᱭᱮᱱᱴ ᱵᱟᱭ ᱯᱚᱭᱮᱱᱴ ᱟᱯᱮ ᱟᱹᱞᱤᱧ ᱞᱟᱹᱭ ᱨᱮᱱᱟᱜ ᱞᱤᱧ ᱪᱮᱥᱴᱟᱭᱟ᱾ ᱯᱚᱭᱮᱱᱴ ᱵᱟᱭ ᱯᱚᱭᱮᱱᱴ, ᱟᱨ ᱡᱟᱦᱟᱸ ᱯᱚᱭᱮᱱᱴ ᱛᱮ ᱟᱯᱮ ᱛᱟᱵᱚᱱ ᱴᱷᱤᱠᱟᱹ ᱫᱟᱲᱮᱭᱟᱜ ᱯᱮ, ᱛᱟᱠᱤ ᱟᱯᱮ ᱛᱟᱵᱚᱱ ᱚᱱᱟ ᱪᱮᱫ ᱫᱟᱲᱮᱭᱟᱜ ᱯᱮ, ᱴᱷᱤᱠᱟ, ᱛᱟᱠᱤ ᱟᱯᱮ ᱯᱮ ᱵᱟᱰᱟᱭ ᱫᱟᱲᱮᱭᱟᱜᱼᱟ᱾ ᱮᱦᱚᱵ ᱨᱮ ᱧᱮᱞ ᱯᱮ, ᱱᱚᱰᱮ ᱵᱚᱱ ᱫᱮᱠᱷᱟᱣ ᱟᱯᱮᱭᱟᱞᱤᱧ, ᱟᱨ ᱟᱯᱮ ᱚᱱᱟ ᱯᱮ ᱧᱮᱞ ᱫᱟᱲᱮᱭᱟᱜᱼᱟ ᱛᱟᱵᱚᱱ᱾ ᱟᱨ ᱱᱚᱣᱟ ᱟᱹᱰᱤ ᱡᱟᱹᱨᱩᱨᱤ ᱜᱮᱭᱟ᱾ ᱟᱨ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱩᱱᱠᱩ ᱴᱷᱮᱱ ᱟᱞᱮᱭᱟᱜ ᱱᱮᱦᱚᱨ ᱛᱟᱦᱮᱱᱟ ᱠᱤ ᱱᱚᱣᱟ ᱵᱷᱤᱰᱤᱭᱳ ᱧᱮᱞ ᱠᱟᱛᱮ ᱪᱮᱫᱚᱜ ᱢᱟ, ᱟᱨ ᱱᱤᱡᱮ ᱟᱹᱛᱩ ᱨᱮᱱᱟᱝ ᱟᱵᱚ ᱵᱚᱱ ᱪᱮᱥᱴᱟᱭ ᱢᱟ ᱠᱤ ᱞᱮᱴᱟᱨ ᱯᱮᱰ ᱢᱟᱹᱡᱷᱤ ᱵᱟᱵᱟ ᱞᱟᱹᱜᱤᱫ ᱟᱵᱚ ᱵᱚᱱ ᱠᱚᱨᱟᱣ ᱫᱟᱲᱮᱭᱟᱜᱼᱟ᱾ ᱱᱚᱰᱮ ᱦᱟᱹᱵᱤᱡ ᱯᱚᱭᱮᱱᱴ ᱢᱮᱱᱟᱜᱼᱟ᱾ ᱯᱟᱦᱞᱟ ᱯᱚᱭᱮᱱᱴ ᱟᱵᱚ ᱵᱚᱱ ᱧᱮᱞᱟ, ᱱᱚᱰᱮ ᱦᱟᱹᱵᱤᱡ ᱢᱮᱱᱟᱜᱼᱟ ᱜᱨᱟᱢ ᱥᱟᱵᱷᱟ ᱪᱮᱛᱟᱱ ᱨᱮ ᱠᱤᱪᱷᱩᱜᱟᱱ ᱥᱚᱝᱵᱤᱫᱷᱟᱱᱤᱠ ᱫᱟᱲᱮ ᱚᱞ ᱟᱠᱟᱱᱟ, ᱡᱟᱦᱟᱸ ᱟᱵᱚ ᱡᱮᱛᱮ ᱦᱚᱲ ᱵᱟᱰᱟᱭ ᱫᱚᱨᱠᱟᱨᱚᱜ ᱠᱟᱱᱟ᱾ ᱤᱵᱷᱮᱱ ᱡᱟᱦᱟᱸ ᱛᱤᱱᱟᱹᱜ ᱯᱟᱲᱦᱟᱣ ᱞᱤᱠᱷᱟᱹ ᱠᱚᱲᱟ ᱠᱚ ᱢᱮᱱᱟᱜ ᱠᱚᱣᱟ, ᱥᱚᱝᱵᱤᱫᱷᱟᱱ ᱵᱩᱠ ᱛᱟᱵᱚᱱ ᱦᱟᱛᱟᱣ ᱯᱮ ᱢᱤᱫᱴᱤᱡ, ᱴᱷᱤᱠᱟ? ᱟᱨ ᱡᱮᱛᱮ ᱦᱚᱲ ᱜᱮ ᱠᱟᱹᱡ ᱠᱟᱹᱡ ᱯᱟᱲᱦᱟᱜ ᱯᱮ ᱥᱚᱝᱵᱤᱫᱷᱟᱱ᱾ ᱱᱚᱰᱮ ᱢᱟᱱᱮ ᱵᱷᱟᱨᱚᱛᱤᱭᱚ ᱥᱚᱝᱵᱤᱫᱷᱟᱱ ᱠᱮ ᱚᱱᱩᱪᱷᱮᱫ 13(3) ᱨᱮᱱᱟᱝ ᱠᱟ, ᱢᱟᱱᱮ 3 ᱨᱮᱱᱟᱝ ᱯᱚᱭᱮᱱᱴ ᱨᱮᱱᱟᱝ 1 ᱱᱚᱢᱵᱚᱨ ᱨᱮ ᱢᱮᱱᱟᱜᱼᱟ᱾ ᱟᱨ ᱱᱚᱣᱟ ᱡᱩᱫᱤ ᱯᱮ ᱯᱟᱲᱦᱟᱜᱼᱟ, ᱱᱚᱣᱟ ᱨᱮ ᱥᱟᱯᱷᱟ ᱥᱟᱯᱷᱟ ᱢᱮᱱᱟᱜᱼᱟ ᱡᱟᱦᱟᱸ ᱨᱩᱲᱤ ᱟᱨ ᱯᱨᱚᱛᱷᱟ ᱠᱟᱱᱟ᱾ ᱟᱨ ᱱᱚᱰᱮ ᱟᱹᱰᱤ ᱯᱨᱚᱠᱟᱨ ᱛᱮ ᱚᱨᱰᱤᱱᱮᱱᱥ ᱯᱟᱥᱚᱜᱼᱟ᱾ ᱢᱤᱫᱴᱤᱡ ᱫᱚ ᱚᱨᱰᱤᱱᱮᱱᱥ ᱢᱮᱛᱟᱜᱟᱜᱼᱟ, ᱟᱨ ᱢᱤᱫᱴᱤᱡ ᱫᱚ ᱚᱨᱰᱟᱨ ᱦᱚᱸᱠᱚ ᱢᱮᱛᱟᱜᱟᱜᱼᱟ, ᱢᱤᱫᱴᱤᱡ ᱱᱳᱴᱤᱯᱷᱤᱠᱮᱥᱚᱱ ᱠᱚ ᱢᱮᱛᱟᱜᱟᱜᱼᱟ, ᱢᱤᱫᱴᱤᱡ ᱜᱮᱡᱮᱴ ᱠᱚ ᱢᱮᱛᱟᱜᱟᱜᱼᱟ᱾ ᱱᱚᱝᱠᱟ ᱜᱮ ᱠᱟᱥᱴᱚᱢᱟᱨᱤ ᱡᱟᱦᱟᱸ ᱤᱭᱩᱡᱮᱥ, ᱠᱟᱥᱴᱚᱢ ᱮᱱᱰ ᱤᱭᱩᱡᱮᱥ ᱢᱮᱱᱟᱜᱼᱟ, ᱟᱨ ᱱᱚᱣᱟ ᱤᱫᱤ ᱠᱟᱛᱮ ᱛᱮ 13 ᱠᱟ 3 ᱨᱮᱫᱚ ᱢᱮᱱᱟᱜᱼᱟ᱾ ᱟᱨ ᱟᱯᱮ ᱠᱚ ᱛᱟᱞᱟᱨᱮ ᱚᱱᱟ PDF ᱵᱟᱹᱞᱤᱧ ᱵᱮᱱᱟᱣ ᱟᱠᱟᱫ, ᱚᱱᱟᱛᱮ ᱵᱟᱹᱞᱤᱧ ᱥᱮᱭᱟᱨ ᱫᱟᱲᱮᱭᱟᱜ ᱠᱟᱱᱟ᱾ ᱞᱮᱠᱤᱱ ᱡᱟᱦᱟᱸᱭ ᱠᱚ ᱠᱚᱱᱥᱴᱤᱴᱤᱭᱩᱥᱚᱱ ᱯᱟᱲᱦᱟᱣ ᱠᱚᱲᱟ ᱜᱤᱫᱽᱨᱟᱹ ᱠᱚ ᱢᱮᱱᱟᱜ ᱠᱚᱣᱟ, ᱩᱱᱠᱩ ᱫᱚ ᱵᱮᱥ ᱴᱷᱤᱠ ᱛᱮᱠᱚ ᱴᱷᱤᱠᱟᱹ ᱫᱟᱲᱮᱭᱟᱜᱼᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱢᱤᱭᱩᱴ ᱠᱟᱛᱮ ᱜᱮᱵᱚᱱ ᱫᱚᱦᱚ ᱠᱟᱜ ᱢᱟ᱾ ᱡᱮᱛᱮ ᱦᱚᱲ ᱴᱷᱮᱱ ᱱᱮᱦᱚᱨ ᱢᱮᱱᱟᱜᱼᱟ, ᱡᱩᱫᱤ ᱡᱟᱦᱟᱸᱭ ᱠᱚ ᱵᱟᱵᱚᱱ ᱢᱤᱭᱩᱴ ᱟᱠᱟᱫ, ᱩᱱᱠᱩ ᱵᱚᱱ ᱢᱤᱭᱩᱴ ᱠᱟᱛᱮ ᱵᱚᱱ ᱫᱚᱦᱚ ᱠᱟᱜ ᱢᱟ, ᱛᱟᱠᱤ ᱟᱞᱚ ᱰᱤᱥᱴᱟᱵᱚᱜ ᱢᱟ ᱛᱟᱞᱟᱨᱮ, ᱴᱷᱤᱠᱟ? ᱟᱞᱚ ᱵᱚᱱ ᱚᱪᱚᱜ ᱢᱟ᱾ ᱠᱷᱟᱱ ᱱᱚᱝᱠᱟ ᱛᱮ ᱟᱵᱚ ᱜᱨᱟᱢ ᱥᱟᱵᱷᱟ ᱨᱮᱱᱟᱜ 13 ᱠᱟ 3 ᱨᱮᱱᱟᱝ ᱠᱟ ᱟᱫᱷᱟᱨ ᱛᱮ ᱱᱚᱰᱮ ᱵᱚᱱ ᱮᱢ ᱫᱟᱲᱮᱭᱟᱜᱼᱟ ᱟᱵᱚᱣᱟᱜ ᱡᱟᱦᱟᱸ ᱞᱮᱴᱟᱨ ᱯᱮᱰ ᱠᱟᱱᱟ ᱟᱹᱛᱩ ᱨᱮᱱᱟᱜ, ᱚᱸᱰᱮ ᱵᱚᱱ ᱚᱞ ᱫᱟ, ᱢᱚᱛᱞᱚᱵ ᱟᱞᱮ ᱫᱚ ᱟᱞᱮᱭᱟᱜ ᱜᱨᱟᱢ ᱥᱟᱵᱷᱟ ᱫᱚ ᱯᱟᱨᱚᱢᱯᱚᱨᱤᱠ ᱨᱩᱯ ᱛᱮ ᱪᱟᱞᱟᱜᱼᱟ, ᱟᱞᱮ ᱫᱚ ᱯᱟᱨᱚᱢᱯᱚᱨᱤᱠ ᱨᱩᱲᱤ ᱟᱨ ᱯᱨᱚᱛᱷᱟ ᱛᱮᱞᱮ ᱪᱟᱞᱟᱜᱼᱟ, ᱟᱞᱮᱭᱟᱜ ᱡᱟᱦᱟᱸ ᱵᱚᱸᱜᱟ ᱵᱩᱨᱩ, ᱵᱤᱫᱷᱤ ᱵᱤᱫᱷᱟᱱ, ᱟᱪᱟᱨ ᱵᱤᱪᱟᱹᱨ, ᱥᱟᱱᱟᱢᱟᱜ ᱢᱟᱹᱡᱷᱤ ᱢᱚᱬᱮ ᱦᱚᱲ ᱠᱟᱹᱢᱤ ᱛᱮᱜᱮ ᱱᱚᱣᱟ ᱦᱩᱭᱩᱜᱼᱟ ᱛᱟᱞᱮ᱾ ᱮᱱᱠᱷᱟᱱ ᱱᱚᱣᱟ ᱫᱚ ᱱᱚᱣᱟ ᱨᱮ ᱫᱟᱲᱮ ᱮᱢ ᱟᱠᱟᱫᱼᱟᱭ, ᱱᱚᱣᱟ ᱥᱚᱝᱵᱤᱫᱷᱟᱱ ᱨᱮ ᱫᱟᱲᱮ ᱮᱢ ᱟᱠᱟᱫᱼᱟᱭ᱾ ᱱᱚᱣᱟ ᱫᱚ ᱯᱟᱦᱞᱟ ᱯᱚᱭᱮᱱᱴ ᱦᱩᱭᱱᱟ᱾ ᱟᱨ ᱱᱤᱛᱚᱜ ᱫᱚᱥᱟᱨᱟ ᱯᱚᱭᱮᱱᱴ ᱨᱮᱵᱚᱱ ᱧᱮᱞ ᱫᱟᱲᱮᱭᱟᱜᱼᱟ᱾ ᱫᱚᱥᱨᱟ ᱯᱚᱭᱮᱱᱴ ᱨᱮᱞᱤᱧ ᱞᱟᱹᱭ ᱟᱯᱮᱭᱟ, ᱫᱚᱥᱟᱨ ᱯᱚᱭᱮᱱᱴ ᱡᱟᱦᱟᱸ ᱢᱮᱱᱟᱜᱼᱟ᱾ ᱟᱨ ᱡᱟᱦᱟᱸᱭ ᱠᱚ ᱢᱤᱭᱩᱴ ᱵᱟᱯᱮ ᱢᱤᱭᱩᱴ ᱟᱠᱟᱫ ᱛᱟᱵᱚᱱ, ᱢᱤᱭᱩᱴ ᱠᱟᱜ ᱯᱮ᱾ ᱦᱮᱸ, ᱥᱩᱠᱩᱢᱟᱨ ᱜᱚᱢᱠᱮ᱾ ᱛᱟᱞᱟᱨᱮ ᱟᱞᱚᱵᱚᱱ ᱨᱚᱲ ᱢᱟ, ᱟᱨ ᱛᱟᱭᱱᱚᱢ ᱛᱮ ᱫᱟᱣ ᱯᱮ ᱧᱟᱢᱟ ᱱᱟᱦᱟᱜ ᱨᱚᱲ ᱨᱮᱱᱟᱝ᱾ ᱦᱮᱞᱳ᱾ ᱦᱮᱞᱳ᱾ ᱢᱟᱥᱮ ᱢᱮᱱ ᱵᱤᱱ, ᱪᱮᱫ ᱵᱤᱱ ᱢᱮᱱᱟ ᱛᱟᱞᱟᱨᱮ ᱨᱚᱲ ᱨᱮᱱᱟᱝ? ᱦᱮᱸ, ᱥᱩᱠᱩᱢᱟᱨ ᱫᱟ᱾ ᱛᱟᱞᱟᱨᱮ ᱨᱚᱲ ᱟᱞᱚᱵᱚᱱ ᱨᱚᱲ ᱢᱟ, ᱡᱩᱫᱤ ᱵᱚᱱ ᱟᱸᱡᱚᱢᱮᱜᱼᱟ, ᱥᱩᱠᱩᱢᱟᱨ ᱫᱟ᱾ ᱱᱮᱦᱚᱨ ᱢᱮᱱᱟᱜᱼᱟ᱾ ᱟᱣᱟᱡᱽ ᱵᱟᱭ ᱪᱟᱞᱟᱜ ᱠᱟᱱᱟ? ᱟᱸᱡᱚᱢᱚᱜ ᱠᱟᱱᱟ, ᱞᱮᱠᱤᱱ ᱢᱤᱭᱩᱴ ᱠᱟᱛᱮ ᱫᱚᱦᱚ ᱠᱟᱜ ᱢᱟ᱾ ᱴᱷᱤᱠ ᱜᱮᱭᱟ, ᱱᱚᱝᱠᱟ ᱟᱹᱞᱤᱧ ᱠᱷᱚᱡᱚᱜᱼᱟ ᱫᱚᱦᱲᱟ ᱛᱮ ᱱᱚᱣᱟ ᱥᱴᱚᱯ ᱠᱟᱛᱮᱫ ᱟᱯᱮ ᱥᱮᱭᱟᱨ ᱠᱟᱛᱮᱫ ᱟᱹᱞᱤᱧ ᱱᱤᱭᱟᱹ ᱜᱮ ᱞᱟᱹᱭ ᱥᱟᱱᱟ ᱞᱤᱧᱟ, ᱡᱮᱛᱮ ᱦᱚᱲ ᱴᱷᱮᱱ ᱱᱮᱦᱚᱨ ᱢᱮᱱᱟᱜᱼᱟ, ᱟᱵᱚ ᱱᱤᱡᱮ ᱢᱤᱭᱩᱴ ᱢᱟ ᱢᱟᱲᱟᱝ᱾ ᱡᱩᱫᱤ ᱡᱟᱦᱟᱸᱭ ᱠᱚ ᱡᱚᱵᱚᱨᱡᱚᱥᱛᱤ ᱵᱟᱯᱮ ᱢᱤᱭᱩᱴ ᱮ, ᱩᱱᱠᱩ ᱴᱷᱮᱱ ᱟᱹᱞᱤᱧᱟᱜ ᱱᱮᱦᱚᱨ ᱛᱟᱦᱮᱱᱟ, ᱡᱩᱫᱤ ᱟᱯᱮ ᱪᱮᱫᱚᱜ ᱥᱟᱱᱟᱭᱮᱫ ᱯᱮᱭᱟ, ᱮᱱᱠᱷᱟᱱ ᱠᱳᱥᱤᱥ ᱯᱮ ᱰᱤᱥᱤᱯᱞᱤᱱ ᱢᱮᱱᱴᱮᱱ ᱨᱮᱱᱟᱝ᱾ ᱡᱩᱫᱤ ᱰᱤᱥᱤᱯᱞᱤᱱ ᱵᱟᱯᱮ ᱢᱮᱱᱴᱮᱱᱟ, ᱮᱱᱠᱷᱟᱱ ᱟᱹᱰᱤ ᱜᱟᱱ ᱡᱤᱱᱤᱥ ᱵᱟᱯᱮ ᱪᱮᱫ ᱫᱟᱲᱮᱭᱟᱜᱼᱟ᱾ ᱱᱚᱣᱟ ᱠᱚᱫᱚ ᱡᱟᱦᱟᱸ ᱛᱤᱱᱟᱹᱜ ᱞᱤᱧ ᱞᱟᱹᱭ ᱟᱯᱮ ᱠᱟᱱᱟ, ᱚᱱᱟ ᱫᱚ ᱟᱹᱞᱤᱧᱟᱜ ᱚᱱᱩᱵᱷᱚᱵ ᱠᱟᱱᱟ, ᱟᱹᱞᱤᱧ ᱞᱤᱧ ᱠᱟᱹᱢᱤ ᱟᱠᱟᱫ ᱜᱨᱟᱣᱩᱱᱰ ᱨᱮ, ᱟᱨ ᱚᱱᱟ ᱞᱤᱧ ᱞᱟᱹᱭᱮᱜᱼᱟ᱾ ᱟᱨ ᱡᱩᱫᱤ ᱡᱟᱦᱟᱸᱭ ᱰᱤᱥᱴᱟᱨᱵᱮᱱᱥ ᱞᱟᱹᱜᱤᱫ ᱜᱮ ᱡᱩᱫᱤ ᱢᱮᱱᱟᱜ ᱯᱮᱭᱟ ᱛᱟᱵᱚᱱ, ᱩᱱᱠᱩ ᱴᱷᱮᱱ ᱱᱮᱦᱚᱨ ᱢᱮᱱᱟᱜᱼᱟ, ᱵᱷᱟᱹᱭ, ᱟᱯᱮ ᱡᱩᱫᱤ ᱥᱚᱢᱟᱡᱽ ᱨᱮ ᱵᱟᱭ ᱠᱟᱹᱢᱤ ᱥᱟᱱᱟᱭᱮᱫ ᱯᱮᱭᱟ, ᱟᱞᱚᱯᱮ ᱠᱟᱹᱢᱤᱭᱟ᱾ ᱡᱟᱦᱟᱸᱭ ᱠᱚ ᱡᱩᱫᱤ ᱥᱚᱢᱟᱡᱽ ᱨᱮ ᱠᱟᱹᱢᱤ ᱥᱟᱱᱟᱭᱮᱫ ᱠᱚᱣᱟ, ᱠᱚᱢ ᱥᱮ ᱠᱚᱢ ᱩᱱᱠᱩ ᱨᱮᱦᱚᱸ ᱟᱯᱮ ᱠᱟᱹᱢᱤ ᱦᱚᱪᱚ ᱟᱠᱚ ᱯᱮ᱾ ᱦᱮᱸ, ᱥᱩᱠᱩᱢᱟᱨ ᱫᱟᱫᱟ᱾ ᱦᱮᱸ, ᱢᱮᱱ ᱵᱤᱱ ᱢᱟᱥᱮ᱾ ᱦᱮᱞᱳ᱾ ᱢᱟ ᱢᱮᱱ ᱵᱤᱱ, ᱢᱮᱱ ᱵᱤᱱ, ᱟᱸᱡᱚᱢᱚᱜ ᱠᱟᱱᱟ ᱜᱚᱢᱠᱮ᱾ ᱢᱮᱱ ᱵᱤᱱ᱾ ᱦᱮᱞᱳ᱾ ᱪᱷᱟᱛᱩ ᱥᱚᱨᱮᱱ ᱜᱚᱢᱠᱮ, ᱢᱮᱱ ᱵᱤᱱ, ᱪᱮᱫ ᱠᱟᱛᱷᱟ? ᱟᱣᱟᱡᱽ ᱵᱟᱭ ᱥᱮᱱᱚᱜ ᱠᱟᱱᱟ? ᱟᱸᱡᱚᱢᱚᱜ ᱠᱟᱱᱟ ᱛᱟᱹᱵᱤᱱ ᱟᱹᱵᱤᱱᱟᱜ ᱟᱣᱟᱡᱽ, ᱢᱮᱱ ᱵᱤᱱ᱾ ᱥᱩᱠᱩᱢᱟᱨ᱾ ᱢᱮᱱᱞᱤᱧ, ᱟᱹᱵᱤᱱᱟᱜ ᱟᱣᱟᱡᱽ ᱟᱸᱡᱚᱢᱚᱜ ᱠᱟᱱᱟ ᱜᱚᱢᱠᱮ, ᱢᱮᱱ ᱵᱤᱱ᱾ ᱦᱮᱞᱳ᱾ ᱟᱹᱵᱤᱱᱟᱜ ᱟᱣᱟᱡᱽ ᱟᱸᱡᱚᱢᱚᱜ ᱠᱟᱱᱟ ᱜᱚᱢᱠᱮ, ᱢᱮᱱ ᱵᱤᱱ᱾ ᱦᱮᱞᱳ᱾ ᱟᱸᱡᱚᱢᱚᱜ ᱠᱟᱱᱟ ᱜᱚᱢᱠᱮ, ᱨᱚᱲ ᱟᱹᱵᱤᱱ ᱟᱸᱡᱚᱢᱚᱜ ᱠᱟᱱᱟ ᱛᱟᱹᱵᱤᱱ, ᱦᱮᱰᱯᱷᱳᱱ ᱞᱟᱜᱟᱣ ᱵᱤᱱ᱾ ᱦᱮᱞᱳ, ᱥᱩᱠᱩᱢᱟᱨ ᱫᱟ᱾ ᱦᱮᱸ ᱜᱚᱢᱠᱮ, ᱟᱹᱵᱤᱱ ᱚᱸᱰᱮ ᱠᱷᱚᱱᱟᱜ, ᱟᱹᱵᱤᱱ ᱚᱸᱰᱮ ᱠᱷᱚᱱᱟᱜ ᱢᱤᱭᱩᱴ ᱠᱟᱜ ᱵᱤᱱ, ᱵᱟᱝᱠᱷᱟᱱ ᱫᱚ ᱱᱩᱠᱩ ᱵᱩᱡᱷᱟᱹᱣ ᱵᱟᱝᱠᱚ ᱧᱟᱢ ᱮᱫᱟ᱾ ᱟᱹᱵᱤᱱᱟᱜ ᱟᱣᱟᱡᱽ ᱟᱸᱡᱚᱢᱚᱜ ᱠᱟᱱᱟ, ᱢᱮᱱ ᱵᱤᱱ᱾ ᱦᱮᱞᱳ᱾ ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱᱟ, ᱢᱮᱱ ᱵᱤᱱ᱾ ᱟᱫᱚ ᱪᱚᱞᱚ, ᱩᱱᱠᱤᱱ ᱰᱤᱥᱴᱟᱵ ᱮᱫ ᱛᱟᱦᱮᱸᱫ ᱠᱤᱱ, ᱟᱫᱚ ᱩᱱᱠᱤᱱ ᱵᱚᱱ ᱞᱚᱜ ᱟᱣᱩᱴ ᱠᱟᱫ ᱠᱤᱱᱟ᱾ ᱚᱱᱟ ᱠᱷᱟᱹᱛᱤᱨ ᱡᱟᱦᱟᱸᱭ ᱜᱮ ᱱᱤᱭᱟᱹ ᱠᱳᱥᱤᱥ ᱢᱟ ᱡᱩᱢ ᱢᱤᱴᱤᱝ ᱨᱮ ᱡᱚᱠᱷᱚᱱ ᱜᱮᱵᱚᱱ ᱥᱮᱞᱮᱫᱚᱜ ᱠᱟᱱᱟ, ᱩᱱᱠᱩ ᱥᱟᱱᱟᱢ ᱠᱚᱴᱷᱮᱱ ᱟᱵᱚᱣᱟᱜ ᱱᱮᱦᱚᱨ ᱛᱟᱦᱮᱱ ᱠᱟᱱᱟ ᱠᱤ ᱢᱤᱭᱩᱴ ᱠᱟᱛᱮᱫ ᱜᱮ ᱟᱵᱚ ᱵᱚᱱ ᱫᱚᱦᱚ ᱠᱟᱜ ᱢᱟ, ᱟᱸᱡᱚᱢ ᱯᱩᱨᱟᱹᱣ ᱢᱟᱵᱚᱱ, ᱤᱥᱠᱮ ᱵᱟᱫ ᱨᱚᱲ ᱨᱮᱱᱟᱝ ᱡᱮᱛᱮ ᱦᱚᱲ ᱫᱟᱣ ᱵᱚᱱ ᱧᱟᱢᱟ᱾ ᱟᱨ ᱚᱱᱟ ᱫᱟᱣ ᱡᱮᱛᱮ ᱦᱚᱲ ᱵᱚᱱ ᱧᱟᱢᱟ, ᱨᱚᱲ ᱫᱟᱲᱮᱭᱟᱜᱼᱟ ᱵᱚᱱ, ᱚᱱᱟ ᱞᱟᱹᱜᱤᱫ ᱢᱟᱱᱟ ᱵᱟᱹᱱᱩᱜ ᱟᱹᱱᱤᱡ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱫᱚ ᱞᱮᱴᱟᱨ ᱯᱮᱰ ᱤᱫᱤ ᱠᱟᱛᱮ ᱡᱟᱦᱟᱸ ᱵᱚᱱ ᱜᱟᱞᱢᱟᱨᱟᱜ ᱠᱟᱱᱟ, ᱞᱮᱴᱟᱨ ᱯᱮᱰ ᱤᱫᱤ ᱠᱟᱛᱮ ᱟᱯᱮ ᱠᱚ ᱰᱤᱴᱮᱞ ᱞᱤᱧ ᱞᱟᱹᱭ ᱟᱯᱮ ᱠᱟᱱᱟ, ᱡᱟᱦᱟᱸ ᱟᱹᱞᱤᱧ ᱞᱤᱧ ᱠᱟᱹᱢᱤ ᱟᱠᱟᱫᱼᱟ, ᱟᱹᱞᱤᱧᱟᱜ ᱚᱱᱩᱵᱷᱚᱵ ᱟᱯᱮ ᱠᱚ ᱛᱟᱞᱟ ᱨᱮᱞᱤᱧ ᱫᱚᱦᱚᱭᱮᱫᱼᱟ, ᱛᱟᱠᱤ ᱚᱱᱟ ᱚᱱᱩᱵᱷᱚᱵ ᱟᱯᱮ ᱴᱷᱮᱱ ᱢᱤᱫᱴᱤᱡ ᱱᱚᱞᱮᱡᱽ ᱮ ᱮᱢ ᱫᱟᱲᱮᱭᱟᱜ ᱢᱟ, ᱡᱟᱦᱟᱸ ᱮᱠᱥᱯᱤᱨᱤᱭᱮᱱᱥ ᱢᱤᱫᱴᱤᱡ ᱥᱮᱭᱟᱨ ᱢᱟ᱾ ᱱᱚᱣᱟ ᱡᱟᱦᱟᱸ ᱞᱮᱴᱟᱨ ᱯᱮᱰ ᱵᱚᱱ ᱧᱮᱞ ᱧᱟᱢᱮᱫᱼᱟ, ᱱᱚᱣᱟ ᱞᱮᱴᱟᱨ ᱯᱮᱰ ᱫᱚ ᱦᱩᱭᱩᱜ ᱠᱟᱱᱟ ᱟᱞᱮ ᱯᱚᱸᱰᱮ ᱦᱟᱥᱟ ᱟᱹᱛᱩ ᱨᱮᱱᱟᱝ ᱠᱟᱱᱟ, ᱟᱨ ᱯᱚᱸᱰᱮ ᱦᱟᱥᱟ ᱟᱹᱛᱩ ᱨᱮ ᱱᱚᱣᱟ ᱨᱮᱱᱟᱝ ᱤᱭᱩᱡᱽ ᱦᱩᱭ ᱟᱠᱟᱱᱟ, ᱟᱨ ᱱᱚᱣᱟ ᱟᱞᱮ ᱞᱮ ᱤᱭᱩᱡᱽ ᱟᱠᱟᱫᱼᱟ, ᱟᱨ ᱱᱚᱣᱟᱛᱮ ᱟᱹᱰᱤ ᱜᱟᱱ ᱠᱟᱹᱢᱤ ᱞᱮ ᱦᱩᱭ ᱦᱚᱪᱚ ᱟᱠᱟᱫᱼᱟ, ᱴᱷᱤᱠ ᱜᱮᱭᱟ᱾ ᱟᱨ ᱠᱳᱱᱳ ᱚᱱᱠᱟᱱᱟᱜ ᱯᱨᱚᱵᱞᱮᱢ ᱥᱮ ᱪᱮᱫ ᱦᱚᱸ ᱚᱱᱠᱟᱱᱟᱜ ᱫᱚ ᱵᱟᱝ ᱦᱩᱭ ᱟᱠᱟᱱᱟ, ᱡᱟᱦᱟᱸ ᱫᱚ ᱥᱚᱨᱠᱟᱨ ᱥᱟᱶ ᱪᱮ ᱞᱟᱹᱲᱦᱟᱹᱭ ᱮᱢᱟᱱ ᱫᱚ ᱵᱟᱝ ᱜᱮ᱾ ᱱᱚᱣᱟ ᱫᱚ ᱯᱨᱟᱣᱫᱷᱟᱱ ᱠᱟᱱᱟ, ᱥᱟᱝᱵᱤᱫᱷᱟᱱᱤᱠ ᱯᱨᱟᱣᱫᱷᱟᱱ ᱠᱟᱱᱟ, ᱟᱨ ᱥᱟᱝᱵᱤᱫᱷᱟᱱᱤᱠ ᱯᱨᱟᱣᱫᱷᱟᱱ ᱛᱮᱜᱮ ᱥᱟᱱᱟᱢᱟᱜ ᱡᱤᱱᱤᱥ ᱦᱩᱭᱩᱜᱼᱟ᱾ ᱟᱫᱚ ᱱᱤᱛᱚᱜ ᱫᱚ ᱡᱟᱦᱟᱸ ᱛᱤᱱᱟᱹᱝ ᱦᱚᱲ ᱜᱮ ᱵᱚᱞᱚ ᱥᱟᱱᱟᱭᱮᱫ ᱠᱚᱣᱟ, ᱱᱩᱠᱩ ᱫᱚ ᱵᱟᱵᱚᱱ ᱵᱚᱞᱚ ᱦᱚᱪᱚ ᱟᱠᱚᱣᱟ, ᱴᱟᱭᱤᱢ ᱥᱤᱰᱩᱞ ᱯᱩᱨᱟᱹᱣ ᱮᱱᱟ, ᱮᱰᱢᱤᱥᱚᱱ ᱨᱮᱱᱟᱝ ᱯᱟᱨᱢᱤᱥᱚᱱ ᱵᱟᱹᱱᱩᱜ ᱟᱹᱱᱤᱡ, ᱚᱱᱟ ᱠᱷᱟᱹᱛᱤᱨ ᱛᱮ ᱱᱤᱛᱚᱜ ᱠᱳᱥᱤᱥ ᱢᱟ ᱱᱤᱛᱚᱜ ᱫᱚ ᱵᱟᱝ ᱜᱮ, 20 ᱢᱤᱱᱤᱴ ᱯᱚᱨᱮ ᱫᱚ ᱵᱟᱵᱚᱱ ᱠᱟᱹᱲ ᱦᱚᱪᱚ ᱟᱠᱚᱣᱟ᱾ ᱮᱱᱠᱷᱟᱱ ᱱᱤᱛᱚᱜ ᱯᱚᱭᱮᱱᱴ ᱡᱟᱦᱟᱸ ᱮᱱᱟᱝ ᱞᱤᱧ ᱞᱟᱹᱭᱮᱫ ᱛᱟᱦᱮᱸᱫ, ᱚᱱᱟ ᱯᱚᱭᱮᱱᱴ ᱨᱮᱜᱮ ᱫᱚᱦᱲᱟ ᱛᱮᱵᱚᱱ ᱦᱮᱡ ᱨᱩᱣᱟᱹᱲᱚᱜᱼᱟ, ᱛᱟᱠᱤ ᱟᱯᱮ ᱚᱱᱟ ᱯᱚᱭᱮᱱᱴ ᱛᱟᱵᱚᱱ ᱵᱮᱥ ᱴᱷᱤᱠ ᱫᱷᱟᱨᱟ ᱵᱟᱲᱟᱭ ᱯᱮ, ᱪᱮᱫᱚᱜ ᱯᱮ᱾ ᱟᱨ ᱟᱵᱚ ᱵᱚᱱ ᱪᱮᱥᱴᱟᱭᱟ ᱠᱤ ᱟᱯᱮ ᱡᱩᱫᱤ ᱱᱚᱣᱟ ᱯᱮ ᱪᱮᱫᱚᱜᱼᱟ, ᱮᱱᱠᱷᱟᱱ ᱟᱯᱮ ᱟᱯᱮᱭᱟᱜ ᱟᱹᱛᱩ ᱨᱮ ᱱᱚᱣᱟ ᱯᱮ ᱠᱟᱹᱢᱤ ᱫᱟᱲᱮᱭᱟᱜᱼᱟ᱾ ᱱᱚᱣᱟ ᱨᱮᱱᱟᱜ ᱯᱨᱟᱣᱫᱷᱟᱱ ᱢᱮᱱᱟᱜᱼᱟ᱾ ᱵᱟᱫ ᱵᱟᱹᱠᱤ ᱦᱚᱲ ᱴᱷᱮᱱ ᱢᱮᱱᱟᱜ ᱠᱤ ᱢᱤᱭᱩᱴ ᱠᱟᱛᱮ ᱜᱮ ᱫᱚᱦᱚᱭ ᱢᱟ, ᱪᱮᱫᱟᱜ ᱠᱤ ᱱᱚᱛᱮ ᱯᱨᱮᱡᱮᱱᱴᱮᱥᱚᱱ ᱫᱮᱠᱷᱟᱣ ᱛᱩᱞᱩᱡ ᱵᱟᱨᱭᱟ ᱠᱟᱹᱢᱤ ᱵᱟᱭ ᱜᱟᱱᱚᱜᱼᱟ᱾ ᱚᱱᱟ ᱠᱷᱟᱹᱛᱤᱨ ᱜᱮ ᱥᱟᱱᱟᱢ ᱠᱚᱴᱷᱮᱱ ᱱᱮᱦᱚᱨ ᱢᱮᱱᱟᱜᱼᱟ ᱠᱤ ᱢᱤᱭᱩᱴ ᱠᱟᱛᱮ ᱜᱮᱵᱚᱱ ᱫᱚᱦᱚᱭ ᱢᱟ᱾ ᱪᱚᱞᱚ, ᱟᱨ ᱯᱚᱭᱮᱱᱴ 2 ᱨᱮᱵᱚᱱ ᱦᱤᱡᱩᱜᱼᱟ᱾ ᱱᱚᱣᱟ ᱞᱮᱴᱟᱨ ᱯᱮᱰ ᱫᱚ ᱠᱟᱱᱟ ᱯᱟᱸᱪᱣᱤ ᱚᱱᱩᱥᱩᱪᱤ ᱪᱷᱮᱛᱨᱚ ᱨᱮᱱᱟᱝ, ᱴᱷᱤᱠᱟ? ᱯᱚᱭᱮᱱᱴ 2 ᱨᱮ ᱦᱤᱡᱩᱜ ᱠᱟᱱᱟ ᱵᱚᱱ, ᱱᱚᱣᱟ ᱫᱚ ᱦᱩᱭᱩᱜ ᱠᱟᱱᱟ ᱯᱟᱸᱪᱣᱤ ᱚᱱᱩᱥᱩᱪᱤ ᱪᱷᱮᱛᱨᱚ ᱨᱮᱱᱟᱝ ᱟᱵᱚᱣᱟᱜ ᱞᱮᱴᱟᱨ ᱯᱮᱰ ᱠᱟᱱᱟ᱾ ᱟᱨ ᱱᱚᱣᱟ ᱞᱮᱴᱟᱨ ᱯᱮᱰ ᱨᱮᱫᱚ ᱯᱨᱟᱣᱫᱷᱟᱱ ᱢᱮᱱᱟᱜᱼᱟ ᱯᱟᱸᱪᱣᱤ ᱚᱱᱩᱥᱩᱪᱤ ᱪᱷᱮᱛᱨᱚ 244(1), अनुसूचित क्षेत्र एवं अनुसूचित जनजाति आदिवासी के प्रशासन एवं नियंत्रण के तहत ᱱᱚᱣᱟ ᱯᱨᱟᱣᱫᱷᱟᱱ ᱢᱮᱱᱟᱜᱼᱟ᱾ ᱡᱟᱦᱟᱸᱭ ᱠᱚ ᱡᱩᱫᱤ ᱯᱟᱸᱪᱣᱤ ᱚᱱᱩᱥᱩᱪᱤ ᱵᱚᱱ ᱯᱟᱲᱦᱟᱣ ᱟᱠᱟᱱᱟ, ᱩᱱᱠᱩ ᱦᱚᱲ ᱠᱚ ᱱᱚᱣᱟ ᱯᱨᱟᱣᱫᱷᱟᱱ ᱢᱮᱱᱟᱜᱼᱟ᱾ ᱟᱨ ᱩᱱᱠᱩ ᱦᱚᱲ ᱠᱚ ᱱᱚᱣᱟ ᱯᱨᱟᱣᱫᱷᱟᱱ ᱵᱚᱱ ᱧᱮᱞ ᱫᱟᱲᱮᱭᱟᱜᱼᱟ ᱥᱚᱝᱵᱤᱫᱷᱟᱱ ᱨᱮᱱᱟᱝ ᱵᱩᱠ ᱨᱮ᱾ ᱴᱷᱤᱠ ᱜᱮᱭᱟ, ᱡᱩᱫᱤ ᱡᱟᱦᱟᱸᱭ ᱠᱚ ᱥᱚᱝᱵᱤᱫᱷᱟᱱ ᱨᱮᱱᱟᱜ ᱵᱩᱠ ᱯᱮ ᱠᱤᱨᱤᱧ ᱟᱠᱟᱫᱼᱟ, ᱩᱱᱠᱩ ᱦᱚᱲ ᱠᱚ ᱱᱚᱣᱟ ᱯᱨᱟᱣᱫᱷᱟᱱ ᱯᱮ ᱧᱮᱞ ᱫᱟᱲᱮᱭᱟᱜᱼᱟ ᱛᱟᱵᱚᱱ᱾ ᱟᱨ ᱱᱚᱣᱟ ᱥᱟᱯᱷᱟ ᱥᱟᱯᱷᱟ ᱫᱟᱲᱮ ᱢᱮᱱᱟᱜᱼᱟ, ᱯᱟᱸᱪᱣᱤ ᱚᱱᱩᱥᱩᱪᱤ ᱨᱮ ᱱᱚᱣᱟ ᱨᱮᱱᱟᱜ ᱫᱟᱲᱮ ᱢᱮᱱᱟᱜᱼᱟ, ᱡᱟᱦᱟᱸ ᱫᱟᱲᱮ ᱟᱵᱚ ᱠᱷᱩᱫ ᱵᱚᱱ ᱤᱢᱯᱞᱤᱢᱮᱱᱴ ᱟᱠᱟᱫᱼᱟ᱾ ᱟᱹᱛᱩ ᱟᱹᱛᱩ ᱨᱮ ᱱᱚᱣᱟ ᱨᱮᱱᱟᱜ ᱤᱢᱯᱞᱤᱢᱮᱱᱴ ᱦᱩᱭ ᱟᱠᱟᱱᱟ, ᱟᱹᱛᱩ ᱟᱹᱛᱩ ᱨᱮ ᱜᱨᱟᱢ ᱥᱟᱵᱷᱟ ᱨᱮ ᱱᱚᱣᱟ ᱨᱮᱱᱟᱜ ᱤᱢᱯᱞᱤᱢᱮᱱᱴᱮᱥᱚᱱ ᱦᱩᱭ ᱟᱠᱟᱱᱟ᱾ ᱱᱚᱣᱟ ᱤᱫᱤ ᱠᱟᱛᱮ ᱟᱵᱚ ᱵᱚᱱ ᱧᱮᱞ ᱫᱟᱲᱮᱭᱟᱜᱼᱟ ᱟᱨ ᱟᱞᱮ ᱞᱮ ᱠᱟᱹᱢᱤ ᱟᱠᱟᱫᱼᱟ, ᱚᱱᱟ ᱠᱷᱟᱹᱛᱤᱨ ᱜᱮ ᱛᱮᱦᱮᱧ ᱟᱯᱮ ᱠᱚ ᱛᱟᱞᱟ ᱨᱮᱞᱮ ᱞᱟᱹᱭᱮᱜᱼᱟ ᱪᱮ ᱞᱮ ᱥᱚᱫᱚᱨᱮᱜᱼᱟ᱾ ᱟᱨ ᱡᱟᱦᱟᱸᱭ ᱠᱚ ᱡᱩᱫᱤ ᱵᱟᱵᱚᱱ ᱠᱟᱹᱢᱤ ᱟᱠᱟᱫ, ᱮᱱᱠᱷᱟᱱ ᱫᱚ ᱱᱚᱣᱟ ᱡᱩᱫᱤ ᱵᱚᱱ ᱠᱟᱹᱢᱤᱭᱟ, ᱰᱮᱯᱷᱤᱱᱮᱴᱞᱤ ᱚᱱᱟ ᱨᱮᱱᱟᱜ ᱢᱤᱫᱴᱤᱡ ᱟᱞᱟᱜᱽ ᱜᱮ ᱵᱟᱫᱞᱟᱣ ᱦᱤᱡᱩᱜᱼᱟ᱾ ᱟᱨ ᱵᱟᱫᱞᱟᱣ ᱢᱤᱫᱴᱤᱡ ᱥᱚᱢᱟᱡᱽ ᱨᱮ ᱢᱤᱫᱴᱤᱡ ᱱᱟᱭᱟ ᱯᱚᱨᱤᱵᱚᱨᱛᱚᱱ ᱮ ᱟᱹᱜᱩᱭᱟ᱾ ᱟᱨ ᱱᱚᱣᱟ ᱱᱟᱭᱟ ᱯᱚᱨᱤᱵᱚᱨᱛᱚᱱ ᱡᱚᱠᱷᱚᱱ ᱦᱤᱡᱩᱜᱼᱟ, ᱥᱚᱢᱟᱡᱽ ᱨᱮ ᱢᱤᱫᱴᱤᱡ ᱡᱩᱣᱟᱹᱱ ᱠᱚᱲᱟ ᱠᱚ ᱠᱚ ᱞᱤᱰᱤᱝᱟ᱾ ᱱᱚᱣᱟ ᱠᱚᱫᱚ ᱡᱮᱛᱮ ᱢᱟᱹᱡᱷᱤ ᱵᱟᱵᱟᱣᱟᱜ ᱞᱟᱛᱟᱨ ᱨᱮᱜᱮ ᱦᱩᱭᱩᱜᱼᱟ, ᱢᱟᱹᱡᱷᱤ ᱵᱟᱵᱟ ᱠᱷᱚᱱ ᱪᱮᱛᱟᱱ ᱨᱮ ᱵᱟᱝ᱾ ᱟᱨ ᱡᱮᱛᱮ ᱠᱷᱚᱱ ᱢᱟᱨᱟᱝ ᱤᱢᱯᱚᱨᱴᱮᱱᱴ ᱱᱚᱰᱮ ᱢᱤᱫᱴᱤᱡ ᱢᱮᱱᱟᱜᱼᱟ, ᱱᱚᱰᱮ ᱟᱯᱮ ᱯᱮ ᱫᱷᱮᱭᱟᱱᱟᱜ ᱠᱟᱱᱟ ᱛᱟᱵᱚᱱ ᱱᱟᱦᱟᱜ, ᱟᱯᱮ ᱞᱤᱧ ᱫᱮᱠᱷᱟᱣ ᱫᱟᱲᱮᱭᱟᱯᱮᱭᱟ᱾ ᱱᱚᱰᱮ ᱯᱚᱭᱮᱱᱴ ᱨᱮ ᱧᱮᱞ ᱯᱮ ᱱᱟᱦᱟᱜ ᱛᱟᱵᱚᱱ ᱪᱮᱦᱨᱟ ᱥᱟᱺᱦᱤᱡ᱾ ᱵᱟᱨ ᱵᱟᱨ ᱠᱤᱪᱷᱩᱜᱟᱱ ᱯᱨᱚᱵᱞᱮᱢ ᱟᱵᱚᱨᱮᱱ ᱦᱚᱲ ᱢᱮᱱᱟᱜ ᱠᱚᱣᱟ ᱡᱟᱦᱟᱸᱭ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱠᱤ ᱱᱤᱛᱚᱜ ᱤᱱᱴᱟᱨ ᱫᱚᱵᱚᱱ ᱠᱞᱳᱡᱽ ᱠᱮᱜᱼᱟ ᱟᱨ ᱟᱵᱚᱣᱟᱜ ᱪᱮᱥᱴᱟ ᱠᱟᱱᱟ ᱠᱤ ᱛᱚ ᱰᱤᱥᱴᱟᱨᱵᱮᱱᱥ ᱟᱞᱚ ᱦᱩᱭᱩᱜ ᱢᱟ᱾ ᱴᱷᱤᱠᱟ? ᱱᱚᱝᱠᱟᱛᱮ ᱟᱵᱚ ᱱᱚᱣᱟ ᱡᱤᱱᱤᱥ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱟᱨ ᱢᱤᱫᱴᱤᱡ ᱟᱯᱮ ᱠᱚ ᱛᱟᱞᱟᱨᱮ ᱟᱹᱞᱤᱧ ᱠᱟᱛᱷᱟ ᱫᱚᱦᱚ ᱥᱟᱱᱟ ᱞᱤᱧᱟ᱾ ᱱᱚᱰᱮ ᱯᱚᱭᱮᱱᱴ ᱧᱮᱞ ᱢᱟ ᱱᱟᱦᱟᱜ, ᱱᱚᱣᱟ ᱯᱚᱭᱮᱱᱴ ᱠᱚᱫᱚ ᱡᱮᱛᱮ ᱯᱷᱚᱨᱢᱮᱴ ᱵᱚᱱ ᱵᱮᱱᱟᱣ ᱟᱠᱟᱜᱼᱟ᱾ ᱡᱟᱦᱟᱸᱭ ᱠᱚ ᱡᱩᱫᱤ ᱟᱵᱚ ᱫᱚᱨᱠᱟᱨᱚᱜᱼᱟ ᱜᱨᱟᱢ ᱥᱟᱵᱷᱟ ᱦᱟᱜ ᱯᱩᱨᱟᱹ ᱰᱤᱴᱮᱞ ᱟᱵᱚ ᱵᱚᱱ ᱵᱷᱮᱡᱟᱭ ᱢᱟ᱾ ᱟᱨ ᱚᱱᱟ ᱜᱨᱟᱢ ᱥᱟᱵᱷᱟ ᱰᱤᱴᱮᱞ ᱵᱷᱮᱡᱟ ᱞᱮᱠᱷᱟᱱ ᱜᱮ ᱚᱴᱳᱢᱮᱴᱤᱠᱞᱤ ᱟᱯᱮ ᱚᱱᱟ ᱯᱮ ᱧᱟᱢ ᱫᱟᱲᱮᱭᱟᱜᱼᱟ ᱛᱟᱵᱚᱱ᱾ ᱟᱨ ᱡᱩᱫᱤ ᱰᱤᱴᱮᱞ ᱵᱟᱯᱮ ᱵᱷᱮᱡᱟᱭᱟ, ᱮᱱᱠᱷᱟᱱ ᱱᱤᱡᱮ ᱛᱮᱦᱚᱸ ᱯᱮ ᱵᱮᱱᱟᱣ ᱫᱟᱲᱮᱭᱟᱜᱼᱟ, ᱡᱩᱫᱤ ᱟᱯᱮᱭᱟᱜ ᱵᱮᱱᱟᱣ ᱨᱮᱱᱟᱜ ᱥᱚᱠᱛᱤ ᱢᱮᱱᱟᱜᱼᱟ᱾ ᱟᱵᱚ ᱵᱚᱱ ᱱᱚᱰᱮ ᱟᱵᱚᱣᱟᱜ ᱜᱟᱶ ᱜᱟᱬᱨᱟᱡᱽᱡᱚ ᱚᱞ ᱨᱮᱱᱟᱜ ᱡᱟᱭᱜᱟ ᱠᱟᱱᱟ᱾ ᱴᱷᱤᱠᱟ? ᱟᱵᱚᱣᱟᱜ ᱜᱟᱬᱨᱟᱡᱽᱡᱚ ᱫᱚ ᱚᱠᱟᱴᱟᱜ ᱠᱟᱱᱟ? ᱢᱟᱹᱡᱷᱤ ᱢᱚᱬᱮ ᱦᱚᱲ ᱛᱮᱵᱚᱱ ᱪᱟᱞᱟᱜ ᱠᱟᱱᱟ᱾ ᱟᱹᱰᱤ ᱦᱚᱲ ᱟᱯᱟᱱ ᱟᱹᱯᱤᱱᱟᱜ ᱟᱵᱚᱣᱟᱜ ᱜᱟᱬᱨᱟᱡᱽᱡᱚ ᱢᱮᱱᱟᱜᱼᱟ᱾ ᱟᱵᱚᱣᱟᱜ ᱜᱟᱬᱨᱟᱡᱽ ᱨᱮᱫᱚ ᱚᱠᱚᱭ ᱠᱚ ᱯᱟᱣᱟᱨ ᱨᱮ ᱢᱮᱱᱟᱜ ᱠᱚᱣᱟ, ᱚᱠᱚᱭ ᱠᱚ ᱠᱟᱹᱱᱩᱱ ᱠᱚ ᱵᱮᱱᱟᱣ ᱫᱟᱲᱮᱭᱟᱜᱼᱟ, ᱚᱠᱚᱭ ᱠᱚ ᱤᱢᱯᱞᱤᱢᱮᱱᱴ ᱫᱟᱲᱮᱭᱟᱜᱼᱟ, ᱚᱠᱚᱭ ᱠᱚ ᱡᱟᱦᱟᱱᱟᱜ ᱚᱛᱷᱚᱨᱤᱴᱤ ᱯᱟᱨᱥᱚᱱ ᱚᱠᱚᱭ ᱠᱚ ᱠᱟᱱᱟ ᱠᱚ᱾ ᱮᱱᱠᱷᱟᱱ ᱱᱚᱰᱮ ᱫᱚᱵᱚᱱ ᱧᱮᱞᱟ ᱟᱵᱚᱣᱟᱜ ᱚᱛᱷᱚᱨᱤᱴᱤ ᱯᱟᱨᱥᱚᱱ ᱫᱚ ᱢᱟᱹᱡᱷᱤ ᱢᱚᱬᱮ ᱦᱚᱲ ᱠᱟᱱᱟ ᱠᱚ᱾ ᱟᱨ ᱱᱩᱠᱩ ᱢᱟᱹᱡᱷᱤ ᱢᱚᱬᱮ ᱦᱚᱲ ᱛᱮᱜᱮ ᱥᱟᱱᱟᱢᱟᱜ ᱟᱪᱟᱨ ᱵᱤᱪᱟᱹᱨ ᱡᱮᱛᱮᱱᱟᱜ ᱦᱩᱭᱩᱜᱼᱟ᱾ ᱡᱟᱦᱟᱱᱟᱜ ᱜᱮ ᱯᱷᱟᱭᱥᱞᱟ ᱦᱩᱭᱩᱜᱼᱟ, ᱱᱚᱣᱟ ᱫᱚ ᱵᱮᱠᱛᱤᱜᱚᱛ ᱯᱷᱟᱭᱥᱞᱟ ᱫᱚ ᱵᱟᱝ ᱦᱩᱭᱩᱜᱼᱟ᱾ ᱵᱮᱠᱛᱤᱜᱚᱛ ᱡᱟᱡᱽᱢᱮᱱᱴ ᱫᱚ ᱚᱠᱚᱭ ᱦᱚᱸ ᱵᱟᱭ ᱮᱢ ᱫᱟᱲᱮᱭᱟᱜᱼᱟ᱾ ᱱᱚᱰᱮ ᱫᱚ ᱡᱮᱛᱮ ᱥᱟᱢᱟᱡᱤᱠ ᱡᱟᱡᱽᱢᱮᱱᱴ ᱜᱮ ᱮᱢ ᱫᱟᱲᱮᱭᱟᱜᱼᱟ᱾ ᱥᱟᱢᱟᱡᱤᱠ ᱡᱟᱡᱽᱢᱮᱱᱴ ᱜᱮ ᱪᱟᱞᱟᱜᱼᱟ, ᱵᱮᱠᱛᱤᱜᱚᱛ ᱡᱟᱡᱽᱢᱮᱱᱴ ᱫᱚ ᱵᱟᱭ ᱪᱟᱞᱟᱜᱼᱟ᱾ ᱱᱚᱣᱟ ᱜᱨᱟᱢ ᱥᱟᱵᱷᱟ ᱨᱮᱱᱟᱝ ᱡᱟᱦᱟᱸ ᱛᱤᱱᱟᱹᱝ ᱜᱮ ᱚᱞ ᱛᱚᱞ ᱦᱩᱭᱩᱜᱼᱟ, ᱱᱚᱣᱟ ᱫᱚ ᱵᱮᱠᱛᱤᱜᱚᱛ ᱫᱚ ᱵᱟᱝ ᱦᱩᱭᱩᱜᱼᱟ᱾ ᱱᱚᱣᱟ ᱫᱚ ᱠᱟᱹᱱᱩᱱᱤ ᱭᱟ ᱥᱟᱝᱵᱤᱫᱷᱟᱱᱤᱠ ᱨᱩᱯ ᱛᱮᱫᱚ ᱢᱟᱹᱡᱷᱤ ᱢᱚᱬᱮ ᱦᱚᱲᱟᱜ ᱰᱤᱥᱤᱡᱚᱱ ᱛᱟᱦᱮᱱ ᱢᱟ, ᱢᱟᱹᱡᱷᱤ ᱢᱚᱬᱮ ᱦᱚᱲᱟᱜ ᱦᱮᱸ ᱥᱟᱹᱨᱤ ᱛᱟᱦᱮᱱ ᱢᱟ, ᱛᱚᱵᱮ ᱮᱱᱟᱝ ᱜᱮ ᱱᱚᱣᱟ ᱫᱚ, ᱱᱚᱣᱟ ᱞᱮᱴᱟᱨ ᱯᱮᱰ ᱨᱮᱱᱟᱝ ᱢᱤᱫᱴᱤᱡ ᱵᱷᱮᱞᱩ ᱛᱟᱦᱮᱱᱟ᱾ ᱚᱱᱟ ᱞᱮᱴᱟᱨ ᱯᱮᱰ ᱨᱮᱱᱟᱝ ᱢᱤᱫᱴᱤᱡ ᱠᱟᱹᱢᱤ ᱨᱮᱱᱟᱝ ᱡᱟᱦᱟᱸ ᱜᱮ ᱟᱵᱚ ᱵᱚᱱ ᱩᱭᱦᱟᱹᱨᱮᱜᱼᱟ, ᱚᱱᱟ ᱠᱟᱹᱢᱤ ᱨᱮ ᱱᱚᱣᱟ ᱥᱟᱠᱥᱮᱥᱯᱷᱩᱞ ᱛᱟᱹᱨᱤᱠᱟ ᱛᱮᱵᱚᱱ ᱤᱢᱯᱞᱤᱢᱮᱱᱴ ᱫᱟᱲᱮᱭᱟᱜᱼᱟ᱾ ᱡᱩᱫᱤ ᱢᱟᱹᱡᱷᱤ ᱢᱚᱬᱮ ᱦᱚᱲᱟᱜ ᱤᱱᱵᱷᱚᱞᱵᱷᱢᱮᱱᱴ ᱵᱟᱭ ᱛᱟᱦᱮᱸᱜᱼᱟ, ᱢᱟᱹᱡᱷᱤ ᱵᱟᱵᱟ ᱮᱠᱞᱟ ᱛᱮᱜᱮ ᱡᱟᱦᱟᱱᱟᱜ ᱮ ᱰᱤᱥᱤᱡᱚᱱᱟ, ᱮᱱᱠᱷᱟᱱ ᱫᱚ ᱚᱱᱟ ᱦᱚᱸ ᱟᱢᱟᱱᱱᱤᱭᱚ ᱜᱮ ᱜᱷᱳᱥᱤᱛᱚᱜᱼᱟ, ᱢᱟᱱᱱᱤᱭᱚ ᱫᱚ ᱵᱟᱭ ᱜᱷᱳᱥᱤᱛᱚᱜᱼᱟ᱾ ᱚᱱᱟ ᱠᱷᱟᱹᱛᱤᱨ ᱜᱮ ᱟᱵᱚᱣᱟᱜ ᱪᱮᱥᱴᱟ ᱛᱟᱦᱮᱱ ᱠᱟᱱᱟ, ᱡᱟᱦᱟᱸ ᱜᱮ ᱜᱨᱟᱢ ᱥᱟᱵᱷᱟ ᱵᱚᱱ ᱤᱭᱩᱡᱟ, ᱱᱚᱣᱟ ᱜᱨᱟᱢ ᱥᱟᱵᱷᱟ ᱨᱮᱫᱚ ᱢᱟᱹᱡᱷᱤ ᱢᱚᱬᱮ ᱦᱚᱲᱟᱜ ᱫᱟᱲᱮ ᱜᱮ ᱢᱮᱱᱟᱜᱼᱟ᱾ ᱟᱨ ᱢᱟᱹᱡᱷᱤ ᱢᱚᱬᱮ ᱦᱚᱲᱟᱜ ᱫᱟᱲᱮ ᱫᱚ ᱟᱵᱚ ᱥᱟᱱᱟᱢ ᱠᱚ ᱦᱚᱛᱮ ᱜᱮ ᱤᱭᱩᱡᱽ ᱫᱚᱨᱠᱟᱨ ᱨᱮᱱᱟᱝ ᱢᱮᱱᱟᱜᱼᱟ᱾ ᱵᱮᱠᱛᱤᱜᱚᱛ ᱨᱩᱯ ᱛᱮᱫᱚ ᱱᱚᱣᱟ ᱡᱤᱱᱤᱥ ᱵᱟᱝ ᱤᱭᱩᱡᱽ ᱫᱚᱨᱠᱟᱨᱚᱜ ᱠᱟᱱᱟ᱾ ᱴᱷᱤᱠᱟ, ᱫᱚᱥᱟᱨ ᱨᱮᱵᱚᱱ ᱧᱮᱞᱟ ᱢᱤᱫ ᱯᱟᱥᱴᱟ ᱨᱮ, ᱟᱨ ᱢᱤᱫ ᱯᱟᱥᱴᱟ ᱨᱮ ᱱᱤᱛᱚᱜ ᱵᱚᱱ ᱧᱮᱞᱟ, ᱢᱤᱫ ᱯᱟᱥᱴᱟ ᱵᱚᱱ ᱧᱮᱞ ᱠᱮᱜᱼᱟ ᱢᱟᱹᱡᱷᱤ ᱢᱚᱬᱮ ᱦᱚᱲ ᱚᱞ ᱟᱠᱟᱱᱟ, ᱟᱨ ᱢᱤᱫ ᱯᱟᱥᱴᱟ ᱨᱮ ᱢᱮᱱᱟᱜᱼᱟ ᱟᱹᱰᱤ ᱱᱟᱯᱟᱭ ᱡᱤᱱᱤᱥ ᱢᱮᱱᱟᱜᱼᱟ, ᱚᱱᱟ ᱦᱚᱸ ᱚᱞ ᱪᱤᱠᱤ ᱛᱮ ᱡᱩᱫᱤ ᱵᱚᱱ ᱚᱞ ᱫᱟᱲᱮᱭᱟᱜᱼᱟ ᱮᱱᱠᱷᱟᱱ ᱢᱟ ᱟᱹᱰᱤ ᱪᱮᱦᱨᱟ ᱠᱟᱱᱟ, ᱡᱮᱛᱮ ᱞᱮᱠᱟ ᱵᱚᱱ ᱚᱞ ᱫᱟᱲᱮᱭᱟᱜᱼᱟ᱾ ᱱᱚᱣᱟ ᱵᱚᱱ ᱚᱞ ᱠᱟᱜᱼᱟ ᱟᱹᱛᱩ ᱧᱩᱛᱩᱢ ᱯᱚᱸᱰᱮ ᱦᱟᱥᱟ ᱜᱨᱟᱢ ᱥᱟᱵᱷᱟ᱾ ᱯᱚᱸᱰᱮ ᱦᱟᱥᱟ ᱥᱩᱢᱩᱝ ᱦᱚᱸ ᱵᱟᱝᱟ, ᱯᱚᱸᱰᱮ ᱦᱟᱥᱟ ᱜᱨᱟᱢ ᱥᱟᱵᱷᱟ᱾ ᱪᱮᱫᱟᱜ ᱠᱤ ᱱᱚᱣᱟ ᱡᱩᱫᱤ ᱟᱵᱚ ᱵᱚᱱ ᱜᱨᱟᱢ ᱥᱟᱵᱷᱟ ᱨᱮᱱᱟᱜ ᱵᱚᱱ ᱠᱟᱛᱷᱟᱭᱮᱜᱼᱟ, ᱮᱱᱠᱷᱟᱱ ᱫᱚ ᱜᱨᱟᱢ ᱥᱟᱵᱷᱟ ᱜᱮ ᱚᱞ ᱢᱟ, ᱯᱚᱸᱰᱮ ᱦᱟᱥᱟ ᱮᱠᱞᱟ ᱫᱚ ᱟᱞᱚ ᱚᱞ ᱢᱟ᱾ ᱯᱚᱸᱰᱮ ᱦᱟᱥᱟ ᱜᱨᱟᱢ ᱥᱟᱵᱷᱟ ᱚᱞ ᱞᱮᱠᱷᱟᱱ ᱡᱟᱦᱟᱸ ᱜᱮ ᱟᱹᱛᱩ ᱠᱟᱱᱟ ᱛᱟᱯᱮ, ᱚᱱᱟ ᱟᱹᱛᱩ ᱨᱮᱱᱟᱜ ᱜᱨᱟᱢ ᱥᱟᱵᱷᱟ ᱚᱞ ᱯᱮ᱾ ᱮᱱᱠᱷᱟᱱ ᱱᱚᱣᱟ ᱫᱚ ᱥᱚᱨᱵᱚ ᱥᱚᱢᱢᱚᱛᱤ ᱛᱮ ᱱᱤᱨᱬᱚᱭ ᱦᱟᱛᱟᱜ ᱢᱟ, ᱱᱚᱣᱟ ᱫᱚ ᱮᱠᱞᱟ ᱛᱮᱫᱚ ᱵᱟᱝ ᱜᱮ᱾ ᱴᱷᱤᱠ ᱜᱮᱭᱟ, ᱱᱚᱝᱠᱟ ᱡᱩᱫᱤ ᱵᱚᱱ ᱚᱞᱟ, ᱚᱱᱟ ᱨᱮᱱᱟᱜ ᱢᱤᱫᱴᱤᱡ ᱵᱮᱱᱟᱜᱼᱟ᱾ ᱟᱨᱚ ᱞᱟᱥᱴ ᱨᱮ ᱢᱤᱫᱴᱤᱡ ᱱᱟᱦᱟᱜ ᱞᱤᱧ ᱞᱟᱹᱭ ᱟᱯᱮᱭᱟ᱾ ᱱᱤᱛᱚᱜ ᱫᱚᱵᱚᱱ ᱪᱟᱞᱟᱜᱼᱟ ᱟᱵᱚᱣᱟᱜ ᱯᱨᱚᱯᱟᱨ, ᱡᱚᱠᱷᱚᱱ ᱜᱮ ᱱᱚᱣᱟ ᱠᱚᱨᱮᱥᱯᱚᱱᱰᱮᱱᱥ ᱦᱩᱭᱩᱜ ᱠᱟᱱᱟ, ᱮᱱᱠᱷᱟᱱ ᱯᱨᱚᱯᱟᱨ ᱮᱰᱨᱮᱥ ᱦᱩᱭᱩᱜ ᱫᱚᱨᱠᱟᱨᱚᱜ ᱠᱟᱱᱟ᱾ ᱟᱨ ᱱᱚᱣᱟ ᱮᱰᱨᱮᱥ ᱚᱨᱤᱡᱤᱱᱟᱞ ᱮᱰᱨᱮᱥ ᱦᱩᱭᱩᱜ ᱫᱚᱨᱠᱟᱨᱚᱜ ᱠᱟᱱᱟ᱾ ᱡᱚᱵ ᱛᱟᱠ ᱟᱵᱚ ᱚᱨᱤᱡᱤᱱᱟᱞ ᱮᱰᱨᱮᱥ ᱵᱟᱵᱚᱱ ᱞᱟᱜᱟᱣᱟ, ᱟᱹᱰᱤ ᱦᱚᱲ ᱫᱚ ᱰᱩᱯᱞᱤᱠᱮᱴ ᱠᱟᱹᱢᱤ ᱢᱮᱱᱟᱜᱼᱟ᱾ ᱱᱚᱰᱮ ᱵᱚᱱ ᱧᱮᱞᱟ ᱯᱩᱨᱟᱹ ᱥᱟᱯᱷᱟ ᱥᱟᱯᱷᱟ ᱛᱮ, ᱱᱚᱣᱟ ᱜᱷᱮᱨᱟ ᱵᱷᱤᱛᱤᱨ ᱨᱮᱵᱚᱱ ᱧᱮᱞ ᱫᱟᱲᱮᱭᱟᱜᱼᱟ, ᱚᱞ ᱟᱠᱟᱱᱟ ᱜᱟᱶ ᱯᱚᱲᱮ ᱦᱟᱥᱟ ᱡᱩᱜᱽᱥᱟᱞᱟᱭ ᱛᱚᱨᱚᱯ, ᱢᱟᱱᱮ ᱥᱟᱱᱛᱟᱲ ᱥᱚᱢᱟᱡᱽ ᱞᱮᱠᱟᱛᱮ ᱛᱚᱨᱚᱯ ᱵᱚᱱ ᱢᱮᱛᱟᱜᱟᱜᱼᱟ᱾ ᱡᱟᱦᱟᱸ ᱫᱤᱥᱚᱢ ᱫᱚᱵᱚᱱ ᱢᱮᱛᱟᱜ ᱠᱟᱱᱟ ᱫᱷᱟᱲ ᱫᱤᱥᱚᱢ, ᱯᱳᱥᱴ ᱚᱯᱷᱤᱥ ᱟᱨ ᱛᱷᱟᱱᱟ ᱫᱚ ᱯᱟᱲᱟᱜ ᱠᱟᱱᱟ ᱥᱩᱱᱫᱚᱨᱱᱚᱜᱚᱨ, ᱟᱨ ᱡᱤᱞᱟ ᱫᱚ ᱦᱩᱭᱩᱜ ᱠᱟᱱᱟ ᱯᱩᱨᱵᱤ ᱥᱤᱝᱵᱷᱩᱢ ᱟᱨ ᱡᱷᱟᱲᱠᱷᱚᱸᱰ ᱯᱚᱱᱚᱛ ᱦᱩᱭᱩᱜ ᱠᱟᱱᱟ᱾ ᱱᱚᱣᱟ ᱚᱞ ᱨᱮᱱᱟᱜ ᱠᱟᱨᱚᱱ ᱪᱮᱫ ᱠᱟᱱᱟ? ᱱᱚᱣᱟ ᱛᱮ ᱢᱤᱫᱴᱤᱡ ᱰᱤᱱᱳᱴᱮᱰᱚᱜᱼᱟ ᱠᱤ ᱱᱚᱣᱟ ᱜᱨᱟᱢ ᱥᱟᱵᱷᱟ ᱫᱚ ᱚᱠᱚᱭ ᱯᱟᱨᱜᱟᱱᱟ ᱵᱟᱵᱟ ᱟᱱᱰᱟᱨᱴᱮᱠᱤᱝ ᱨᱮ ᱢᱮᱱᱟᱜᱼᱟ᱾ ᱮᱱᱠᱷᱟᱱ ᱱᱚᱰᱮ ᱯᱚᱸᱰᱮ ᱦᱟᱥᱟ ᱯᱚᱨᱮ ᱡᱟᱦᱟᱸ ᱡᱩᱜᱽᱥᱟᱞᱟᱭ ᱛᱚᱨᱚᱯ ᱚᱞ ᱟᱠᱟᱱᱟ, ᱱᱚᱣᱟ ᱫᱚ ᱦᱩᱭᱩᱜ ᱠᱟᱱᱟ ᱯᱚᱸᱰᱮ ᱦᱟᱥᱟ ᱟᱹᱛᱩ, ᱟᱨ ᱱᱚᱣᱟ ᱟᱱᱰᱟᱨᱴᱮᱠᱤᱝ ᱨᱮᱫᱚ ᱱᱚᱣᱟ ᱫᱚ ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ ᱟᱱᱰᱟᱨᱴᱮᱠᱤᱝ ᱨᱮ ᱢᱮᱱᱟᱜᱼᱟ᱾ ᱟᱨ ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ ᱫᱚ ᱫᱷᱟᱲ ᱫᱤᱥᱚᱢᱟᱜ ᱟᱱᱰᱟᱨ ᱨᱮ ᱢᱮᱱᱟᱭᱟ᱾ ᱟᱨ ᱱᱚᱣᱟ ᱨᱮᱱᱟᱜ ᱯᱳᱥᱴ ᱚᱯᱷᱤᱥ ᱟᱨ ᱛᱷᱟᱱᱟ ᱫᱚ ᱯᱟᱲᱟᱜ ᱠᱟᱱᱟ ᱥᱩᱱᱫᱚᱨᱱᱚᱜᱚᱨ, ᱟᱨ ᱡᱤᱞᱟ ᱫᱚ ᱦᱩᱭᱩᱜ ᱠᱟᱱᱟ ᱯᱩᱨᱵᱤ ᱥᱤᱝᱵᱷᱩᱢ, ᱡᱷᱟᱲᱠᱷᱚᱸᱰ᱾ ᱱᱚᱣᱟ ᱯᱤᱱ ᱠᱳᱰ ᱱᱚᱢᱵᱚᱨ, ᱱᱚᱣᱟ ᱫᱚ ᱰᱤᱴᱮᱞ᱾ ᱨᱮᱯᱷᱟᱨᱮᱱᱥ ᱱᱚᱢᱵᱚᱨ ᱦᱟᱢᱮᱥᱟ ᱜᱮ ᱜᱨᱟᱢ ᱥᱟᱵᱷᱟ ᱨᱮ ᱡᱟᱦᱟᱸ ᱜᱮ ᱯᱷᱟᱭᱥᱟᱞᱟᱜᱼᱟ, ᱴᱷᱟᱹᱣᱠᱟᱹᱜᱼᱟ, ᱨᱮᱯᱷᱟᱨᱮᱱᱥ ᱱᱚᱢᱵᱚᱨ ᱦᱟᱢᱮᱥᱟ ᱜᱮ ᱦᱟᱛᱟᱣ ᱢᱟ᱾ ᱡᱟᱵ ᱛᱟᱠ ᱨᱮᱯᱷᱟᱨᱮᱱᱥ ᱱᱚᱢᱵᱚᱨ ᱵᱟᱵᱚᱱ ᱦᱟᱛᱟᱣᱟ, ᱛᱟᱵ ᱛᱟᱠ ᱟᱵᱚ ᱚᱱᱟ ᱨᱮᱱᱟᱜ ᱵᱷᱮᱞᱩ ᱵᱟᱭ ᱛᱟᱦᱮᱱᱟ, ᱚᱱᱟ ᱨᱮᱱᱟᱜ ᱢᱤᱫᱴᱤᱡ ᱰᱚᱠᱩᱢᱮᱱᱴᱮᱥᱚᱱ ᱵᱟᱭ ᱦᱩᱭ ᱫᱟᱲᱮᱭᱟᱜᱼᱟ᱾ ᱡᱟᱦᱟᱸ ᱜᱮ ᱟᱫᱟᱱ ᱯᱨᱚᱫᱟᱱ ᱞᱮᱱ ᱦᱩᱭᱩᱜᱼᱟ, ᱱᱚᱣᱟ ᱫᱚ ᱯᱩᱨᱟᱹ ᱯᱩᱨᱤ ᱜᱨᱟᱢ ᱥᱟᱵᱷᱟ ᱵᱷᱤᱛᱤᱨ ᱨᱮᱱᱟᱝ ᱠᱟᱛᱷᱟ ᱠᱟᱱᱟ᱾ ᱟᱨ ᱜᱨᱟᱢ ᱥᱟᱵᱷᱟ ᱵᱷᱤᱛᱤᱨ ᱨᱮᱱᱟᱝ ᱠᱟᱛᱷᱟ ᱠᱟᱱ ᱠᱷᱟᱱ, ᱮᱱᱠᱷᱟᱱ ᱚᱱᱟ ᱜᱨᱟᱢ ᱥᱟᱵᱷᱟ ᱨᱮᱱᱟᱝ ᱯᱩᱨᱟᱹ ᱰᱤᱴᱮᱞ ᱥᱟᱹᱦᱤ ᱦᱩᱭᱩᱜ ᱫᱚᱨᱠᱟᱨᱚᱜ ᱠᱟᱱᱟ᱾ ᱮᱠᱴᱩ ᱦᱚᱸ ᱜᱟᱞᱟᱛ ᱰᱤᱥᱤᱡᱚᱱ ᱪᱮ ᱜᱟᱞᱟᱛ ᱛᱟᱹᱨᱤᱠᱟ ᱛᱮ ᱦᱟᱛᱟᱣ ᱟᱠᱟᱱ ᱰᱤᱥᱤᱡᱚᱱ ᱫᱚ ᱟᱢᱟᱱᱤᱭᱟᱹ ᱜᱮ ᱜᱷᱳᱥᱤᱛᱚᱜᱼᱟ ᱜᱨᱟᱢ ᱥᱟᱵᱷᱟ ᱨᱮ᱾ ᱥᱚᱨᱵᱚᱥᱚᱢᱢᱚᱛᱤ ᱛᱮᱜᱮ ᱯᱨᱚᱥᱛᱟᱵ ᱡᱚᱠᱷᱚᱱ ᱜᱮ ᱯᱟᱥᱚᱜᱼᱟ, ᱛᱚᱵᱮ ᱮᱱᱟᱝ ᱜᱮ ᱚᱱᱟ ᱫᱚ ᱜᱨᱟᱢ ᱥᱟᱵᱷᱟ ᱨᱮᱱᱟᱝ ᱥᱟᱹᱦᱤ ᱢᱟᱭᱱᱮ ᱨᱮ ᱢᱤᱫᱴᱤᱡ ᱵᱚᱱ ᱢᱮᱱᱟ ᱥᱟᱹᱦᱤ ᱰᱤᱥᱤᱡᱚᱱ ᱠᱟᱱᱟ᱾ ᱟᱨ ᱵᱟᱠᱷᱟᱱ ᱡᱩᱫᱤ ᱟᱞᱟᱜᱽ ᱟᱞᱟᱜᱽ ᱟᱵᱚ ᱵᱚᱱ ᱢᱮᱱᱟ ᱠᱟᱹᱢᱤᱭᱟᱵᱚᱱ, ᱦᱟᱱᱠᱟ ᱵᱚᱱ ᱠᱟᱹᱢᱤᱭᱟ, ᱦᱟᱱᱠᱟ, ᱱᱚᱣᱟ ᱫᱚ ᱵᱮᱠᱛᱤᱜᱚᱛ ᱨᱩᱯ ᱨᱮ ᱠᱟᱹᱢᱤ ᱨᱮᱱᱟᱝ ᱚᱫᱷᱤᱠᱟᱨ ᱫᱚ ᱵᱟᱭ ᱮᱢᱚᱜᱼᱟ᱾ ᱟᱵ ᱡᱮᱛᱮ ᱠᱷᱚᱱ ᱢᱮᱱ ᱠᱟᱛᱷᱟ, ᱱᱚᱣᱟ ᱞᱮᱴᱟᱨ ᱯᱮᱰ ᱡᱟᱦᱟᱸ ᱛᱤᱱᱟᱹᱝ ᱜᱮ ᱚᱞ ᱯᱮᱨᱮᱡᱚᱜ ᱢᱟ, ᱡᱟᱦᱟᱸ ᱛᱤᱱᱟᱹᱝ ᱜᱮ ᱢᱟᱱᱮ ᱟᱹᱵᱤᱱ ᱰᱤᱡᱟᱭᱱᱤᱝ ᱵᱤᱱ ᱪᱮ ᱡᱟᱦᱟᱸ ᱪᱮᱠᱟᱭ ᱵᱤᱱ, ᱢᱤᱫᱴᱤᱡ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱡᱮᱛᱮ ᱦᱚᱲ ᱜᱮ ᱡᱩᱫᱤ ᱵᱚᱱ ᱧᱮᱞᱮᱫ ᱠᱷᱟᱱ ᱚᱱᱟ ᱵᱚᱱ ᱴᱷᱤᱠᱟᱹ ᱫᱟᱲᱮᱭᱟᱜᱼᱟ᱾ ᱟᱨ ᱚᱱᱟ ᱡᱤᱱᱤᱥ ᱵᱟᱝᱠᱷᱟᱱ ᱫᱚ ᱱᱚᱣᱟ ᱜᱨᱟᱢ ᱥᱟᱵᱷᱟ ᱞᱮᱴᱟᱨ ᱯᱮᱰ ᱨᱮᱱᱟᱜ ᱠᱳᱭ ᱵᱷᱮᱞᱩ ᱵᱟᱹᱱᱩᱜ ᱟᱹᱱᱤᱡ᱾ ᱴᱷᱤᱠᱟ? ᱚᱱᱟ ᱡᱤᱱᱤᱥ ᱵᱟᱝᱠᱷᱟᱱ ᱫᱚ ᱜᱨᱟᱢ ᱥᱟᱵᱷᱟ ᱨᱮᱱᱟᱜ ᱠᱳᱭ ᱵᱷᱮᱞᱩ ᱵᱟᱹᱱᱩᱜ ᱟᱹᱱᱤᱡ᱾ ᱚᱱᱟ ᱫᱚ ᱦᱩᱭᱩᱜ ᱠᱟᱱᱟ ᱚᱥᱳᱠ ᱥᱛᱚᱢᱵᱷ᱾ ᱱᱩᱭ ᱦᱩᱭᱩᱜ ᱠᱟᱱᱟ ᱚᱥᱳᱠ ᱥᱛᱚᱢᱵᱷ᱾ ᱟᱨ ᱚᱥᱳᱠ ᱥᱛᱚᱢᱵᱷ ᱵᱟᱝ ᱛᱮ, ᱵᱟᱭ ᱛᱟᱦᱮᱱ ᱠᱷᱟᱱ ᱱᱚᱣᱟ ᱜᱨᱟᱢ ᱥᱟᱵᱷᱟ ᱨᱮᱱᱟᱝ ᱯᱮᱰ ᱨᱮᱱᱟᱝ ᱠᱳᱱᱳ ᱵᱷᱮᱞᱩ ᱵᱟᱹᱱᱩᱜ ᱟᱹᱱᱤᱡ᱾ ᱠᱳᱱᱳ ᱜᱨᱟᱢ ᱥᱟᱵᱷᱟ ᱨᱮᱱᱟᱝ ᱯᱮᱰ ᱨᱮᱱᱟᱝ ᱵᱷᱮᱞᱩ ᱫᱚ ᱛᱚᱵᱮ ᱜᱮ ᱦᱩᱭᱩᱜᱼᱟ ᱡᱚᱠᱷᱚᱱ ᱚᱥᱳᱠ ᱥᱛᱚᱢᱵᱷ ᱞᱟᱜᱟᱜᱼᱟ᱾ ᱟᱨ ᱚᱥᱳᱠ ᱥᱛᱚᱢᱵᱷ ᱫᱚ ᱵᱷᱟᱨᱚᱛ ᱫᱤᱥᱚᱢ ᱨᱮᱱᱟᱝ ᱢᱤᱫᱴᱤᱡ ᱪᱤᱱᱦᱟᱹ ᱠᱟᱱᱟ᱾ ᱟᱨ ᱱᱚᱣᱟ ᱪᱤᱱᱦᱟᱹ ᱫᱚ ᱡᱮᱛᱮ ᱦᱚᱲ ᱫᱚ ᱵᱟᱠᱚ ᱞᱟᱜᱟᱣ ᱫᱟᱲᱮᱭᱟᱜᱼᱟ᱾ ᱱᱚᱣᱟ ᱫᱚ ᱨᱟᱥᱴᱨᱚᱯᱚᱛᱤ ᱥᱮ ᱨᱟᱡᱽᱯᱟᱞ, ᱢᱩᱠᱷᱭᱚ ᱱᱭᱟᱭᱟᱫᱷᱤᱥ, ᱡᱟᱦᱟᱸ ᱜᱮ ᱯᱩᱨᱟᱹ ᱠᱟᱹᱱᱩᱱ ᱵᱤᱫᱷᱤ ᱨᱩᱯ ᱛᱮ ᱠᱟᱹᱢᱤ ᱦᱩᱭᱩᱜᱼᱟ, ᱡᱟᱦᱟᱸᱭᱟᱜ ᱵᱤᱫᱷᱤᱭᱟᱜ ᱫᱟᱲᱮ ᱛᱟᱦᱮᱱᱟ, ᱵᱤᱫᱷᱤᱭᱟᱜ ᱵᱚᱞ ᱛᱟᱦᱮᱱᱟ, ᱩᱱᱤᱜᱮ ᱱᱚᱣᱟ ᱫᱚ ᱤᱭᱩᱡᱽ ᱫᱟᱲᱮᱭᱟᱜᱼᱟ᱾ ᱵᱤᱱᱟᱹ ᱵᱤᱫᱷᱤᱭᱟᱜ ᱵᱚᱞ ᱫᱚ ᱵᱟᱭ ᱤᱭᱩᱡᱽ ᱫᱟᱲᱮᱭᱟᱜᱼᱟ᱾ ᱡᱟᱦᱟᱸ ᱞᱮᱠᱟ ᱢᱩᱠᱷᱭᱚ ᱢᱚᱱᱛᱨᱤ ᱠᱚᱦᱚᱸ ᱵᱟᱠᱚ ᱤᱭᱩᱡᱟ᱾ ᱟᱹᱰᱤ ᱜᱟᱱ ᱡᱤᱱᱤᱥ ᱨᱮ ᱱᱚᱣᱟ ᱫᱚ ᱚᱠᱚᱭ ᱦᱚᱸ ᱵᱟᱠᱚ ᱤᱭᱩᱡᱽ ᱫᱟᱲᱮᱭᱟᱜᱼᱟ, ᱜᱮᱡᱮᱴᱮᱰ ᱡᱤᱱᱤᱥ ᱨᱮᱜᱮ ᱤᱭᱩᱡᱚᱜᱼᱟ᱾ ᱟᱨ ᱵᱟᱠᱷᱟᱱ ᱱᱚᱝᱠᱟ ᱫᱚ ᱥᱴᱮᱴ ᱜᱚᱨᱢᱮᱱᱴ ᱦᱚᱸ ᱤᱭᱩᱡᱽ ᱨᱮᱱᱟᱜ ᱚᱛᱷᱚᱨᱤᱴᱤ ᱟᱵᱚ ᱵᱟᱵᱚᱱ ᱧᱮᱞ ᱟᱠᱟᱫ ᱱᱤᱛᱚᱜ ᱦᱟᱹᱵᱤᱡ, ᱡᱟᱦᱟᱸ ᱜᱮ ᱢᱮᱱᱟᱜᱼᱟ ᱥᱴᱮᱴ ᱜᱚᱨᱢᱮᱱᱴ ᱟᱜ ᱞᱳᱜᱳ ᱟᱞᱟᱜᱽ ᱛᱮ ᱢᱮᱱᱟᱜᱼᱟ, ᱞᱮᱠᱤᱱ ᱩᱱᱤ ᱫᱚ ᱦᱚᱸ ᱚᱥᱳᱠ ᱥᱛᱚᱢᱵᱷ ᱵᱟᱭ ᱤᱭᱩᱡᱽ ᱫᱟᱲᱮᱭᱟᱜᱼᱟ᱾ ᱮᱱᱠᱷᱟᱱ ᱚᱥᱳᱠ ᱥᱛᱚᱢᱵᱷ ᱫᱚ ᱡᱟᱦᱟᱸᱭᱟᱜ ᱞᱚ ᱵᱮᱱᱟᱣ ᱨᱮᱱᱟᱜ ᱥᱚᱠᱛᱤ ᱢᱮᱱᱟᱜᱼᱟ, ᱠᱟᱹᱱᱩᱱ ᱵᱮᱱᱟᱣ ᱨᱮᱱᱟᱜ ᱥᱚᱠᱛᱤ ᱢᱮᱱᱟᱜᱼᱟ, ᱩᱱᱤ ᱥᱩᱢᱩᱝ ᱜᱮ ᱤᱭᱩᱡᱽ ᱫᱟᱲᱮᱭᱟᱜᱼᱟ᱾ ᱠᱟᱹᱱᱩᱱ ᱚᱪᱚᱜ ᱨᱮᱱᱟᱝ ᱪᱮ ᱵᱮᱱᱟᱣ ᱨᱮᱱᱟᱜ ᱥᱚᱠᱛᱤ ᱢᱮᱱᱟᱜᱼᱟ, ᱩᱱᱤ ᱥᱩᱢᱩᱝ ᱜᱮ ᱤᱭᱩᱡᱽ ᱫᱟᱲᱮᱭᱟᱜᱼᱟ᱾ ᱟᱨ ᱱᱚᱣᱟ ᱫᱚ ᱜᱨᱟᱢ ᱥᱟᱵᱷᱟ ᱨᱮ ᱢᱮᱱᱟᱜᱼᱟ, ᱱᱚᱣᱟ ᱫᱚ ᱠᱟᱥᱴᱚᱢᱟᱨᱤ ᱫᱟᱲᱮ ᱠᱟᱱᱟ᱾ ᱟᱨ ᱱᱚᱣᱟ ᱫᱚ ᱱᱤᱛᱚᱜ ᱦᱟᱹᱵᱤᱡ ᱥᱚᱝᱵᱤᱫᱷᱟᱱ ᱨᱮ ᱱᱚᱣᱟ ᱟᱨᱴᱤᱠᱚᱞ 13 ᱠᱟ 3 ᱠᱮ ᱛᱟᱦᱟᱛ ᱡᱟᱦᱟᱸ ᱜᱮ ᱥᱟᱥᱚᱱ ᱟᱨ ᱯᱨᱚᱥᱟᱥᱚᱱ ᱯᱟᱸᱪᱣᱤ ᱚᱱᱩᱥᱩᱪᱤ ᱪᱷᱮᱛᱨᱚ ᱨᱮ ᱦᱩᱭᱩᱜ ᱠᱟᱱᱟ, ᱱᱚᱣᱟ ᱟᱫᱷᱟᱨ ᱛᱮᱜᱮ ᱦᱩᱭᱩᱜ ᱠᱟᱱᱟ, ᱠᱤᱭᱩᱸᱠᱤ ᱟᱹᱫᱤᱵᱟᱹᱥᱤ ᱠᱚᱣᱟᱜ ᱦᱚᱸ ᱢᱤᱫᱴᱤᱡ ᱠᱟᱹᱱᱩᱱᱤ ᱫᱟᱲᱮ ᱢᱮᱱᱟᱜᱼᱟ᱾ ᱟᱨ ᱱᱚᱣᱟ ᱠᱟᱹᱱᱩᱱᱟᱜ ᱫᱟᱲᱮ ᱛᱮᱜᱮ ᱛᱮᱦᱮᱧ ᱩᱱᱠᱩ ᱟᱠᱚᱨᱤᱱ ᱦᱚᱱ ᱜᱟᱸᱰᱟ ᱠᱚ, ᱦᱚᱯᱚᱱ ᱠᱚ ᱪᱮ ᱚᱱᱟ ᱜᱨᱟᱢ ᱨᱤᱱ, ᱨᱮᱵᱷᱤᱱᱤᱭᱩ ᱵᱷᱤᱞᱮᱡᱽ ᱵᱷᱤᱛᱤᱨ ᱨᱤᱱ ᱩᱱᱠᱩ ᱠᱚ ᱥᱟᱥᱚᱱ ᱯᱨᱚᱥᱟᱥᱚᱱ ᱟᱨ ᱱᱟᱯᱟᱭ ᱛᱮ ᱫᱚᱦᱚ ᱠᱟᱠᱚ ᱠᱟᱱᱟ, ᱡᱚᱜᱟᱣ ᱡᱚᱛᱚᱱ ᱠᱟᱠᱚ ᱠᱟᱱᱟ, ᱩᱱᱠᱩᱣᱟᱜ ᱱᱮᱭᱟᱣ ᱠᱷᱟᱹᱯᱟᱹᱨᱤᱭᱟᱹ ᱟᱨ ᱪᱮᱫ ᱦᱚᱸ ᱚᱱᱠᱟᱱᱟᱜ ᱡᱤᱱᱤᱥ ᱵᱟᱭ ᱦᱩᱭ ᱦᱚᱪᱚᱣᱟᱜ ᱠᱟᱱᱟ᱾ ᱱᱚᱣᱟ ᱫᱚ ᱠᱟᱹᱱᱩᱱ ᱠᱟᱱᱟ, ᱱᱚᱣᱟ ᱫᱚ ᱫᱟᱲᱮ ᱠᱟᱱᱟ᱾ ᱠᱷᱟᱱ ᱱᱚᱣᱟ ᱞᱳᱜᱳ ᱫᱚ ᱵᱮᱠᱛᱤᱜᱚᱛ ᱨᱩᱯ ᱛᱮᱫᱚ ᱵᱷᱟᱨᱚᱛ ᱨᱮ ᱚᱠᱚᱭ ᱦᱚᱸ ᱵᱟᱭ ᱤᱭᱩᱡᱽ ᱫᱟᱲᱮᱭᱟᱜᱼᱟ᱾ ᱵᱮᱠᱛᱤᱜᱚᱛ ᱠᱟᱹᱢᱤ ᱞᱟᱹᱜᱤᱫ ᱫᱚ ᱚᱠᱚᱭ ᱦᱚᱸ ᱵᱟᱭ ᱤᱭᱩᱡᱽ ᱫᱟᱲᱮᱭᱟᱜᱼᱟ᱾ ᱱᱚᱣᱟ ᱫᱚ ᱡᱟᱵ ᱜᱮ ᱥᱟᱢᱟᱡᱤᱠ ᱟᱨ ᱥᱟᱢᱩᱫᱟᱭᱤᱠ ᱨᱩᱯ ᱛᱮ ᱦᱩᱭᱩᱜᱼᱟ, ᱟᱨ ᱱᱚᱣᱟ ᱦᱚᱸ ᱡᱮᱛᱮ ᱦᱚᱲ ᱫᱚ ᱵᱟᱠᱚ ᱤᱭᱩᱡᱽ ᱫᱟᱲᱮᱭᱟᱜᱼᱟ᱾ ᱱᱚᱣᱟ ᱦᱚᱸ ᱴᱨᱟᱭᱵᱟᱞ, ᱡᱟᱦᱟᱸᱭ ᱠᱚᱢ, ᱡᱟᱦᱟᱸᱭ ᱟᱹᱫᱤᱵᱟᱹᱥᱤ ᱥᱚᱢᱩᱫᱟᱭ ᱟᱡᱟᱜ ᱯᱟᱨᱚᱢᱯᱚᱨᱤᱠ ᱨᱩᱯ ᱨᱮ ᱢᱮᱱᱟᱭᱟ, ᱟᱡᱟᱜ ᱨᱩᱲᱤ ᱵᱮᱵᱚᱥᱛᱷᱟ ᱨᱩᱯ ᱨᱮ ᱢᱮᱱᱟᱭᱟ, ᱡᱟᱦᱟᱸ ᱟᱡᱟᱜ ᱨᱩᱲᱤ ᱵᱮᱵᱚᱥᱛᱷᱟ ᱠᱚᱱᱴᱤᱱᱤᱭᱩ ᱨᱩᱯ ᱛᱮ ᱢᱟᱱᱟᱣ ᱵᱟᱛᱟᱣ ᱫᱟᱲᱮᱭᱟᱜ ᱠᱟᱱᱟᱭ, ᱩᱱᱤᱜᱮ ᱱᱚᱣᱟ ᱨᱮᱱᱟᱝ ᱤᱭᱩᱡᱽ ᱫᱚᱭ ᱫᱟᱲᱮᱭᱟᱜᱼᱟ᱾ ᱟᱨ ᱡᱩᱫᱤ ᱜᱟᱞᱟᱛ ᱛᱟᱞᱟᱛ ᱥᱟᱹᱨᱤ ᱠᱟᱛᱮ ᱡᱟᱦᱟᱸᱭ ᱜᱮ ᱤᱭᱩᱡᱟᱭ, ᱡᱩᱫᱤ ᱥᱟᱵ ᱦᱚᱪᱚ ᱟᱠᱟᱱᱟᱭ, ᱮᱱᱠᱷᱟᱱ ᱱᱤᱥᱪᱤᱛ ᱜᱮ ᱠᱟᱱᱟ ᱱᱩᱭ ᱫᱚ ᱜᱮᱡᱮᱴ ᱚᱱᱟ ᱟᱢᱟᱱᱭᱚ ᱨᱮᱱᱟᱝ ᱪᱮ ᱚᱱᱟ ᱨᱮᱱᱟᱜ ᱩᱞᱞᱚᱝᱜᱷᱚᱱ ᱤᱫᱤ ᱠᱟᱛᱮ ᱩᱱᱤ ᱫᱚ ᱟᱡ ᱮ ᱡᱷᱟᱹᱞᱤ ᱫᱟᱲᱮᱭᱟᱜᱼᱟ ᱪᱮ ᱵᱟᱝ ᱥᱚᱨᱠᱟᱨ ᱩᱱᱤ ᱪᱮᱛᱟᱱ ᱨᱮ ᱠᱟᱨᱣᱟᱭ ᱫᱟᱲᱮᱭᱟᱜᱼᱟ᱾ ᱚᱱᱟ ᱠᱷᱟᱹᱛᱤᱨ ᱜᱮ ᱱᱚᱣᱟ ᱫᱚ ᱵᱮᱠᱛᱤᱜᱚᱛ ᱨᱩᱯ ᱛᱮᱫᱚ ᱟᱞᱚ ᱤᱭᱩᱡᱽ ᱢᱟ, ᱱᱚᱣᱟ ᱫᱚ ᱜᱨᱟᱢ ᱥᱟᱵᱷᱟ ᱨᱩᱯ ᱛᱮᱜᱮ ᱤᱭᱩᱡᱩᱜ ᱫᱚᱨᱠᱟᱨᱚᱜ ᱠᱟᱱᱟ᱾ ᱜᱨᱟᱢ ᱥᱟᱵᱷᱟ ᱦᱚᱲ ᱦᱚᱛᱮ ᱛᱮᱜᱮ ᱱᱚᱣᱟ ᱫᱚ ᱤᱭᱩᱡᱩᱜ ᱫᱚᱨᱠᱟᱨᱚᱜ ᱠᱟᱱᱟ᱾ ᱟᱨ ᱱᱚᱣᱟ ᱵᱷᱤᱰᱤᱭᱳ ᱡᱟᱦᱟᱸ ᱵᱮᱱᱟᱜ ᱠᱟᱱᱟ, ᱱᱚᱣᱟ ᱫᱚ ᱮᱡᱩᱠᱮᱥᱚᱱ ᱯᱟᱨᱯᱟᱥ ᱛᱮ ᱟᱯᱮ ᱠᱚ ᱞᱟᱹᱜᱤᱫ ᱵᱮᱱᱟᱜ ᱠᱟᱱᱟ, ᱛᱟᱠᱤ ᱟᱯᱮ ᱱᱚᱣᱟ ᱡᱤᱱᱤᱥ ᱵᱟᱰᱟᱭ ᱯᱮ ᱟᱨ ᱱᱚᱣᱟ ᱡᱤᱱᱤᱥ ᱪᱮᱫᱚᱜ ᱯᱮ ᱠᱤ ᱜᱟᱞᱟᱛ ᱱᱚᱣᱟ ᱨᱮᱱᱟᱝ ᱟᱞᱚ ᱤᱭᱩᱡᱽ ᱦᱩᱭᱩᱜ ᱢᱟ, ᱟᱞᱚ ᱜᱟᱞᱟᱛ ᱤᱢᱯᱞᱤᱢᱮᱱᱴᱚᱜ ᱢᱟ, ᱡᱟᱦᱟᱸ ᱠᱟᱨᱚᱱ ᱛᱮ ᱜᱨᱟᱢ ᱥᱟᱵᱷᱟ ᱟᱞᱚ ᱫᱩᱥᱤᱛᱚᱜ ᱢᱟ᱾ ᱚᱱᱟ ᱠᱷᱟᱹᱛᱤᱨ ᱜᱮ, ᱪᱮᱫᱟᱜ ᱠᱤ ᱟᱯᱮ ᱚᱠᱚᱭ ᱦᱚᱸ MLAs, MPs, ᱡᱟᱦᱟᱸ ᱛᱤᱱᱟᱹᱜ ᱜᱮ ᱥᱳᱥᱟᱞ ᱨᱮ ᱟᱨᱦᱚᱸ ᱟᱹᱰᱤ ᱜᱟᱱ ᱞᱤᱰᱟᱨ ᱠᱚ ᱞᱟᱹᱭᱩᱜᱼᱟ, ᱩᱱᱠᱩ ᱞᱤᱰᱟᱨ ᱫᱚ ᱛᱤᱥ ᱦᱚᱸ ᱱᱚᱝᱠᱟᱱ ᱡᱤᱱᱤᱥ ᱫᱚ ᱵᱟᱠᱚ ᱞᱟᱹᱭ ᱟᱯᱮᱭᱟ᱾ ᱱᱚᱣᱟ ᱜᱨᱟᱢ ᱥᱟᱵᱷᱟ ᱨᱮᱱᱟᱜ ᱩᱱᱟᱹᱜ ᱫᱟᱲᱮ ᱢᱮᱱᱟᱜᱼᱟ, ᱱᱚᱣᱟ ᱡᱩᱫᱤ ᱚᱥᱳᱠ ᱥᱛᱚᱢᱵᱷ ᱞᱟᱜᱟᱣ ᱮᱱᱟ ᱱᱚᱣᱟ ᱞᱮᱴᱟᱨ ᱯᱮᱰ ᱨᱮ, ᱟᱨ ᱱᱚᱣᱟ ᱞᱮᱴᱟᱨ ᱯᱮᱰ ᱨᱮ ᱡᱟᱦᱟᱱᱟᱜ ᱜᱮ ᱡᱩᱫᱤ ᱟᱹᱵᱤᱱ ᱚᱞ ᱠᱟᱛᱮ BDO office ᱨᱮ, CO office ᱨᱮ, ᱰᱤᱥᱤ ᱚᱯᱷᱤᱥ ᱨᱮ ᱟᱹᱵᱤᱱ ᱡᱩᱫᱤ ᱚᱞ ᱠᱟᱛᱮᱫ ᱵᱤᱱ ᱮᱢ ᱠᱮᱜᱼᱟ, ᱮᱱᱠᱷᱟᱱ ᱚᱱᱟ ᱨᱮᱱᱟᱝ ᱵᱷᱮᱞᱩ 10 ᱜᱩᱱᱟ ᱵᱟᱲᱦᱟᱜᱼᱟ᱾ 10 ᱜᱩᱱᱟ ᱪᱮᱫ ᱵᱤᱱ ᱢᱮᱱᱟ, ᱯᱩᱨᱟᱹ ᱵᱷᱟᱨᱚᱛ ᱨᱮᱱᱟᱝ ᱢᱤᱫᱴᱤᱡ ᱡᱟᱦᱟᱸ ᱞᱮᱠᱟ IAS, IPS, DC ᱠᱚ, BDO ᱠᱚ, ᱨᱟᱡᱽᱯᱟᱞ, ᱨᱟᱥᱴᱨᱚᱯᱚᱛᱤ ᱠᱚ ᱟᱫᱮᱥ ᱟᱠᱚᱣᱟ᱾ ᱟᱹᱵᱤᱱ ᱩᱭᱦᱟᱹᱨ ᱵᱤᱱ, ᱱᱚᱣᱟ ᱫᱚ ᱢᱤᱫᱴᱤᱡ ᱟᱫᱮᱥ, ᱢᱤᱫᱴᱤᱡ ᱚᱨᱰᱟᱨ ᱦᱚᱸ ᱢᱤᱫᱴᱤᱡ ᱵᱤᱱ ᱢᱮᱱ ᱫᱟᱲᱮᱭᱟᱜᱼᱟ᱾ ᱱᱚᱣᱟ ᱫᱚ ᱜᱨᱟᱢ ᱥᱚᱵᱷᱟ ᱠᱷᱚᱱ ᱡᱚᱠᱷᱚᱱ ᱜᱮ ᱡᱟᱦᱟᱸᱭ ᱜᱮᱡᱮᱴᱮᱰ ᱚᱯᱷᱤᱥᱟᱨ ᱠᱚ ᱢᱮᱱᱟᱜ ᱠᱚᱣᱟ, ᱡᱟᱦᱟᱸᱭ ᱜᱮ ᱚᱫᱷᱤᱠᱟᱨᱤ ᱟᱨ ᱯᱚᱫᱟᱫᱷᱤᱠᱟᱨᱤ ᱠᱚ ᱢᱮᱱᱟᱜ ᱠᱚᱣᱟ, ᱡᱩᱫᱤ ᱯᱨᱚᱯᱟᱨ ᱚᱞ ᱠᱟᱛᱮ ᱥᱮᱱᱴᱮᱱᱥ ᱠᱚ ᱥᱟᱹᱦᱤ ᱡᱩᱫᱤ ᱵᱤᱱ ᱜᱟᱱ ᱠᱮᱜᱼᱟ, ᱟᱹᱵᱤᱱᱟᱜ ᱡᱟᱦᱟᱸ ᱛᱤᱱᱟᱹᱝ ᱜᱮ ᱟᱹᱛᱩ ᱨᱮᱱᱟᱝ ᱰᱤᱢᱟᱱᱰᱥ ᱢᱮᱱᱟᱜᱼᱟ, ᱱᱤᱰ ᱢᱮᱱᱟᱜᱼᱟ, ᱭᱟ ᱟᱹᱵᱤᱱᱟᱜ ᱢᱟᱝ ᱢᱮᱱᱟᱜᱼᱟ, ᱱᱚᱣᱟ ᱡᱤᱱᱤᱥ ᱟᱹᱵᱤᱱ ᱵᱤᱱ ᱡᱮᱛᱮ ᱵᱤᱱ ᱪᱮᱫ ᱫᱟᱲᱮᱭᱟᱜᱼᱟ ᱟᱨ ᱟᱹᱵᱤᱱ ᱵᱤᱱ ᱞᱟᱹᱭ ᱫᱟᱲᱮᱭᱟᱠᱚᱣᱟ᱾ ᱱᱚᱣᱟ ᱟᱹᱰᱤ ᱤᱢᱯᱚᱨᱴᱮᱱᱴᱟ, ᱪᱮᱫᱟᱜ ᱠᱤ ᱱᱤᱛᱚᱜ ᱦᱟᱹᱵᱤᱡ ᱱᱚᱣᱟ ᱡᱤᱱᱤᱥ ᱦᱚᱲ ᱵᱟᱠᱚ ᱤᱭᱩᱡᱽ ᱫᱟᱲᱮᱭᱟᱠᱟᱜᱼᱟ, ᱵᱟᱠᱚ ᱠᱟᱹᱢᱤ ᱫᱟᱲᱮᱭᱟᱠᱟᱜᱼᱟ᱾ ᱪᱮᱫᱟᱜ ᱠᱤ ᱟᱹᱰᱤ ᱜᱟᱱ ᱯᱚᱞᱤᱴᱤᱠᱟᱞ ᱦᱚᱲ ᱢᱮᱱᱟᱜ ᱠᱚᱣᱟ, ᱟᱹᱰᱤ ᱜᱟᱱ ᱞᱤᱰᱟᱨᱥ ᱢᱮᱱᱟᱜ ᱠᱚᱣᱟ, ᱛᱤᱥ ᱦᱚᱸ ᱱᱚᱝᱠᱟᱱᱟᱜ ᱡᱤᱱᱤᱥ ᱵᱟᱠᱚ ᱞᱟᱹᱭ ᱟᱠᱟᱜᱼᱟ᱾ ᱟᱵᱚᱣᱟᱜ ᱪᱮᱥᱴᱟ ᱜᱮ ᱚᱱᱟ ᱠᱟᱱᱟ ᱠᱤ ᱥᱚᱢᱟᱡᱽ ᱨᱮ ᱦᱚᱲ ᱡᱟᱦᱟᱸ ᱠᱚ ᱵᱷᱟᱴᱠᱟᱜ ᱠᱟᱱᱟ, ᱱᱩᱠᱩ ᱦᱚᱲ ᱠᱚ ᱟᱞᱚᱵᱚᱱ ᱵᱷᱟᱴᱠᱟᱣ ᱦᱚᱪᱚ ᱠᱚᱢᱟ᱾ ᱥᱚᱛᱚᱱᱛᱨᱚ ᱵᱷᱟᱨᱚᱛ ᱨᱮ ᱡᱮᱛᱮ ᱜᱨᱟᱢ ᱥᱚᱵᱷᱟ, ᱡᱟᱦᱟᱸ ᱛᱤᱱᱟᱹᱝ ᱜᱮ ᱨᱮᱵᱷᱮᱱᱭᱩ ᱜᱨᱟᱢ ᱥᱚᱵᱷᱟ ᱢᱮᱱᱟᱜᱼᱟ, ᱩᱱᱤᱭᱟᱜ ᱩᱱᱟᱹᱜ ᱯᱟᱣᱟᱨ ᱢᱮᱱᱟᱜᱼᱟ ᱠᱤ ᱩᱱᱤ ᱟᱡᱟᱜ ᱟᱹᱛᱩ ᱨᱮ ᱪᱮᱫ ᱫᱚᱨᱠᱟᱨ, ᱟᱡ ᱥᱚᱨᱠᱟᱨ ᱴᱷᱮᱱ ᱠᱷᱚᱱ ᱰᱟᱭᱨᱮᱠᱴ ᱮ ᱰᱤᱢᱟᱱᱰ ᱫᱟᱲᱮᱭᱟᱜᱼᱟ᱾ ᱪᱮᱫ ᱫᱚᱨᱠᱟᱨ ᱩᱱᱤ ᱰᱟᱭᱨᱮᱠᱴ ᱮ ᱰᱤᱢᱟᱱᱰ ᱫᱟᱲᱮᱭᱟᱜᱼᱟ᱾ ᱱᱚᱣᱟ ᱜᱨᱟᱢ ᱥᱚᱵᱷᱟ ᱨᱮ ᱚᱱᱟ ᱯᱟᱣᱟᱨ ᱢᱮᱱᱟᱜᱼᱟ᱾ ᱨᱮᱵᱷᱮᱱᱭᱩ ᱵᱷᱤᱞᱮᱡᱽ ᱡᱟᱦᱟᱸ ᱵᱚᱱ ᱢᱮᱛᱟᱜᱟᱜ ᱠᱟᱱᱟ, ᱡᱮᱛᱮ ᱨᱮᱵᱷᱮᱱᱭᱩ, ᱯᱩᱨᱟᱹ ᱵᱷᱟᱨᱚᱛ ᱨᱮ ᱡᱟᱦᱟᱸ ᱛᱤᱱᱟᱹᱝ ᱜᱮ ᱨᱮᱵᱷᱮᱱᱭᱩ ᱵᱷᱤᱞᱮᱡᱽ ᱢᱮᱱᱟᱜᱼᱟ, ᱡᱮᱛᱮ ᱨᱮᱵᱷᱮᱱᱭᱩ ᱵᱷᱤᱞᱮᱡᱽ ᱟᱜ ᱯᱟᱣᱟᱨ ᱢᱮᱱᱟᱜᱼᱟ ᱠᱤ ᱩᱱᱤ ᱜᱚᱨᱢᱮᱱᱴ ᱴᱷᱮᱱ ᱡᱟᱦᱟᱱᱟᱜ ᱡᱤᱱᱤᱥ ᱜᱮ ᱟᱡ ᱢᱟᱝ ᱮ ᱫᱚᱦᱚᱭᱟ, ᱚᱱᱟ ᱡᱤᱱᱤᱥ ᱟᱡ ᱮ ᱠᱚᱭ ᱫᱟᱲᱮᱭᱟᱭᱟ᱾ ᱱᱚᱣᱟ ᱫᱚ ᱟᱯᱮ MLAs, MPs ᱥᱮ ᱡᱟᱦᱟᱸᱭ ᱜᱮ ᱞᱤᱰᱟᱨ ᱠᱚ, ᱥᱳᱥᱟᱞ ᱞᱤᱰᱟᱨ ᱠᱚ ᱟᱹᱰᱤ ᱜᱟᱱ ᱢᱮᱱᱟᱜ ᱠᱚᱣᱟ, ᱱᱩᱠᱩ ᱵᱟᱠᱚ ᱞᱟᱹᱭ ᱟᱠᱟᱫ ᱯᱮᱭᱟ ᱯᱟᱞᱮ ᱱᱤᱛᱚᱜ ᱦᱟᱹᱵᱤᱡ ᱛᱮ, ᱟᱨ ᱦᱤᱡᱩᱜ ᱠᱟᱱ ᱫᱤᱱ ᱦᱚᱸ ᱩᱱᱠᱩ ᱫᱚ ᱵᱟᱠᱚ ᱞᱟᱹᱭ ᱟᱯᱮᱭᱟ᱾ ᱪᱮᱫᱟᱜ ᱠᱤ ᱩᱱᱠᱩᱣᱟᱜ ᱠᱟᱹᱢᱤ ᱫᱚ ᱠᱟᱱᱟ ᱟᱠᱚ ᱚᱠᱟ ᱞᱮᱠᱟᱛᱮ ᱥᱚᱢᱟᱡᱽ ᱠᱷᱚᱱ ᱯᱨᱚᱯᱷᱤᱴ ᱠᱚ ᱦᱟᱛᱟᱣ ᱫᱟᱲᱮᱭᱟᱜᱼᱟ, ᱚᱠᱟ ᱞᱮᱠᱟᱛᱮ ᱟᱠᱚ ᱞᱟᱵᱷ ᱠᱚ ᱦᱟᱛᱟᱣ ᱫᱟᱲᱮᱭᱟᱜᱼᱟ, ᱱᱚᱣᱟ ᱤᱫᱤ ᱠᱟᱛᱮ ᱜᱮ ᱩᱱᱠᱩ ᱫᱚᱠᱚ ᱠᱟᱹᱢᱤ ᱠᱟᱱᱟ᱾ ᱥᱟᱢᱟᱡᱤᱠ ᱩᱭᱦᱟᱹᱨ ᱛᱟᱠᱚ ᱫᱚ ᱵᱟᱹᱱᱩᱜ ᱠᱤ ᱥᱚᱢᱟᱡᱽ ᱞᱟᱦᱟᱜ ᱢᱟ, ᱥᱚᱢᱟᱡᱽ ᱨᱮᱱ ᱦᱚᱲ ᱠᱚ ᱞᱟᱦᱟᱜ ᱢᱟ, ᱟᱹᱛᱩ ᱫᱤᱥᱚᱢ ᱠᱮᱴᱮᱡᱚᱜ ᱢᱟ, ᱱᱚᱣᱟ ᱫᱚ ᱩᱭᱦᱟᱹᱨ ᱵᱟᱹᱱᱩᱜ ᱟᱹᱱᱤᱡ᱾ ᱟᱵᱚ ᱛᱮᱦᱮᱧ ᱱᱚᱣᱟ ᱞᱮᱴᱟᱨ ᱢᱟᱫᱷᱭᱚᱢ ᱛᱮᱜᱮ ᱟᱹᱛᱩ ᱥᱠᱩᱞ ᱞᱟᱹᱜᱤᱫ ᱟᱵᱚ ᱴᱤᱪᱟᱨ ᱦᱚᱸᱵᱚᱱ ᱵᱟᱦᱟᱞᱤ ᱫᱟᱲᱮᱭᱟᱠᱚᱣᱟ᱾ ᱱᱚᱣᱟ ᱞᱮᱴᱟᱨ ᱨᱮ ᱟᱵᱚᱣᱟᱜ ᱰᱤᱢᱟᱱᱰ ᱛᱟᱦᱮᱱ ᱢᱟ ᱠᱤ ᱟᱞᱮ ᱟᱹᱛᱩ ᱨᱮ 50ᱴᱤ ᱜᱤᱫᱽᱨᱟᱹ ᱢᱮᱱᱟᱜ ᱠᱚᱣᱟ ᱟᱨ ᱵᱟᱨᱭᱟ ᱥᱩᱢᱩᱝ ᱜᱮ, ᱪᱮ 100ᱴᱤ ᱜᱤᱫᱽᱨᱟᱹ ᱢᱮᱱᱟᱜ ᱠᱚᱣᱟ ᱟᱨ ᱵᱟᱨᱭᱟ ᱥᱩᱢᱩᱝ ᱜᱮ ᱥᱟᱨ ᱢᱮᱱᱟᱜ ᱠᱤᱱᱟ᱾ ᱱᱚᱣᱟ ᱨᱮ ᱰᱤᱥᱴᱨᱤᱠᱴ ᱮᱡᱩᱠᱮᱥᱚᱱ ᱵᱳᱨᱰ ᱡᱩᱫᱤ ᱚᱞ ᱠᱟᱛᱮ ᱮᱢ ᱮᱢᱟᱭᱟ, ᱮᱱᱠᱷᱟᱱ ᱟᱢ ᱞᱳᱠᱟᱞ ᱠᱷᱚᱱ ᱴᱤᱪᱟᱨ ᱮᱢ ᱵᱟᱦᱟᱞ ᱫᱟᱲᱮᱭᱟᱭᱟ᱾ ᱞᱳᱠᱟᱞ ᱠᱷᱚᱱ ᱴᱤᱪᱟᱨ ᱟᱢ ᱡᱟᱦᱟᱸᱭ ᱜᱮ ᱟᱹᱛᱩ ᱨᱤᱱᱤᱡ ᱠᱚᱲᱟᱢ ᱠᱷᱟᱴᱟᱣ ᱫᱟᱲᱮᱭᱟᱭᱟ ᱟᱨ ᱚᱱᱟ ᱨᱮᱱᱟᱜ ᱯᱮᱢᱮᱱᱴ ᱜᱚᱨᱢᱮᱱᱴ ᱮ ᱮᱢᱚᱜᱼᱟ᱾ ᱞᱮᱠᱤᱱ ᱱᱤᱛᱚᱜ ᱦᱟᱹᱵᱤᱡ ᱵᱟᱵᱚᱱ ᱦᱤᱡᱩᱜᱼᱟ᱾ ᱱᱚᱣᱟ ᱞᱮᱴᱟᱨ ᱢᱟᱫᱷᱭᱚᱢ ᱛᱮᱜᱮ ᱟᱵᱚ ᱡᱟᱦᱟᱸ ᱛᱩᱢᱫᱟᱜ ᱴᱟᱢᱟᱠ ᱵᱟᱡᱽ ᱵᱟᱡᱽᱱᱟ ᱢᱮᱱᱟᱜᱼᱟ, ᱟᱹᱛᱩ ᱨᱮᱱᱟᱝ ᱡᱟᱦᱟᱸ ᱜᱮ ᱡᱟᱹᱨᱩᱨᱚᱛ ᱪᱤᱡᱽ ᱢᱮᱱᱟᱜᱼᱟ, ᱱᱚᱣᱟ BDO ᱴᱷᱮᱱ ᱟᱵᱚ ᱚᱞ ᱠᱟᱛᱮ ᱵᱚᱱ ᱮᱢ ᱠᱟᱜᱼᱟ, ᱟᱞᱮ ᱫᱚ ᱥᱤᱰᱩᱞ ᱴᱨᱟᱭᱤᱵᱽ ᱠᱟᱱᱟᱞᱮ, ᱟᱹᱫᱤᱵᱟᱹᱥᱤ ᱥᱟᱱᱛᱟᱞ ᱥᱚᱢᱟᱡᱽ ᱠᱟᱱᱟᱞᱮ, ᱟᱞᱮ ᱥᱟᱱᱛᱟᱞ ᱥᱚᱢᱟᱡᱟᱜ ᱫᱚ ᱮᱱᱮᱡ ᱥᱮᱨᱮᱧ ᱟᱹᱰᱤᱜᱟᱱ ᱡᱤᱱᱤᱥ ᱢᱮᱱᱟᱜᱼᱟ, ᱱᱚᱣᱟ ᱠᱚ ᱯᱩᱨᱟᱹᱣ ᱞᱟᱹᱜᱤᱫ ᱫᱚ ᱱᱚᱣᱟ ᱤᱱᱥᱴᱨᱩᱢᱮᱱᱴ ᱫᱚᱨᱠᱟᱨᱚᱜᱼᱟ, ᱵᱟᱡᱽ ᱵᱟᱡᱽᱱᱟ ᱫᱚᱨᱠᱟᱨᱚᱜᱼᱟ, ᱞᱮᱠᱤᱱ ᱱᱚᱣᱟ ᱠᱤᱨᱤᱧ ᱞᱟᱹᱜᱤᱫ ᱟᱞᱮ ᱥᱚᱠᱪᱷᱚᱢ ᱵᱟᱹᱱᱩᱜ ᱞᱮᱭᱟ, ᱟᱨᱛᱷᱤᱠ ᱨᱩᱯ ᱛᱮ ᱟᱞᱮ ᱩᱱᱟᱹᱜ ᱵᱟᱞᱮ ᱠᱮᱴᱮᱡᱼᱟ ᱠᱤ ᱵᱟᱞᱮ ᱠᱤᱨᱤᱧ ᱫᱟᱲᱮᱭᱟᱜ ᱠᱟᱱᱟ, ᱱᱚᱣᱟ ᱨᱮᱱᱟᱜ ᱫᱟᱢ ᱠᱚ ᱩᱱᱟᱹᱜ ᱵᱟᱲᱦᱟᱣ ᱟᱠᱟᱱᱟ᱾ ᱟᱫᱚ ᱟᱢ ᱱᱚᱣᱟ BDO ᱠᱟᱱᱟᱢ, ᱱᱚᱣᱟ ᱪᱷᱮᱛᱨᱚ ᱨᱤᱱᱤᱡ ᱵᱞᱚᱠ ᱰᱮᱵᱷᱞᱚᱯᱢᱮᱱᱴ ᱚᱯᱷᱤᱥᱟᱨ ᱠᱟᱱᱟ, ᱟᱞᱮᱭᱟᱜ ᱦᱚᱸ ᱱᱚᱣᱟ ᱰᱮᱵᱷᱞᱚᱯᱢᱮᱱᱴ ᱨᱮ ᱟᱹᱰᱤ ᱜᱟᱱ ᱵᱟᱫᱷᱟᱭ ᱮᱢᱮᱜᱼᱟ, ᱟᱫᱚ ᱱᱚᱣᱟᱢ ᱠᱤᱨᱤᱧ ᱠᱟᱛᱮᱫ ᱮᱢᱟ ᱞᱮᱢᱮ᱾ ᱯᱩᱨᱟᱹ ᱰᱤᱴᱮᱞ ᱡᱩᱫᱤ ᱚᱞ ᱠᱟᱛᱮᱫ ᱵᱚᱱ ᱮᱢᱟᱭᱟ, ᱱᱤᱥᱪᱤᱛ ᱜᱮ ᱠᱟᱱᱟ ᱚᱱᱟ ᱠᱤᱨᱤᱧ ᱠᱟᱛᱮᱫ ᱩᱱᱤ ᱮᱢᱟ ᱵᱚᱱᱟᱭ᱾ ᱪᱮᱫᱟᱜ ᱠᱤ ᱟᱵᱚᱣᱟᱜ ᱚᱱᱟᱛᱮ ᱥᱚᱝᱥᱠᱨᱤᱛᱤ ᱟᱨ ᱥᱚᱵᱷᱭᱚᱛᱟ ᱨᱮᱱᱟᱜ ᱠᱟᱛᱷᱟ ᱦᱩᱭᱩᱜᱼᱟ, ᱯᱚᱨᱚᱢᱯᱚᱨᱟ ᱨᱮᱱᱟᱜ ᱠᱟᱛᱷᱟ ᱦᱩᱭᱩᱜᱼᱟ, ᱵᱮᱵᱚᱥᱛᱷᱟ ᱨᱮᱱᱟᱜ ᱠᱟᱛᱷᱟ ᱦᱩᱭᱩᱜᱼᱟ᱾ ᱚᱠᱚᱭ ᱜᱚᱨᱢᱮᱱᱴ ᱦᱚᱸ ᱱᱚᱝᱠᱟ ᱵᱟᱝ, ᱞᱮᱠᱤᱱ ᱟᱵᱚ ᱱᱤᱛᱚᱜ ᱦᱟᱹᱵᱤᱡ ᱰᱤᱢᱟᱱᱰ ᱵᱟᱵᱚᱱ ᱫᱚᱦᱚ ᱟᱠᱟᱫᱼᱟ ᱜᱚᱨᱢᱮᱱᱴ ᱠᱚᱴᱷᱮᱱ᱾ ᱟᱵᱚ ᱚᱠᱟ ᱞᱮᱠᱟ ᱰᱤᱢᱟᱱᱰ ᱵᱚᱱ ᱫᱚᱦᱚᱭᱟ? ᱥᱤᱨᱤᱯ ᱟᱨ ᱥᱤᱨᱤᱯ ᱯᱚᱞᱤᱴᱤᱠᱟᱞ ᱰᱤᱢᱟᱱᱰ ᱵᱚᱱ ᱫᱚᱦᱚᱭᱟ, ᱥᱳᱥᱟᱞᱤ ᱰᱤᱢᱟᱱᱰ ᱵᱟᱵᱚᱱ ᱫᱚᱦᱚᱭᱟ᱾ ᱥᱳᱥᱟᱞᱤ ᱰᱤᱢᱟᱱᱰ ᱵᱚᱱ ᱫᱚᱦᱚᱭᱟ, ᱮᱱᱠᱷᱟᱱ ᱜᱮ ᱚᱴᱳᱢᱮᱴᱤᱠᱞᱤ ᱱᱚᱣᱟ ᱟᱵᱚ ᱟᱹᱰᱤᱜᱟᱱ ᱥᱟᱠᱥᱮᱥ ᱵᱚᱱ ᱧᱟᱢᱟ᱾ ᱥᱳᱥᱟᱞᱤ ᱰᱤᱢᱟᱱᱰ ᱵᱟᱭ ᱫᱚᱦᱚᱜ ᱠᱟᱱᱟ᱾ ᱯᱨᱚᱵᱞᱮᱢ ᱱᱚᱣᱟ ᱠᱟᱱᱟ, ᱛᱮᱦᱮᱧ ᱥᱚᱢᱟᱡᱽ ᱨᱮ ᱥᱚᱯᱷᱚᱞ ᱵᱟᱝ ᱦᱩᱭᱩᱜ ᱞᱟᱹᱜᱤᱫ ᱥᱳᱥᱟᱞ ᱰᱤᱢᱟᱱᱰ ᱵᱟᱹᱱᱩᱜ ᱟᱹᱱᱤᱡ᱾ ᱛᱚ ᱱᱚᱣᱟ ᱡᱟᱦᱟᱸ ᱵᱚᱱ ᱧᱮᱞ ᱠᱮᱜᱼᱟ, ᱟᱹᱰᱤ ᱟᱹᱰᱤ ᱥᱟᱨᱦᱟᱣ ᱱᱚᱣᱟ ᱧᱮᱞ ᱞᱟᱹᱜᱤᱫ ᱥᱟᱱᱟᱢ ᱠᱚ᱾ ᱱᱚᱣᱟ ᱫᱚ ᱦᱩᱭᱩᱜ ᱠᱟᱱᱟ ᱜᱨᱟᱢ ᱥᱟᱵᱷᱟ ᱯᱮᱰ᱾ ᱯᱨᱚᱯᱟᱨ ᱱᱚᱝᱠᱟᱛᱮ ᱱᱚᱣᱟ ᱜᱨᱟᱢ ᱥᱟᱵᱷᱟ ᱯᱮᱰ ᱠᱟᱱᱟ᱾ ᱟᱨ ᱱᱚᱣᱟ ᱜᱨᱟᱢ ᱥᱟᱵᱷᱟ ᱯᱮᱰ ᱨᱮᱱᱟᱝ ᱮᱠ ᱮᱠ ᱵᱷᱮᱞᱩ, ᱮᱠ ᱮᱠ ᱯᱚᱭᱮᱱᱴ ᱛᱟᱞᱟ ᱨᱮᱵᱚᱱ ᱜᱟᱞᱢᱟᱨᱟᱣ ᱧᱚᱜᱚᱜᱼᱟ᱾ ᱱᱤᱛᱚᱜ ᱯᱩᱨᱟᱹ ᱯᱨᱚᱯᱟᱨ ᱱᱚᱣᱟ ᱫᱚ ᱱᱤᱛᱚᱜ ᱚᱱᱞᱟᱭᱤᱱ ᱟᱵᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱚᱱᱞᱟᱭᱤᱱ ᱢᱟᱫᱷᱭᱚᱢ ᱛᱮᱵᱚᱱ ᱵᱮᱱᱟᱣ ᱟᱠᱚ ᱠᱟᱱᱟ, ᱯᱷᱨᱤ ᱚᱯᱷ ᱠᱚᱥᱴ ᱛᱮᱜᱮ, ᱠᱳᱱᱳ ᱯᱩᱭᱥᱟᱹ ᱠᱚᱫᱚ ᱵᱟᱵᱚᱱ ᱦᱟᱛᱟᱣᱮᱜᱼᱟ᱾ PDF file ᱵᱚᱱ ᱵᱷᱮᱡᱟ ᱟᱠᱚ ᱠᱟᱱᱟ᱾ ᱱᱚᱣᱟ ᱫᱚ ᱜᱨᱟᱢ ᱥᱟᱵᱷᱟ ᱨᱮᱱᱟᱜ ᱞᱮᱴᱟᱨ ᱦᱮᱰ᱾ ᱱᱚᱝᱠᱟᱛᱮ ᱢᱤᱫᱴᱤᱡ ᱟᱹᱛᱩ ᱨᱮᱱᱟᱝ ᱠᱚᱢ ᱥᱮ ᱠᱚᱢ ᱞᱮᱴᱟᱨ ᱦᱩᱭᱩᱜ ᱫᱚᱨᱠᱟᱨ, ᱟᱨ ᱚᱱᱟ ᱞᱮᱴᱟᱨ ᱢᱟᱫᱷᱭᱚᱢ ᱛᱮᱜᱮ ᱟᱹᱛᱩ ᱨᱮᱱᱟᱝ ᱥᱟᱱᱟᱢ ᱤᱫᱤ ᱠᱟᱛᱮᱫ ᱟᱵᱚᱣᱟᱜ ᱠᱚᱨᱮᱥᱯᱚᱱᱰᱮᱱᱥ ᱦᱩᱭᱩᱜ ᱫᱚᱨᱠᱟᱨᱚᱜ ᱠᱟᱱᱟ᱾ ᱛᱚᱵᱮ ᱮᱱᱟᱝ ᱜᱮ ᱯᱨᱚᱯᱟᱨ ᱰᱚᱠᱩᱢᱮᱱᱴᱥ ᱟᱵᱚ ᱵᱚᱱ ᱢᱮᱱᱴᱮᱱ ᱫᱟᱲᱮᱭᱟᱜᱼᱟ ᱟᱹᱛᱩ ᱨᱮᱱᱟᱜ᱾ ᱟᱨ ᱵᱟᱠᱷᱟᱱ ᱫᱚ ᱪᱤᱠᱟᱹᱜ ᱠᱟᱱᱟ, ᱟᱵᱚ ᱯᱚᱞᱤᱴᱤᱠᱟᱞ ᱵᱮᱱᱟᱨ ᱠᱮ ᱛᱟᱞᱮ ᱦᱟᱢᱮᱥᱟ ᱜᱮ ᱟᱵᱚᱣᱟᱜ ᱡᱟᱦᱟᱸ ᱛᱤᱱᱟᱹᱝ ᱜᱮ ᱠᱟᱛᱷᱟ ᱵᱚᱱ ᱫᱚᱦᱚᱭᱮᱜᱼᱟ, ᱚᱫᱷᱤᱠᱟᱝᱥ ᱠᱟᱛᱷᱟ ᱜᱚᱨᱢᱮᱱᱴ ᱴᱷᱮᱱ ᱡᱟᱦᱟᱸ ᱠᱟᱛᱷᱟ ᱜᱮᱵᱚᱱ ᱫᱚᱦᱚᱭᱟ, ᱯᱚᱞᱤᱴᱤᱠᱟᱞ ᱵᱮᱱᱟᱨ ᱛᱟᱞᱮ ᱜᱮᱵᱚᱱ ᱫᱚᱦᱚᱭᱟ, ᱡᱚᱵᱠᱤ ᱱᱚᱣᱟ ᱫᱚ ᱯᱚᱥᱤᱵᱚᱞ ᱜᱮ ᱵᱟᱭ ᱦᱩᱭᱩᱜᱼᱟ, ᱩᱱᱤ ᱯᱩᱨᱟᱹ ᱯᱷᱩᱞᱯᱷᱤᱞ ᱜᱮ ᱵᱟᱭ ᱯᱷᱩᱞᱯᱷᱤᱞ ᱟᱢᱟ᱾ ᱮᱱᱠᱷᱟᱱ ᱯᱚᱞᱤᱴᱤᱠᱟᱞ ᱵᱮᱱᱟᱨ ᱛᱟᱞᱮ ᱫᱚ ᱟᱵᱚ ᱠᱟᱛᱷᱟ ᱫᱚ ᱵᱟᱝ ᱫᱚᱦᱚ ᱫᱚᱨᱠᱟᱨᱚᱜ ᱠᱟᱱᱟ᱾ ᱟᱵᱚ ᱡᱩᱫᱤ ᱩᱱᱟᱹᱜ ᱜᱮ ᱠᱟᱛᱷᱟ ᱫᱚᱦᱚ ᱨᱮᱱᱟᱜ ᱢᱮᱱᱟᱜᱼᱟ, ᱮᱱᱠᱷᱟᱱ ᱥᱳᱥᱟᱞ ᱭᱟ ᱥᱟᱢᱟᱡᱤᱠ ᱫᱷᱟᱨᱟ ᱛᱮ ᱟᱵᱚ ᱠᱟᱹᱢᱤ ᱫᱚᱨᱠᱟᱨᱚᱜ ᱠᱟᱱᱟ, ᱥᱟᱢᱟᱡᱤᱠ ᱨᱩᱯ ᱛᱮ ᱟᱵᱚ ᱠᱟᱹᱢᱤ ᱫᱚᱨᱠᱟᱨᱚᱜ ᱠᱟᱱᱟ᱾ ᱥᱟᱢᱟᱡᱤᱠ ᱨᱩᱯ ᱛᱮ ᱡᱩᱫᱤ ᱟᱵᱚ ᱵᱚᱱ ᱠᱟᱹᱢᱤᱭᱟ, ᱰᱮᱯᱷᱤᱱᱮᱴᱞᱤ ᱜᱮ ᱢᱤᱫᱴᱤᱡ ᱪᱮᱧᱡᱽ ᱦᱩᱭᱩᱜᱼᱟ, ᱨᱮᱵᱷᱩᱞᱮᱥᱚᱱ ᱦᱩᱭᱩᱜᱼᱟ, ᱯᱚᱨᱤᱵᱚᱨᱛᱚᱱ ᱦᱩᱭᱩᱜᱼᱟ᱾ ᱛᱮᱦᱮᱧ ᱜᱚᱨᱢᱮᱱᱴ ᱦᱚᱸᱭ ᱴᱷᱤᱠᱟᱹᱭᱟ ᱠᱤ ᱱᱩᱠᱩᱣᱟᱜ ᱱᱤᱰ ᱪᱮᱫ ᱠᱟᱱᱟ, ᱩᱱᱠᱩᱣᱟᱜ ᱰᱤᱢᱟᱱᱰ ᱪᱮᱫ ᱠᱟᱱᱟ, ᱱᱚᱣᱟ ᱡᱤᱱᱤᱥ ᱮ ᱴᱷᱤᱠᱟᱹᱭᱟ᱾ ᱟᱨ ᱵᱟᱠᱷᱟᱱ ᱪᱤᱠᱟᱹᱜ ᱠᱟᱱᱟ, ᱟᱵᱚ ᱡᱟᱦᱟᱸ ᱛᱤᱱᱟᱹᱜ ᱜᱮ ᱠᱳᱥᱤᱥ ᱢᱟ, ᱯᱚᱞᱤᱴᱤᱠᱟᱞᱤ ᱫᱚ ᱟᱵᱚᱣᱟᱜ ᱥᱟᱠᱥᱮᱥ ᱵᱟᱝ ᱦᱩᱭ ᱫᱟᱲᱮᱭᱟᱜᱼᱟ᱾ ᱟᱹᱞᱤᱧᱟᱜ ᱱᱚᱣᱟ ᱚᱱᱩᱵᱷᱚᱵ ᱠᱟᱱᱟ᱾ ᱦᱩᱭ ᱫᱟᱲᱮᱭᱟᱜᱼᱟ ᱟᱹᱰᱤ ᱜᱟᱱ ᱡᱤᱱᱤᱥ ᱨᱮ, ᱟᱹᱞᱤᱧ ᱱᱚᱣᱟ ᱦᱚᱸᱞᱤᱧ ᱢᱮᱱᱮᱜᱼᱟ ᱠᱤ ᱱᱩᱱᱟᱹᱜ ᱦᱚᱲ ᱡᱟᱦᱟᱸᱭ ᱜᱮᱵᱚᱱ ᱟᱸᱡᱚᱢᱮᱜᱼᱟ, ᱪᱮᱫᱚᱜ ᱠᱟᱱᱟ ᱵᱚᱱ, ᱟᱹᱰᱤ ᱜᱟᱱ ᱡᱤᱱᱤᱥ ᱟᱹᱰᱤ ᱦᱚᱲ ᱫᱚᱠᱚ ᱠᱟᱹᱢᱤ ᱟᱠᱟᱫᱼᱟ, ᱟᱹᱰᱤ ᱜᱟᱱ ᱦᱚᱲ ᱫᱚ ᱵᱟᱠᱚ ᱠᱟᱹᱢᱤ ᱟᱠᱟᱫᱼᱟ᱾ ᱡᱟᱦᱟᱸᱭ ᱡᱟᱦᱟᱸᱭᱟᱜ ᱚᱱᱩᱵᱷᱚᱵ ᱢᱮᱱᱟᱜᱼᱟ, ᱩᱱᱠᱩ ᱢᱟ ᱟᱹᱰᱤ ᱜᱮ ᱥᱟᱨᱦᱟᱣ᱾ ᱟᱥᱟᱭᱟᱞᱤᱧ ᱱᱩᱠᱩ ᱦᱚᱲ ᱠᱚ ᱡᱟᱦᱟᱸ ᱛᱤᱱᱟᱹᱜ ᱜᱮ ᱟᱠᱚᱣᱟᱜ ᱚᱱᱩᱵᱷᱚᱵ ᱢᱮᱱᱟᱜᱼᱟ ᱟᱞᱟᱜᱽ ᱟᱞᱟᱜᱽ ᱥᱮᱠᱴᱚᱨ ᱨᱮ, ᱚᱱᱟ ᱚᱱᱩᱵᱷᱚᱵ ᱦᱚᱸ ᱟᱵᱚ ᱦᱟᱹᱴᱤᱧ ᱫᱚᱨᱠᱟᱨᱚᱜ ᱠᱟᱱᱟ, ᱯᱟᱥᱱᱟᱣ ᱫᱚᱨᱠᱟᱨᱚᱜ ᱠᱟᱱᱟ, ᱛᱟᱠᱤ ᱟᱵᱚᱨᱤᱱ ᱦᱚᱲ ᱠᱚ ᱵᱟᱲᱟᱭ ᱫᱟᱲᱮᱭᱟᱜ ᱢᱟ ᱟᱨ ᱩᱱᱠᱩ ᱦᱚᱲ ᱠᱚ ᱪᱮᱫ ᱫᱟᱲᱮᱭᱟᱜ ᱢᱟ᱾ ᱠᱷᱟᱱ ᱯᱨᱚᱯᱟᱨ ᱱᱚᱣᱟ ᱡᱤᱱᱤᱥ ᱛᱮ ᱟᱵᱚ ᱵᱚᱱ ᱠᱟᱹᱢᱤ ᱫᱟᱲᱮᱭᱟᱜᱼᱟ᱾ ᱟᱵᱚᱣᱟᱜ ᱞᱮᱴᱟᱨ ᱯᱮᱰ ᱡᱩᱫᱤ ᱛᱟᱦᱮᱱᱟ, ᱢᱟᱹᱡᱷᱤ ᱵᱟᱵᱟ ᱚᱫᱷᱭᱚᱠᱷᱚᱛᱟ ᱛᱮ ᱡᱟᱦᱟᱱᱟᱜ ᱜᱮ ᱪᱷᱳᱴᱟ ᱠᱷᱚᱱ ᱪᱷᱳᱴᱟ ᱡᱤᱱᱤᱥ ᱨᱮ ᱜᱨᱟᱢ ᱥᱚᱵᱷᱟ ᱨᱮᱱᱟᱜ ᱥᱚᱠᱛᱤ ᱮᱢ ᱟᱠᱟᱫ ᱜᱚᱨᱢᱮᱱᱴ᱾ ᱜᱚᱨᱢᱮᱱᱴ ᱪᱮᱫ ᱵᱷᱟᱨᱚᱛᱤᱭᱚ ᱥᱚᱝᱵᱤᱫᱷᱟᱱ ᱮ ᱮᱢ ᱟᱠᱟᱫ, ᱜᱚᱨᱢᱮᱱᱴ ᱫᱚ ᱛᱟᱭᱱᱚᱢ ᱛᱮ ᱠᱟᱛᱷᱟ ᱠᱟᱱᱟ᱾ ᱵᱷᱟᱨᱚᱛᱤᱭᱚ ᱥᱚᱝᱵᱤᱫᱷᱟᱱ ᱟᱹᱵᱤᱱ ᱫᱟᱲᱮ ᱮᱢ ᱟᱠᱟᱫ ᱵᱤᱱᱟ ᱠᱤ ᱟᱹᱵᱤᱱᱟᱜ ᱜᱨᱟᱢ ᱥᱚᱵᱷᱟ ᱨᱮ, ᱟᱫᱚ ᱱᱤᱛᱚᱜ ᱪᱮᱫ ᱪᱤᱠᱟᱹᱜ ᱠᱟᱱᱟ, ᱯᱚᱠᱮᱴ ᱜᱨᱟᱢ ᱥᱚᱵᱷᱟ ᱦᱩᱭᱩᱜ ᱠᱟᱱᱟ᱾ ᱱᱚᱣᱟ ᱨᱤᱱᱤᱡ ᱫᱳᱥᱤᱫᱟᱨ ᱜᱚᱨᱢᱮᱱᱴ ᱫᱚ ᱵᱟᱝ ᱠᱟᱱᱟ, ᱭᱟ ᱯᱚᱞᱤᱴᱤᱠᱟᱞ ᱦᱚᱲ ᱦᱚᱸᱠᱚ ᱵᱟᱝ ᱠᱟᱱᱟ᱾ ᱱᱚᱣᱟ ᱨᱤᱱᱤᱡ ᱫᱳᱥᱤᱫᱟᱨ ᱫᱚ ᱟᱹᱛᱩ ᱚᱲᱟᱜ ᱨᱤᱱ ᱦᱚᱲ ᱠᱟᱱᱟ ᱵᱚᱱ᱾ ᱪᱮᱫᱟᱜ ᱠᱤ ᱟᱵᱚ ᱩᱱᱟᱹᱜ ᱵᱚᱱ ᱚᱱᱦᱮᱲᱟᱭᱮᱱᱟ ᱠᱤ ᱟᱵᱚᱣᱟᱜ ᱫᱟᱲᱮ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱨ ᱟᱵᱚ ᱪᱤᱠᱟᱹᱜ ᱠᱟᱱᱟ, ᱟᱵᱚ ᱦᱚᱲᱟᱜ ᱟᱹᱭᱩᱨ ᱛᱮᱵᱚᱱ ᱪᱟᱞᱟᱜ ᱠᱟᱱᱟ᱾ ᱟᱵᱚᱣᱟᱜ ᱩᱱᱟᱹᱜ ᱯᱟᱣᱟᱨ ᱢᱮᱱᱟᱜᱼᱟ ᱠᱤ ᱟᱵᱚ ᱡᱩᱫᱤ ᱵᱚᱱ ᱪᱟᱦᱟᱣᱟ ᱟᱹᱛᱩ ᱨᱮ ᱟᱪᱟᱨ ᱢᱤᱫ ᱵᱤᱪᱟᱹᱨ ᱢᱤᱫ ᱠᱟᱛᱮ ᱚᱠᱟ ᱵᱮᱥᱚᱜ ᱠᱟᱱᱟ, ᱚᱠᱟ ᱵᱟᱹᱲᱤᱡᱚᱜ ᱠᱟᱱᱟ, ᱚᱠᱟ ᱮᱢᱚᱜ ᱫᱚᱨᱠᱟᱨ, ᱚᱠᱟ ᱵᱟᱝ ᱮᱢᱚᱜ ᱫᱚᱨᱠᱟᱨ, ᱡᱮᱛᱮ ᱟᱹᱛᱩ ᱨᱮ ᱰᱤᱥᱟᱭᱤᱰ ᱦᱩᱭᱩᱜ ᱫᱚᱨᱠᱟᱨᱚᱜ ᱠᱟᱱᱟ᱾ ᱢᱮᱱᱠᱷᱟᱱ ᱟᱹᱛᱩ ᱨᱮ ᱴᱩᱜᱮᱫᱟᱨᱱᱮᱥ, ᱡᱟᱦᱟᱸ ᱮᱠᱡᱩᱴᱛᱟ ᱵᱚᱱ ᱢᱮᱱᱮᱫ, ᱱᱚᱣᱟ ᱮᱠᱡᱩᱴᱛᱟ ᱵᱟᱝ ᱦᱩᱭᱩᱜ ᱠᱟᱨᱚᱱ ᱛᱮ ᱱᱚᱣᱟ ᱫᱚ ᱯᱨᱚᱵᱞᱮᱢ ᱪᱮᱫ ᱠᱟᱱᱟ? ᱵᱮᱠᱛᱤᱜᱚᱛ ᱵᱤᱪᱟᱨ ᱫᱷᱟᱨᱟ, ᱡᱟᱦᱟᱸ ᱟᱹᱛᱩ ᱨᱮᱜᱮ ᱵᱮᱠᱛᱤᱜᱚᱛ ᱵᱤᱪᱟᱨ ᱫᱷᱟᱨᱟ ᱯᱨᱚᱪᱟᱨ ᱯᱨᱚᱥᱟᱨᱚᱜᱼᱟ, ᱚᱱᱟ ᱟᱹᱛᱩ ᱨᱤᱱ ᱦᱚᱲ ᱜᱮ ᱵᱟᱠᱚ ᱡᱩᱢᱤᱫ ᱫᱟᱲᱮᱭᱟᱜᱼᱟ᱾ ᱡᱟᱦᱟᱸ ᱟᱹᱛᱩ ᱨᱮ ᱥᱟᱢᱟᱡᱤᱠ ᱵᱤᱪᱟᱨ ᱫᱷᱟᱨᱟ ᱯᱨᱚᱪᱟᱨ ᱯᱨᱚᱥᱟᱨᱚᱜᱼᱟ, ᱚᱱᱟ ᱟᱹᱛᱩ ᱨᱮᱫᱚ ᱦᱚᱲ ᱠᱚ ᱡᱩᱢᱤᱫ ᱫᱟᱲᱮᱭᱟᱜᱼᱟ᱾ ᱵᱟᱹᱲᱤᱡᱟᱜ ᱦᱚᱸ ᱠᱳᱥᱤᱥ ᱢᱮ ᱢᱤᱫ ᱴᱷᱮᱱ ᱫᱩᱲᱩᱵ ᱠᱟᱛᱮ ᱵᱚᱱ ᱜᱟᱞᱢᱟᱨᱟᱣᱟ᱾ ᱵᱮᱥᱟᱜ ᱢᱟ ᱢᱤᱫ ᱴᱷᱮᱱ ᱫᱩᱲᱩᱵ ᱠᱟᱛᱮ ᱵᱚᱱ ᱜᱟᱞᱢᱟᱨᱟᱣᱮᱫ ᱜᱮᱭᱟ, ᱵᱟᱹᱲᱤᱡᱟᱜ ᱦᱚᱸ ᱢᱤᱫ ᱴᱷᱮᱱ ᱫᱩᱲᱩᱵ ᱠᱟᱛᱮ ᱵᱚᱱ ᱜᱟᱞᱢᱟᱨᱟᱣᱟ᱾ ᱚᱴᱳᱢᱮᱴᱤᱠᱞᱤ ᱱᱚᱣᱟ ᱨᱮ ᱢᱤᱫᱴᱤᱡ ᱨᱮᱵᱷᱚᱞᱩᱥᱚᱱ ᱦᱤᱡᱩᱜᱼᱟ᱾ ᱟᱨ ᱦᱤᱡᱩᱜ ᱠᱟᱱ ᱫᱤᱱ ᱟᱵᱚ ᱵᱚᱱ ᱠᱳᱥᱤᱥᱮᱜᱼᱟ ᱠᱤ ᱯᱩᱨᱟᱹ ᱵᱷᱟᱨᱚᱛ ᱨᱮ ᱡᱩᱫᱤ THL ᱨᱮᱱ ᱠᱚᱲᱟ ᱜᱤᱫᱽᱨᱟᱹ ᱠᱚ ᱡᱮ ᱵᱟᱝ THL ᱠᱷᱚᱱ ᱴᱨᱮᱱᱰ ᱠᱟᱛᱮ ᱡᱟᱦᱟᱸᱭ ᱠᱚᱲᱟ ᱠᱚᱠᱚ ᱪᱟᱞᱟᱜᱼᱟ, ᱱᱩᱠᱩᱣᱟᱜ ᱥᱚᱢᱟᱡᱽ ᱨᱮ ᱢᱤᱫᱴᱤᱡ ᱨᱮᱥᱯᱚᱱᱥᱤᱵᱤᱞᱤᱴᱤ ᱛᱟᱦᱮᱱ ᱢᱟ, ᱢᱟᱹᱡᱷᱤ ᱥᱟᱶᱛᱮ, ᱢᱟᱹᱡᱷᱤ ᱟᱹᱭᱩᱨ ᱛᱮ ᱡᱮᱛᱮᱱᱟᱜ ᱠᱟᱹᱢᱤ ᱦᱩᱭᱩᱜ ᱢᱟ᱾ ᱥᱟᱡᱮᱥᱚᱱ ᱵᱚᱱ ᱮᱢᱟᱭ ᱢᱟ ᱢᱟᱹᱡᱷᱤ ᱠᱮ, ᱟᱹᱰᱤ ᱵᱮᱥ ᱥᱟᱡᱮᱥᱚᱱ ᱵᱚᱱ ᱮᱢᱟᱭ ᱢᱟ᱾ ᱱᱚᱣᱟ ᱫᱚ ᱟᱹᱰᱤ ᱱᱟᱯᱟᱭ ᱡᱤᱱᱤᱥ ᱠᱟᱱᱟ᱾ ᱪᱚᱞᱚ, ᱟᱹᱞᱤᱧ ᱯᱟᱥᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ᱾ ᱟᱨ ᱡᱩᱫᱤ ᱟᱯᱮᱭᱟᱜ ᱡᱟᱦᱟᱱᱟᱜ ᱠᱩᱠᱞᱤ ᱠᱚ ᱢᱮᱱᱟᱜᱼᱟ, ᱮᱱᱠᱷᱟᱱ ᱱᱚᱣᱟ ᱠᱩᱠᱞᱤ ᱠᱚ ᱛᱟᱯᱮ ᱯᱮ ᱫᱚᱦᱚᱭᱟ, ᱛᱟᱠᱤ ᱟᱹᱞᱤᱧ ᱞᱤᱧ ᱚᱱᱟ ᱠᱩᱠᱞᱤ ᱨᱮᱱᱟᱜ ᱛᱮᱞᱟ ᱮᱢ ᱨᱮ ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱜᱼᱟ, ᱩᱱᱟᱹᱜ ᱠᱩᱠᱞᱤ ᱨᱮᱱᱟᱜ ᱛᱮᱞᱟ ᱞᱤᱧ ᱮᱢᱟ᱾ ᱟᱨ ᱛᱮᱦᱮᱧ ᱫᱚ ᱜᱨᱟᱢ ᱥᱚᱵᱷᱟ ᱯᱮᱰ ᱤᱫᱤ ᱠᱟᱛᱮᱫ ᱜᱮ ᱠᱩᱠᱞᱤ ᱯᱮ ᱫᱚᱦᱚᱭᱟ, ᱡᱮᱢᱚᱱ ᱴᱚᱯᱤᱠ ᱠᱷᱚᱱ ᱵᱟᱦᱨᱮ ᱟᱞᱚ ᱯᱮ ᱪᱟᱞᱟᱜᱼᱟ᱾ ᱪᱮᱫᱟᱜ ᱠᱤ ᱪᱮᱫᱚᱜ ᱥᱟᱱᱟᱭᱮᱫ ᱵᱚᱱᱟ, ᱠᱷᱟᱱ ᱴᱚᱯᱤᱠ ᱵᱷᱤᱛᱤᱨ ᱨᱮᱜᱮ ᱛᱟᱦᱮᱱ ᱢᱟ, ᱮᱱᱠᱷᱟᱱ ᱟᱹᱰᱤ ᱜᱟᱱ ᱡᱤᱱᱤᱥ ᱟᱵᱚ ᱵᱚᱱ ᱪᱮᱫ ᱫᱟᱲᱮᱭᱟᱜᱼᱟ᱾ ᱟᱨ ᱡᱩᱫᱤ ᱟᱵᱚ ᱴᱚᱯᱤᱠ ᱠᱷᱚᱱ ᱵᱟᱦᱨᱮ ᱵᱚᱱ ᱪᱟᱞᱟᱜᱼᱟ ᱥᱮ, ᱮᱱᱠᱷᱟᱱ ᱫᱚ ᱪᱮᱫ ᱦᱚᱸ ᱵᱟᱭ ᱟᱪᱤᱵᱷᱢᱮᱱᱴᱚᱜᱼᱟ᱾ ᱟᱨ ᱢᱟᱱᱮ ᱵᱟᱠᱚ ᱢᱮᱱᱟ, "ᱞᱮᱱᱮ ᱠᱮ ᱫᱮᱱᱮ ᱯᱟᱲ ᱡᱟᱣᱜᱮ"᱾ ᱮᱱᱠᱷᱟᱱ ᱡᱟᱦᱟᱸ ᱡᱤᱱᱤᱥ ᱨᱮ ᱟᱢᱮᱢ ᱧᱟᱢᱮᱜᱼᱟ, ᱧᱮᱞᱮᱜᱼᱟᱢ, ᱠᱟᱹᱢᱤ ᱟᱠᱟᱢ, ᱚᱱᱟ ᱡᱤᱱᱤᱥ ᱨᱮ ᱟᱢ ᱠᱩᱞᱤ ᱫᱚᱦᱚᱭ ᱢᱮ᱾ ᱟᱫᱚ ᱪᱚᱞᱚ, ᱟᱹᱰᱤ ᱟᱹᱰᱤ ᱥᱟᱨᱦᱟᱣ ᱠᱚ᱾ ᱡᱟᱦᱟᱸᱭ ᱠᱚ ᱡᱩᱫᱤ ᱨᱚᱲ ᱥᱟᱱᱟᱭᱮᱫ ᱵᱚᱱᱟ, ᱮᱱᱠᱷᱟᱱ ᱛᱤ ᱵᱚᱱ ᱛᱩᱞ ᱫᱟᱲᱮᱭᱟᱜᱼᱟ᱾ ᱤᱵᱷᱮᱱ ᱱᱚᱰᱮ ᱦᱮᱱᱰ ᱨᱟᱭᱤᱡᱽ ᱨᱮᱱᱟᱜ ᱚᱯᱥᱚᱱ ᱢᱮᱱᱟᱜᱼᱟ, ᱡᱟᱦᱟᱸ ᱨᱮ ᱨᱤᱭᱮᱠᱥᱚᱱ ᱢᱮᱱᱟᱜᱼᱟ, ᱚᱸᱰᱮ ᱨᱤᱭᱮᱠᱥᱚᱱ ᱨᱮ ᱛᱤ ᱛᱩᱞ ᱨᱮᱱᱟᱝ ᱠᱳᱥᱤᱥ ᱢᱟ᱾ ᱨᱤᱭᱮᱠᱥᱚᱱ ᱨᱮ ᱡᱟᱦᱟᱸ ᱢᱮᱱᱟᱜᱼᱟ, ᱱᱚᱝᱠᱟ ᱛᱮᱫᱚ ᱟᱹᱰᱤ ᱥᱟᱸᱜᱮ ᱢᱮᱱᱟᱜ ᱯᱮᱭᱟ, ᱱᱚᱝᱠᱟ ᱛᱮᱫᱚ ᱵᱟᱹᱞᱤᱧ ᱧᱮᱞ ᱧᱟᱢ ᱫᱟᱲᱮᱭᱟᱯᱮ᱾ ᱛᱤ ᱱᱟᱦᱟᱜ ᱵᱮᱠᱛᱤᱜᱚᱛ ᱨᱩᱯ ᱛᱮ ᱱᱚᱝᱠᱟ ᱯᱮ ᱛᱩᱞ ᱠᱷᱟᱱ ᱫᱚ ᱚᱸᱰᱮ ᱢᱩᱥᱠᱤᱞ ᱜᱮᱭᱟ᱾ ᱨᱤᱭᱮᱠᱥᱚᱱ ᱨᱮ ᱱᱚᱰᱮ ᱧᱮᱞ ᱢᱟ, ᱨᱤᱭᱮᱠᱥᱚᱱ ᱚᱞ ᱟᱠᱟᱱᱟ, ᱚᱸᱰᱮ ᱟᱵᱚ ᱢᱚᱡᱤ ᱢᱮᱱᱟᱜ ᱠᱚᱣᱟ, ᱚᱸᱰᱮ ᱢᱚᱡᱤ ᱨᱮ ᱦᱮᱱᱰ ᱨᱟᱭᱤᱡᱽ ᱨᱮᱱᱟᱜ ᱚᱱᱟ ᱚᱯᱥᱚᱱ ᱢᱮᱱᱟᱜᱼᱟ, ᱚᱱᱟ ᱦᱮᱱᱰ ᱨᱟᱭᱤᱡᱽ ᱟᱵᱚ ᱛᱩᱞ ᱯᱮ, ᱮᱱᱠᱷᱟᱱ ᱚᱴᱳᱢᱮᱴᱤᱠᱞᱤ ᱟᱯᱮ ᱚᱱᱟ ᱯᱟᱨᱢᱤᱥᱚᱱ ᱯᱮ ᱧᱟᱢᱟ ᱛᱟᱵᱚᱱ ᱨᱚᱲ ᱨᱮᱱᱟᱝ᱾ ᱱᱚᱰᱮ ᱯᱟᱞᱮ ᱡᱚᱜᱚᱱᱱᱟᱛᱷ ᱜᱚᱢᱠᱮ ᱛᱤᱠᱤᱱ ᱠᱤᱪᱷᱩ ᱜᱟᱱ ᱨᱚᱲ ᱥᱟᱱᱟᱭᱮᱫ ᱠᱤᱱᱟ, ᱟᱫᱚ ᱟᱥᱟᱭᱟᱞᱤᱧ ᱡᱚᱜᱚᱱᱱᱟᱛᱷ ᱜᱚᱢᱠᱮ ᱛᱤᱠᱤᱱ ᱠᱟᱛᱷᱟ ᱵᱤᱱ ᱫᱚᱦᱚᱭᱟ᱾ ᱢᱤᱭᱩᱴ ᱛᱟᱵᱤᱱ ᱚᱪᱚᱜ ᱵᱤᱱ ᱟᱨ ᱠᱟᱛᱷᱟ ᱛᱟᱵᱚᱱ ᱫᱚᱦᱚᱭ ᱵᱤᱱ᱾ ᱜᱚᱢᱠᱮ, ᱡᱚᱦᱟᱨ ᱜᱮ᱾ ᱦᱟᱯᱮ, ᱚᱠᱟ ᱥᱮᱱ ᱮᱱᱟ? ᱰᱤᱥᱴᱟᱵ ᱮᱱᱟᱞᱤᱧ, ᱦᱟᱯᱮ ᱴᱷᱤᱠ ᱮᱫᱟᱞᱤᱧ, ᱥᱟᱴᱟ ᱮᱫᱟᱞᱤᱧ᱾ ᱵᱷᱤᱰᱤᱭᱳ ᱚᱱ ᱵᱤᱱ ᱛᱟᱵᱚ, ᱡᱩᱫᱤ ᱦᱟᱯᱮ, ᱦᱟᱯᱮ, ᱠᱟᱹᱴᱤᱡ ᱜᱟᱱ ᱥᱚᱢᱚᱭ ᱮᱢᱟᱞᱤᱧ ᱵᱮᱱ, ᱰᱤᱥᱴᱟᱵ ᱮᱱᱟᱞᱤᱧ ᱠᱟᱹᱴᱤᱡ ᱪᱚᱝ᱾ ᱡᱩᱫᱤ ᱟᱨᱚ ᱡᱟᱦᱟᱸᱭ ᱮᱴᱟᱜ ᱠᱚ ᱢᱮᱱᱟᱜ ᱯᱮᱭᱟ, ᱟᱯᱮ ᱦᱚᱸ ᱛᱟᱵᱚ ᱛᱤ ᱵᱮᱱ ᱛᱩᱞ ᱫᱟᱲᱮᱭᱟᱜᱼᱟ, ᱟᱨ ᱟᱯᱮ ᱦᱚᱸ ᱠᱟᱛᱷᱟ ᱨᱚᱲ ᱨᱮᱱᱟᱝ ᱯᱩᱨᱟᱹ ᱜᱮ ᱫᱟᱣ ᱢᱮᱱᱟᱜᱼᱟ᱾ ᱡᱮᱛᱮ ᱦᱚᱲ ᱜᱮ ᱠᱟᱛᱷᱟ ᱨᱚᱲ ᱨᱮᱱᱟᱝ ᱫᱟᱣ ᱢᱮᱱᱟᱜᱼᱟ᱾ ᱢᱟ, ᱚᱠᱚᱭ ᱠᱚ ᱡᱩᱫᱤ ᱨᱚᱲ ᱨᱮᱱᱟᱝ ᱢᱮᱱᱟᱜᱼᱟ, ᱟᱯᱮ ᱠᱟᱛᱷᱟ ᱯᱮ ᱨᱚᱲ ᱫᱟᱲᱮᱭᱟᱜᱼᱟ ᱛᱟᱵᱚᱱ᱾ ᱟᱨ ᱡᱮᱛᱮ ᱦᱚᱲ ᱠᱚᱢᱮᱱᱴ ᱨᱮ, ᱡᱟᱦᱟᱸ ᱪᱟᱴ ᱥᱮᱠᱥᱚᱱ ᱠᱟᱱᱟ, ᱡᱮᱛᱮ ᱦᱚᱲ ᱠᱳᱥᱤᱥ ᱢᱟ ᱟᱵᱚᱣᱟᱜ ᱱᱤᱡᱮᱨᱟᱜ ᱰᱤᱴᱮᱞ ᱮᱢ ᱨᱮᱱᱟᱝ ᱪᱮᱥᱴᱟᱭ ᱢᱟ᱾ ᱛᱮᱦᱮᱧ ᱡᱟᱦᱟᱸ ᱛᱤᱱᱟᱹᱜ ᱦᱚᱲ ᱵᱚᱱ ᱥᱮᱞᱮᱫ ᱟᱠᱟᱱᱟ, ᱡᱮᱛᱮ ᱦᱚᱲ ᱴᱷᱮᱱ ᱱᱮᱦᱚᱨ ᱢᱮᱱᱟᱜᱼᱟ ᱠᱤ ᱡᱮᱛᱮ ᱦᱚᱲ ᱱᱤᱡᱮᱨᱟᱜ ᱰᱤᱴᱮᱞ ᱮᱢ ᱨᱮᱱᱟᱝ ᱪᱮᱥᱴᱟᱭ ᱢᱟ, ᱛᱟᱠᱤ ᱦᱮᱸ, ᱡᱚᱜᱚᱱᱱᱟᱛᱷ ᱜᱚᱢᱠᱮ, ᱢᱟ ᱨᱚᱲ ᱵᱤᱱ᱾ ᱢᱤᱭᱩᱴ ᱛᱟᱵᱤᱱ ᱚᱪᱚᱜ ᱵᱤᱱ, ᱢᱤᱭᱩᱴ᱾ ᱢᱤᱭᱩᱴ ᱚᱪᱚᱜ ᱵᱤᱱ ᱜᱚᱢᱠᱮ, ᱢᱤᱭᱩᱴ ᱛᱟᱵᱤᱱ᱾ ᱢᱤᱭᱩᱴ ᱚᱪᱚᱜ ᱵᱤᱱ, ᱱᱚᱰᱮ ᱢᱤᱭᱩᱴ ᱧᱮᱞ, ᱦᱮᱸ, ᱱᱤᱛᱚᱜ ᱨᱚᱲ ᱵᱤᱱ᱾ ᱦᱮᱸ, ᱡᱟᱦᱟᱸ ᱞᱤᱧ ᱞᱟᱹᱭᱫᱟ, ᱵᱮᱝᱜᱚᱞ ᱨᱮᱱᱟᱜ ᱵᱚᱨᱫᱷᱚᱢᱟᱱ ᱠᱷᱚᱱ ᱞᱤᱧ ᱞᱟᱹᱭᱫᱟ, ᱚᱱᱟ ᱯᱮᱰ ᱛᱮᱫ ᱫᱚ ᱤᱝᱨᱮᱡᱤ ᱛᱮ, ᱦᱮᱸ, ᱤᱭᱟᱹ ᱠᱟᱜ ᱵᱮᱱ, ᱡᱟᱦᱟᱸᱭ ᱠᱚ ᱢᱮᱱᱟᱜ ᱵᱚᱱᱟ ᱱᱚᱣᱟ ᱨᱮ, ᱛᱟᱦᱞᱮ ᱵᱮᱝᱜᱚᱞ ᱨᱮᱱ ᱦᱚᱸᱞᱮ ᱵᱮᱱᱟᱣ ᱫᱟᱲᱮᱭᱟᱜᱼᱟ᱾ ᱚᱱᱟ ᱫᱷᱟᱨᱟ ᱠᱚ ᱮᱢᱛᱮ ᱡᱩᱛᱚᱜ ᱛᱟᱞᱮᱭᱟ᱾ ᱪᱚᱞᱚ, ᱟᱹᱰᱤ ᱟᱹᱰᱤ ᱥᱟᱨᱦᱟᱣ᱾ ᱢᱟᱱᱮ ᱱᱚᱣᱟ ᱫᱚ ᱠᱳᱱᱳ ᱞᱮᱝᱜᱩᱭᱮᱡᱽ ᱯᱷᱮᱠᱴᱚᱨ ᱫᱚ ᱵᱟᱝ ᱠᱟᱱᱟ, ᱱᱚᱣᱟ ᱫᱚ ᱟᱵᱚ ᱫᱚ ᱟᱨᱴᱤᱠᱮᱞ ᱵᱚᱱ ᱞᱟᱹᱭ ᱠᱮᱜᱼᱟ, ᱡᱮᱛᱮ ᱞᱮᱝᱜᱩᱭᱮᱡᱽ ᱛᱮᱵᱚᱱ ᱤᱭᱩᱡᱽ ᱫᱟᱲᱮᱭᱟᱜᱼᱟ᱾ ᱩᱲᱤᱥᱥᱟ ᱨᱮᱫᱚ ᱩᱲᱤᱭᱟ ᱛᱮᱵᱚᱱ ᱤᱭᱩᱡᱽ ᱫᱟᱲᱮᱭᱟᱜᱼᱟ, ᱚᱞᱪᱤᱠᱤ ᱛᱮᱵᱚᱱ ᱤᱭᱩᱡᱽ ᱫᱟᱲᱮᱭᱟᱜᱼᱟ᱾ ᱟᱨ ᱚᱱᱟ ᱞᱮᱴᱟᱨ ᱨᱮᱱᱟᱝ ᱵᱷᱮᱞᱩᱡᱽ ᱫᱚ ᱚᱱᱟ ᱡᱟᱦᱟᱸ ᱞᱳᱜᱳ ᱠᱟᱱᱟ, ᱚᱱᱟ ᱞᱳᱜᱳ ᱨᱮᱜᱮ ᱢᱮᱱᱟᱜᱼᱟ᱾ ᱟᱨ ᱱᱚᱣᱟ ᱟᱯᱮ ᱵᱮᱝᱜᱚᱞ ᱨᱮ ᱯᱮ ᱟᱹᱰᱤ ᱟᱨᱟᱢ ᱛᱮᱯᱮ ᱤᱭᱩᱡᱽ ᱫᱟᱲᱮᱭᱟᱜᱼᱟ᱾ ᱵᱮᱝᱜᱚᱞ ᱨᱮ ᱟᱹᱰᱤ ᱜᱟᱱ ᱦᱚᱸ ᱟᱵᱚᱨᱮᱱ ᱠᱚᱲᱟ ᱵᱚᱱ ᱵᱮᱱᱟᱣ ᱠᱟᱛᱮ ᱵᱚᱱ ᱮᱢ ᱟᱠᱟᱫ ᱠᱚᱣᱟ, ᱤᱵᱷᱮᱱ ᱥᱚᱢᱟᱡᱽ ᱞᱟᱹᱜᱤᱫ ᱦᱚᱸ ᱵᱮᱱᱟᱣ ᱠᱟᱛᱮ ᱵᱚᱱ ᱮᱢ ᱟᱠᱟᱫ ᱠᱚᱣᱟ᱾ ᱪᱚᱞᱚ, ᱟᱹᱰᱤ ᱟᱹᱰᱤ ᱥᱟᱨᱦᱟᱣ᱾ ᱦᱮᱸ, PDF ᱨᱮ ᱮᱢ ᱵᱮᱱ, ᱟᱨ ᱚᱱᱟ ᱫᱚ ᱤᱝᱞᱤᱥ ᱛᱮ ᱚᱱᱟ ᱫᱷᱟᱨᱟ ᱠᱚᱛᱮ ᱮᱢ ᱵᱮᱱ, ᱛᱟᱦᱞᱮ ᱵᱮᱝᱜᱚᱞ ᱨᱮ ᱡᱩᱛ ᱛᱮᱞᱮ ᱥᱩᱵᱤᱫᱷᱟᱜᱼᱟ, ᱡᱟᱦᱟᱸ ᱠᱚ ᱩᱱᱟᱹᱜ ᱵᱟᱝᱞᱮ ᱵᱟᱲᱟᱭᱟ ᱦᱤᱱᱫᱤ᱾ ᱟᱨᱴᱤᱠᱮᱞ ᱚᱱᱟ ᱡᱟᱦᱟᱸ ᱚᱞ ᱟᱠᱟᱱᱟ 13 ᱠᱟ 3, ᱴᱷᱤᱠ ᱜᱮᱭᱟ, ᱚᱸᱰᱮ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱡᱩᱫᱤ ᱢᱮᱱᱟᱜ ᱵᱚᱱᱟ, ᱨᱚᱲ ᱡᱩᱫᱤ ᱥᱟᱱᱟᱭᱮᱫ ᱵᱚᱱᱟ, ᱮᱱᱠᱷᱟᱱ ᱵᱚᱱ ᱨᱚᱲ ᱫᱟᱲᱮᱭᱟᱜᱼᱟ᱾ ᱦᱮᱱᱰ ᱨᱟᱭᱤᱡᱽ ᱦᱩᱭ ᱟᱠᱟᱱᱟ, ᱵᱟᱨ ᱦᱚᱲ ᱠᱤᱱ ᱛᱤ ᱠᱤᱱ ᱛᱩᱞ ᱟᱠᱟᱜᱼᱟ᱾ ᱟᱨ ᱪᱚᱞᱚ, ᱟᱫᱚ ᱫᱮᱵᱤᱨᱟᱢ ᱴᱩᱰᱩ ᱜᱚᱢᱠᱮ, ᱟᱹᱵᱤᱱ ᱴᱷᱮᱱ ᱞᱤᱧ ᱱᱮᱦᱚᱨᱚᱜᱼᱟ, ᱪᱚᱞᱚ ᱟᱹᱵᱤᱱ ᱛᱟᱵᱚᱱ ᱨᱚᱲ ᱵᱤᱱ᱾ ᱡᱚᱛᱚ ᱠᱚᱜᱮ ᱡᱚᱦᱟᱨ᱾ ᱡᱚᱦᱟᱨ, ᱡᱚᱦᱟᱨ᱾ ᱟᱨ ᱟᱹᱞᱤᱧ ᱦᱟᱸᱜ ᱫᱮᱵᱤᱨᱟᱢ ᱴᱩᱰᱩ, ᱦᱟᱡᱟᱨᱤᱵᱟᱜᱽ, ᱡᱷᱟᱲᱠᱷᱚᱸᱰ ᱠᱷᱚᱱᱟᱜ᱾ ᱟᱹᱞᱤᱧ ᱵᱟᱲᱟᱭ ᱥᱟᱱᱟᱭᱮᱫ ᱛᱟᱦᱮᱸ ᱞᱤᱧᱟ ᱡᱮ ᱱᱚᱣᱟ ᱜᱨᱟᱢ ᱥᱚᱵᱷᱟ ᱞᱮᱴᱟᱨ ᱯᱮᱰ ᱢᱮᱱ ᱞᱮᱠᱷᱟᱡ ᱫᱚ ᱥᱚᱵᱥᱮ ᱡᱟᱫᱟ ᱚᱠᱟ ᱚᱠᱟ ᱥᱮᱠᱴᱟᱨ ᱨᱮ ᱡᱟᱫᱟ ᱤᱭᱩᱡᱽ ᱞᱮᱠᱷᱟᱱ ᱫᱚ ᱱᱟᱯᱟᱭ ᱦᱩᱭᱩᱜᱼᱟ? ᱟᱫᱚ ᱱᱤᱭᱟᱹ ᱜᱮᱵᱮᱱ ᱞᱟᱹᱭ ᱞᱮᱠᱷᱟᱱ ᱫᱚ ᱱᱟᱯᱟᱭ ᱦᱩᱭ ᱠᱚᱜᱼᱟ᱾ ᱪᱚᱞᱚ, ᱟᱹᱰᱤ ᱟᱹᱰᱤ ᱥᱟᱨᱦᱟᱣ᱾ ᱜᱚᱨᱢᱮᱱᱴ ᱥᱮᱠᱴᱚᱨ ᱨᱮ ᱡᱮᱛᱮ ᱡᱟᱭᱜᱟ ᱨᱮ ᱱᱚᱣᱟ ᱜᱨᱟᱢ ᱥᱚᱵᱷᱟ ᱨᱮᱱᱟᱜ ᱞᱮᱴᱟᱨ ᱯᱮᱰ ᱵᱚᱱ ᱤᱭᱩᱡᱽ ᱫᱟᱲᱮᱭᱟᱜᱼᱟ᱾ ᱡᱮᱛᱮ ᱡᱟᱦᱟᱸ ᱛᱤᱱᱟᱹᱜ ᱜᱮ ᱵᱤᱵᱷᱟᱜᱽ ᱢᱮᱱᱟᱜᱼᱟ ᱜᱚᱨᱢᱮᱱᱴᱟᱜ, ᱡᱮᱛᱮ ᱵᱤᱵᱷᱟᱜᱽ ᱨᱮ ᱱᱚᱣᱟ ᱞᱮᱴᱟᱨ ᱯᱮᱰ ᱵᱚᱱ ᱤᱭᱩᱡᱽ ᱫᱟᱲᱮᱭᱟᱜᱼᱟ᱾ ᱡᱟᱦᱟᱸ ᱜᱮ ᱟᱵᱚᱣᱟᱜ ᱰᱤᱢᱟᱱᱰ, ᱡᱟᱦᱟᱸ ᱞᱮᱠᱟ ᱟᱛᱩ ᱨᱮ ᱡᱩᱫᱤ ᱡᱟᱦᱟᱸᱭ ᱠᱚ ᱵᱨᱤᱫᱷᱟ ᱯᱮᱱᱥᱚᱱ, ᱵᱤᱫᱷᱣᱟ ᱯᱮᱱᱥᱚᱱ ᱵᱟᱠᱚ ᱧᱟᱢᱮᱜᱼᱟ, ᱩᱱᱠᱩᱣᱟᱜ ᱧᱩᱛᱩᱢ ᱚᱞ ᱠᱟᱛᱮᱫ ᱟᱨ ᱢᱤᱫᱴᱤᱡ ᱞᱮᱴᱟᱨ ᱨᱮ, ᱢᱟᱱᱮ, ᱯᱚᱭᱮᱱᱴ ᱚᱞ ᱠᱟᱛᱮᱫ ᱩᱱᱠᱩᱣᱟᱜ ᱡᱩᱫᱤ ᱧᱩᱛᱩᱢ ᱠᱚᱦᱚᱸ ᱰᱤᱴᱮᱞ ᱠᱟᱛᱮᱫ ᱵᱚᱱ ᱮᱢᱟ, ᱮᱱᱠᱷᱟᱱ ᱮᱱ ᱨᱮᱦᱚᱸ ᱟᱵᱚ ᱚᱱᱟ ᱥᱟᱠᱥᱮᱥᱯᱷᱩᱞ ᱛᱟᱹᱨᱤᱠᱟ ᱛᱮ ᱦᱩᱭᱩᱜᱼᱟ᱾ ᱟᱨ ᱚᱱᱠᱟᱜᱮ BDO ᱴᱷᱮᱱ, DC ᱴᱷᱮᱱ, SP ᱴᱷᱮᱱ, ᱡᱟᱦᱟᱸ ᱛᱤᱱᱟᱹᱜ ᱜᱮ ᱟᱵᱚᱣᱟᱜ ᱯᱨᱚᱵᱞᱮᱢ ᱢᱮᱱᱟᱜᱼᱟ, ᱱᱚᱣᱟ ᱡᱮᱛᱮ ᱯᱨᱚᱵᱞᱮᱢ ᱨᱮ ᱟᱵᱚ ᱱᱚᱣᱟ ᱜᱨᱟᱢ ᱥᱚᱵᱷᱟ ᱨᱮᱱᱟᱜ ᱞᱮᱴᱟᱨ ᱯᱮᱰ ᱵᱚᱱ ᱤᱭᱩᱡᱽ ᱫᱟᱲᱮᱭᱟᱜᱼᱟ᱾ ᱡᱟᱦᱟᱸ ᱛᱤᱱᱟᱹᱜ ᱥᱚᱨᱠᱟᱨᱤ ᱵᱤᱵᱷᱟᱜᱽ ᱨᱮᱵᱚᱱ ᱫᱟᱲᱮᱭᱟᱜᱼᱟ, ᱩᱱᱟᱹᱜ ᱡᱟᱹᱥᱛᱤ ᱡᱮᱛᱮ ᱡᱟᱭᱜᱟ ᱨᱮ ᱟᱵᱚ ᱠᱳᱥᱤᱥ ᱢᱟ ᱜᱨᱟᱢ ᱥᱚᱵᱷᱟ ᱨᱮᱱᱟᱜ ᱠᱟᱛᱷᱟ ᱫᱚ ᱱᱚᱣᱟ ᱞᱮᱴᱟᱨ ᱯᱮᱰ ᱢᱟᱫᱽᱫᱷᱚᱢ ᱛᱮᱜᱮ ᱪᱟᱞᱟᱜ ᱠᱷᱟᱱ ᱟᱹᱰᱤ ᱵᱮᱥᱚᱜᱚᱜᱼᱟ, ᱟᱹᱰᱤ ᱱᱟᱯᱟᱭᱚᱜᱼᱟ᱾ ᱱᱚᱣᱟ ᱫᱚ ᱡᱮᱛᱮ ᱵᱤᱵᱷᱟᱜᱽ ᱨᱮᱵᱚᱱ ᱤᱭᱩᱡᱽ ᱫᱟᱲᱮᱭᱟᱜᱼᱟ, ᱠᱳᱱᱳ ᱟᱞᱟᱜᱽ ᱟᱞᱟᱜᱽ ᱵᱤᱵᱷᱟᱜᱽ ᱪᱮ ᱱᱚᱰᱮ ᱫᱚ ᱵᱟᱝ, ᱚᱸᱰᱮ ᱫᱚ ᱵᱟᱝ, ᱯᱩᱨᱟᱹ ᱤᱱᱰᱤᱭᱟ ᱨᱮ ᱡᱟᱦᱟᱸ ᱵᱤᱵᱷᱟᱜᱽ ᱨᱮᱜᱮ ᱟᱵᱚ ᱵᱚᱱ ᱵᱷᱮᱡᱟ ᱫᱟᱲᱮᱭᱟᱜᱼᱟ, ᱡᱟᱦᱟᱸ ᱵᱤᱵᱷᱟᱜᱽ ᱨᱮᱜᱮ ᱟᱵᱚ ᱵᱚᱱ ᱚᱞ ᱫᱟᱲᱮᱭᱟᱜᱼᱟ᱾ ᱟᱨ ᱨᱟᱛᱤᱠᱟᱱᱛ ᱜᱚᱢᱠᱮ ᱛᱟᱹᱠᱤᱱ ᱴᱷᱮᱱ ᱱᱮᱦᱚᱨ ᱦᱩᱭᱩᱜᱼᱟ, ᱢᱟ ᱢᱤᱭᱩᱴ ᱦᱚᱪᱚ ᱵᱤᱱ ᱟᱨ ᱟᱹᱵᱤᱱ ᱦᱚᱸ ᱠᱟᱛᱷᱟ ᱛᱟᱵᱚᱱ ᱫᱚᱦᱚᱭ ᱵᱤᱱ᱾ ᱦᱮᱸ, ᱥᱩᱠᱩᱢᱟᱨ ᱵᱟᱹᱵᱩ, ᱡᱚᱦᱟᱨ ᱜᱮ᱾ ᱡᱚᱦᱟᱨ, ᱡᱚᱦᱟᱨ ᱫᱟᱫᱟ᱾ ᱟᱫᱚ ᱵᱟᱝᱟ, ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱟᱨ ᱟᱹᱰᱤ ᱢᱟᱨᱟᱝ ᱠᱟᱛᱷᱟ ᱞᱤᱧ ᱟᱸᱡᱚᱢ ᱠᱮᱜᱼᱟ᱾ ᱛᱮᱦᱮᱧ ᱫᱚ ᱱᱚᱣᱟ ᱨᱮᱞᱤᱧ ᱥᱟᱨᱦᱟᱣ ᱵᱤᱱᱟ ᱟᱨ ᱟᱹᱰᱤ ᱜᱚᱨᱚᱵᱽ ᱞᱤᱧ ᱵᱩᱡᱷᱟᱹᱣ ᱠᱮᱜᱼᱟ, ᱱᱩᱱᱟᱹᱜ ᱥᱮᱬᱟ ᱠᱟᱛᱷᱟ᱾ ᱟᱹᱞᱤᱧ ᱦᱚᱸ ᱵᱚᱭᱮᱥ ᱨᱮᱫᱚ ᱢᱮᱱ ᱠᱷᱟᱱ ᱫᱚ, ᱢᱟᱱᱮ ᱟᱹᱰᱤ ᱰᱷᱮᱨ ᱜᱮᱞᱤᱧ ᱦᱩᱭᱮᱱᱟ, ᱢᱮᱱᱠᱷᱟᱱ ᱱᱩᱱᱟᱹᱜ ᱫᱤᱱ ᱥᱟᱶᱛᱟ ᱤᱫᱤ ᱠᱟᱛᱮ ᱟᱹᱞᱤᱧ ᱫᱚ ᱚᱠᱚᱭ ᱢᱮᱱ ᱠᱮᱫ ᱠᱟᱛᱮ ᱟᱹᱵᱤᱱ ᱞᱮᱠᱟ ᱡᱟᱦᱟᱸ ᱵᱤᱱ ᱞᱟᱹᱭ ᱠᱮᱫ 20 ᱵᱚᱪᱷᱚᱨ ᱠᱷᱚᱱᱟᱜ ᱱᱚᱣᱟ ᱥᱟᱶᱛᱟ ᱥᱩᱥᱟᱹᱨ ᱤᱫᱤ ᱠᱟᱛᱮ ᱢᱚᱱᱮᱨᱮ ᱮᱠᱫᱚᱢ ᱠᱩᱠᱞᱤ ᱢᱮᱱᱟᱜᱼᱟ, ᱵᱟᱠᱷᱟᱱ ᱪᱷᱩᱴᱟᱹᱣ ᱢᱮᱱᱟᱜᱼᱟ᱾ ᱟᱨ ᱚᱱᱠᱟᱜᱮ ᱟᱹᱞᱤᱧ ᱦᱚᱸ ᱩᱱᱟᱹᱜ ᱮᱠᱫᱚᱢ ᱠᱩᱪᱤ ᱵᱚᱭᱚᱥ ᱠᱷᱚᱱ, ᱠᱩᱪᱤ ᱩᱢᱮᱨ ᱠᱷᱚᱱᱟᱜ ᱞᱤᱧ ᱪᱷᱩᱴᱟᱹᱣ ᱟᱠᱟᱱ ᱨᱮᱦᱚᱸ ᱜᱮ ᱜᱨᱟᱥᱨᱩᱴ ᱞᱮᱵᱮᱞ ᱨᱮ, ᱢᱮᱱᱠᱷᱟᱱ ᱱᱚᱝᱠᱟᱱᱟᱜ ᱠᱟᱛᱷᱟ ᱫᱚ ᱚᱠᱚᱭ ᱦᱚᱸ ᱟᱹᱣᱨᱤ ᱠᱚ ᱞᱟᱹᱭ ᱟᱹᱞᱤᱧᱟ, ᱟᱹᱣᱨᱤ ᱞᱤᱧ ᱟᱸᱡᱚᱢ ᱛᱟᱦᱮᱸ ᱠᱟᱱᱟ᱾ ᱢᱮᱱᱠᱷᱟᱱ ᱱᱚᱣᱟ ᱟᱸᱡᱚᱢ ᱠᱟᱛᱮ ᱦᱟᱦᱟᱲᱟ ᱢᱟᱞᱤᱧ ᱵᱩᱡᱷᱟᱹᱣᱮᱫᱼᱟ᱾ ᱯᱳᱭᱞᱳ ᱨᱮ ᱡᱚᱠᱷᱚᱱ ᱞᱤᱧ ᱧᱮᱞ ᱠᱮᱜᱼᱟ, ᱞᱮᱴᱚᱨ ᱦᱮᱰ ᱨᱮ ᱚᱱᱟ ᱞᱚᱜᱚ ᱞᱤᱧ ᱧᱮᱞ ᱠᱮᱜᱼᱟ, ᱟᱹᱞᱤᱧᱟᱜ ᱢᱚᱱᱮ ᱨᱮ ᱟᱹᱰᱤ ᱨᱚᱠᱚᱢ ᱰᱟᱣᱩᱴ ᱦᱮᱡ ᱮᱱᱟ᱾ ᱢᱮᱱᱟᱞᱤᱧ, ᱟᱪᱪᱷᱟ, ᱥᱩᱠᱩᱢᱟᱨ ᱵᱟᱹᱵᱩ ᱫᱚ ᱥᱟᱹᱨᱤᱜᱮ ᱠᱟᱹᱢᱤ ᱠᱟᱱᱟᱭ ᱥᱮ ᱢᱟᱱᱮ ᱱᱟᱣᱟ ᱱᱟᱣᱟ ᱫᱷᱟᱨᱟ ᱜᱮ ᱯᱟᱞᱮ ᱩᱠᱤᱞ ᱛᱮ ᱯᱟᱲᱦᱟᱜ ᱠᱟᱱᱛᱮ ᱱᱟᱣᱟ ᱱᱟᱣᱟ ᱡᱤᱱᱤᱥᱮ ᱞᱟᱹᱭ ᱟᱞᱮ ᱠᱟᱱᱟ, ᱯᱩᱨᱟᱹᱯᱩᱨᱤ ᱯᱟᱹᱛᱭᱟᱹᱣ ᱵᱟᱭ ᱦᱤᱡᱩᱜ ᱠᱟᱱ ᱞᱮᱠᱟᱞᱤᱧ ᱵᱩᱡᱷᱟᱹᱣᱮᱫᱼᱟ᱾ ᱟᱫᱚ ᱱᱤᱛᱚᱜ ᱡᱚᱠᱷᱚᱱ ᱟᱨᱦᱚᱸ ᱵᱤᱱ ᱨᱤᱯᱤᱴ ᱠᱮᱜᱼᱟ, ᱚᱱᱟ ᱟᱸᱡᱚᱢ ᱛᱮ ᱢᱟᱱᱮ ᱱᱤᱛᱚᱜ ᱫᱚ ᱠᱚᱲᱟᱢ ᱠᱚ ᱟᱹᱰᱤ ᱫᱟᱹᱨᱭᱟᱹᱧ ᱵᱩᱡᱷᱟᱹᱣ ᱠᱮᱜᱼᱟ᱾ ᱥᱟᱹᱨᱤᱜᱮ ᱟᱹᱰᱤ ᱥᱟᱨᱦᱟᱣ ᱨᱮᱱᱟᱜ ᱠᱟᱹᱢᱤ ᱠᱟᱱ ᱛᱟᱵᱚᱱᱟ᱾ ᱟᱨ ᱱᱚᱣᱟ ᱫᱚ ᱥᱟᱹᱨᱤᱜᱮ ᱟᱹᱰᱤ ᱡᱚᱛᱷᱟᱛ ᱨᱮᱱᱟᱜ ᱵᱤᱱ ᱞᱟᱹᱭ ᱠᱮᱫ ᱛᱟᱵᱚᱱᱟ᱾ ᱟᱹᱞᱤᱧ ᱫᱚ ᱥᱟᱨᱦᱟᱣ ᱠᱷᱟᱹᱛᱤᱨ ᱜᱮ ᱱᱚᱣᱟ ᱫᱚᱞᱤᱧ ᱨᱚᱲ ᱠᱮᱜᱼᱟ᱾ ᱵᱟᱹᱠᱤ ᱟᱨ ᱡᱟᱦᱟᱸᱭ ᱡᱟᱦᱟᱸᱭᱟᱜ ᱠᱩᱠᱞᱤ ᱢᱮᱱᱟᱜᱼᱟ, ᱚᱱᱟ ᱵᱚᱱ ᱛᱮᱞᱟ ᱤᱫᱤ ᱢᱟ, ᱞᱟᱹᱭ ᱤᱫᱤ ᱢᱟᱵᱚᱱ᱾ ᱢᱮᱱᱠᱷᱟᱱ ᱟᱹᱞᱤᱧᱟᱜ ᱡᱤᱣᱤ ᱢᱚᱱᱮ ᱨᱮ, ᱚᱱᱛᱚᱨ ᱡᱤᱣᱤ ᱨᱮ ᱡᱟᱦᱟᱸ ᱟᱹᱞᱤᱧ ᱵᱟᱝ ᱥᱟᱦᱚᱵ ᱞᱮᱠᱟᱱ ᱨᱟᱹᱥᱠᱟᱹ ᱞᱤᱧ ᱵᱩᱡᱷᱟᱹᱣ ᱠᱮᱜᱼᱟ, ᱜᱚᱨᱚᱵᱽ ᱟᱨ ᱜᱚᱢᱦᱮᱲ ᱞᱤᱧ ᱵᱩᱡᱷᱟᱹᱣ ᱠᱮᱜᱼᱟ, ᱚᱱᱟ ᱤᱫᱤ ᱠᱟᱛᱮ ᱞᱤᱧ ᱨᱚᱲ ᱠᱮᱜᱼᱟ ᱛᱟᱵᱚᱱᱟ᱾ ᱵᱟᱹᱠᱤ ᱥᱟᱨᱮᱡᱟᱜ ᱠᱚᱫᱚ ᱢᱟ ᱨᱚᱯᱚᱲ ᱛᱟᱵᱚᱱ ᱯᱮ᱾ ᱪᱚᱞᱚ, ᱟᱹᱰᱤ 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 ᱥᱟᱨᱦᱟᱣ ᱫᱟᱫᱟ, ᱟᱹᱵᱤᱱᱟᱜ ᱱᱚᱣᱟ ᱞᱟᱹᱜᱤᱫ ᱛᱮ ᱚᱱᱛᱚᱨ ᱢᱚᱱᱮ ᱠᱷᱚᱱ ᱟᱹᱞᱤᱧ ᱯᱟᱦᱴᱟ ᱥᱮᱫ᱾ ᱡᱟᱦᱟᱸ ᱯᱮ ᱤᱢᱟᱹᱧᱟ, ᱤᱧ ᱫᱚ ᱪᱮᱫᱟᱜ ᱤᱧ ᱟᱨ ᱟᱵᱚᱣᱟᱜ ᱱᱚᱣᱟ ᱠᱳᱥᱤᱥ ᱜᱮ ᱱᱚᱣᱟ ᱠᱟᱱᱟ ᱠᱤ ᱥᱚᱢᱟᱡᱽ ᱨᱮ ᱯᱨᱚᱛᱭᱚᱠᱷ ᱟᱨ ᱚᱯᱨᱚᱛᱭᱚᱠᱷ ᱨᱩᱯ ᱛᱮ ᱚᱠᱟ ᱞᱮᱠᱟᱛᱮ ᱟᱵᱚ ᱥᱚᱢᱟᱡᱽ ᱵᱚᱱ ᱥᱮᱵᱟ ᱫᱟᱲᱮᱭᱟᱜᱼᱟ᱾ ᱥᱚᱢᱟᱡᱽ ᱥᱮᱵᱟ ᱨᱮᱱᱟᱜ ᱠᱟᱨᱚᱱ ᱜᱮ ᱚᱱᱟ ᱠᱟᱱᱟ᱾ ᱪᱮᱫᱟᱜ ᱠᱤ ᱱᱤᱛᱚᱜ ᱦᱟᱹᱵᱤᱡ ᱟᱹᱰᱤ ᱜᱟᱱ ᱜᱮ ᱞᱤᱰᱟᱨᱥ ᱠᱚ ᱦᱮᱡ ᱟᱠᱟᱱ ᱜᱮᱭᱟ ᱟᱨ ᱟᱵᱚ ᱵᱚᱱ ᱥᱟᱨᱦᱟᱣ ᱠᱚᱣᱟ ᱩᱱᱠᱩ ᱞᱤᱰᱟᱨᱥ, ᱢᱮᱱᱠᱷᱟᱱ ᱢᱤᱫᱴᱤᱡ ᱯᱨᱚᱯᱟᱨ ᱡᱟᱦᱟᱸ ᱱᱤᱛᱚᱜ ᱥᱚᱫᱷᱤᱱ ᱵᱷᱟᱨᱚᱛ ᱨᱮ ᱞᱟᱹᱲᱦᱟᱹᱭ ᱨᱮᱱᱟᱜ ᱛᱟᱹᱨᱤᱠᱟ ᱠᱟᱱᱟ, ᱚᱱᱟ ᱵᱟᱠᱚ ᱢᱮᱱᱟ, ᱟᱭᱰᱤᱭᱟᱥ ᱡᱩᱫᱤ ᱥᱟᱹᱦᱤ ᱵᱟᱝ ᱛᱟᱦᱮᱱᱟ, ᱮᱱᱠᱷᱟᱱ ᱡᱟᱦᱟᱸ ᱛᱤᱱᱟᱹᱜ ᱜᱮ ᱠᱳᱥᱤᱥ ᱵᱤᱱ, ᱚᱱᱟ ᱵᱟᱵᱤᱱ ᱥᱟᱠᱥᱮᱥ ᱫᱟᱲᱮᱭᱟᱜᱼᱟ᱾ ᱟᱨ ᱱᱚᱝᱠᱟᱛᱮ ᱱᱚᱣᱟ ᱞᱮᱴᱟᱨ ᱯᱮᱰ ᱨᱮᱱᱟᱜ ᱵᱷᱮᱞᱩᱡᱽ ᱨᱮᱱᱟᱜ ᱤᱫᱤ ᱠᱟᱛᱮ ᱟᱯᱮ ᱠᱚ ᱛᱟᱞᱟᱨᱮ ᱞᱤᱧ ᱞᱟᱹᱭᱟ, ᱢᱮᱱᱠᱷᱟᱱ ᱚᱱᱟ ᱢᱟᱲᱟᱝ ᱛᱮ ᱥᱩᱱᱤᱞ ᱜᱚᱢᱠᱮ ᱛᱤᱠᱤᱱ ᱛᱤ ᱠᱤᱱ ᱛᱩᱞ ᱟᱠᱟᱫᱼᱟ᱾ ᱟᱫᱚ ᱥᱩᱱᱤᱞ ᱜᱚᱢᱠᱮ ᱴᱷᱮᱱ ᱱᱮᱦᱚᱨ ᱛᱟᱦᱮᱱᱟ, ᱢᱟ ᱟᱹᱵᱤᱱ ᱦᱚᱸ ᱨᱚᱲ ᱵᱤᱱ᱾ ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ᱾ ᱟᱹᱞᱤᱧ ᱥᱩᱱᱤᱞ ᱥᱚᱨᱮᱱ, ᱳᱰᱤᱥᱟ ᱯᱚᱱᱚᱛ ᱠᱷᱚᱱ᱾ ᱟᱫᱚ ᱜᱚᱢᱠᱮ, ᱡᱟᱦᱟᱸ ᱞᱮᱠᱟ ᱣᱮᱥᱴ ᱵᱮᱝᱜᱚᱞ ᱥᱤᱠᱥ ᱥᱤᱰᱩᱞ ᱮᱨᱤᱭᱟ ᱵᱟᱝ ᱠᱟᱱᱟ, ᱚᱸᱰᱮ ᱱᱚᱣᱟ ᱫᱚ ᱪᱮᱫ ᱞᱮᱠᱟᱭ ᱠᱟᱹᱢᱤᱭᱟ? ᱱᱚᱣᱟ ᱞᱮᱴᱟᱨ ᱯᱮᱰ ᱥᱤᱠᱥ ᱥᱤᱰᱩᱞ ᱨᱮ ᱱᱚᱣᱟ ᱨᱮᱭᱟᱜ ᱵᱷᱮᱞᱤᱰᱮᱥᱚᱱ ᱪᱮᱫ ᱞᱮᱠᱟ ᱢᱮᱱᱟᱜᱼᱟ ᱱᱚᱣᱟ ᱞᱮᱴᱟᱨ ᱯᱮᱰ ᱨᱮ? ᱤᱱᱟᱹᱜ ᱜᱮ ᱠᱩᱠᱞᱤ ᱫᱚ ᱱᱟᱜ ᱢᱮᱱᱟᱜᱼᱟ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ᱾ ᱚᱱᱟ ᱮᱱᱟᱝ ᱨᱮᱞᱤᱧ ᱢᱮᱱ ᱠᱮᱜᱼᱟ, ᱟᱨ ᱱᱚᱣᱟ ᱨᱮ ᱯᱨᱟᱣᱫᱷᱟᱱ, 1 ᱱᱚᱢᱵᱚᱨ ᱡᱟᱦᱟᱸ ᱯᱨᱟᱣᱫᱷᱟᱱ ᱵᱚᱱ ᱞᱟᱹᱭ ᱠᱮᱜᱼᱟ, ᱟᱨᱴᱤᱠᱮᱞ 13(3) ᱠᱟ, ᱱᱚᱣᱟ ᱫᱚ ᱮᱦᱚᱵ ᱯᱚᱭᱮᱱᱴ ᱫᱚ ᱜᱚᱴᱟ ᱡᱟᱭᱜᱟ ᱜᱮᱵᱚᱱ ᱚᱞ ᱫᱟᱲᱮᱭᱟᱜᱼᱟ, ᱥᱤᱰᱩᱞ ᱮᱨᱤᱭᱟ ᱨᱮᱦᱚᱸ, ᱱᱚᱱ ᱥᱤᱰᱩᱞ ᱮᱨᱤᱭᱟ ᱨᱮᱦᱚᱸ᱾ ᱢᱮᱱᱠᱷᱟᱱ ᱡᱟᱦᱟᱸ ᱯᱟᱸᱪᱣᱤ ᱚᱱᱩᱥᱩᱪᱤ ᱨᱮᱱᱟᱜ ᱯᱨᱟᱣᱫᱷᱟᱱ, 244(1) ᱨᱮᱱᱟᱜ ᱯᱨᱟᱣᱫᱷᱟᱱ ᱢᱮᱱᱟᱜᱼᱟ, ᱱᱚᱣᱟ ᱫᱚ ᱥᱤᱰᱩᱞ ᱮᱨᱤᱭᱟ ᱨᱮᱜᱮ ᱵᱚᱱ ᱚᱞ ᱫᱟᱲᱮᱭᱟᱜᱼᱟ᱾ ᱡᱚᱠᱷᱚᱱ ᱜᱮ ᱯᱟᱸᱪᱣᱤ ᱚᱱᱩᱥᱩᱪᱤ ᱠᱷᱚᱱ ᱪᱟᱦᱟ ᱟᱞᱟᱜᱽ ᱠᱟᱛᱮ ᱵᱚᱱ ᱪᱟᱞᱟᱜᱼᱟ, ᱮᱱᱠᱷᱟᱱ ᱫᱚ ᱚᱱᱟᱨᱮ ᱯᱮᱥᱟ ᱨᱮᱱᱟᱜ ᱯᱨᱟᱣᱫᱷᱟᱱ ᱢᱮᱱᱟᱜᱼᱟ᱾ ᱯᱮᱥᱟ ᱨᱮᱱᱟᱜ ᱯᱨᱟᱣᱫᱷᱟᱱ ᱢᱮᱱᱟᱜᱼᱟ, ᱟᱨᱴᱤᱠᱮᱞ ᱟᱹᱰᱤ ᱰᱷᱮᱨ 46 ᱠᱚ ᱢᱮᱱᱟᱜᱼᱟ, ᱟᱹᱰᱤ ᱜᱟᱱ ᱡᱤᱱᱤᱥ ᱢᱮᱱᱟᱜᱼᱟ᱾ ᱚᱱᱟ ᱞᱟᱹᱜᱤᱫ ᱫᱚ ᱟᱞᱟᱜᱽ ᱛᱮᱞᱤᱧ ᱠᱳᱥᱤᱥ ᱟᱯᱮᱭᱟ ᱠᱤ ᱚᱱᱟ ᱫᱚ ᱟᱞᱟᱜᱽ ᱛᱮᱵᱚᱱ ᱫᱮᱠᱷᱟᱣ ᱟᱯᱮᱭᱟ᱾ ᱟᱨ ᱯᱮᱥᱟ ᱨᱮᱱᱟᱜ ᱤᱫᱤ ᱠᱟᱛᱮ ᱟᱯᱮ ᱥᱟᱱᱟᱢ ᱠᱚᱨᱮᱧ ᱞᱟᱹᱭ ᱟᱯᱮᱭᱟ ᱠᱤ ᱯᱮᱥᱟ ᱨᱮᱱᱟᱜ ᱫᱚ ᱟᱞᱟᱜᱽ ᱯᱨᱟᱣᱫᱷᱟᱱ ᱢᱮᱱᱟᱜᱼᱟ᱾ ᱟᱨ ᱚᱱᱟ ᱡᱟᱦᱟᱸ ᱛᱤᱱᱟᱹᱜ ᱜᱮ ᱯᱮᱥᱟ ᱪᱷᱮᱛᱨᱚ ᱠᱟᱱᱟ, ᱯᱚᱧᱪᱟᱭᱮᱛᱤ ᱪᱷᱮᱛᱨᱚ ᱠᱟᱱᱟ, ᱡᱟᱦᱟᱸ ᱨᱮᱜᱮ ᱯᱚᱧᱪᱟᱭᱮᱛᱤ ᱦᱩᱭᱩᱜᱼᱟ, ᱚᱱᱟ ᱫᱚ ᱯᱚᱧᱪᱟᱭᱮᱛᱤ ᱨᱟᱡᱽ ᱚᱫᱷᱤᱱᱤᱭᱚᱢ ᱨᱮᱱᱟᱜ ᱢᱤᱫᱴᱤᱡ ᱟᱨᱴᱤᱠᱮᱞ ᱫᱷᱟᱨᱟ ᱢᱮᱱᱟᱜᱼᱟ, ᱡᱟᱦᱟᱸ ᱨᱮ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱤᱱ ᱯᱨᱚᱫᱷᱟᱱ ᱠᱚ, ᱢᱟᱹᱡᱷᱤ ᱠᱚ ᱡᱟᱦᱟᱸᱭ ᱵᱚᱱ ᱢᱮᱛᱟ ᱠᱚ ᱠᱟᱱᱟ, ᱱᱩᱠᱩᱣᱟᱜ ᱟᱞᱟᱜᱽ ᱫᱟᱲᱮ ᱢᱮᱱᱟᱜᱼᱟ᱾ ᱩᱱᱠᱩ ᱚᱱᱟ ᱯᱮᱥᱟ ᱨᱮᱱᱟᱜ ᱫᱷᱟᱨᱟ ᱛᱮᱠᱚ ᱪᱟᱞᱟᱜᱼᱟ᱾ ᱚᱱᱟ ᱯᱨᱟᱣᱫᱷᱟᱱ, ᱥᱮᱠᱮᱱᱰ ᱯᱨᱟᱣᱫᱷᱟᱱ, ᱡᱟᱦᱟᱸ ᱯᱷᱟᱨᱥᱴ ᱯᱨᱟᱣᱫᱷᱟᱱ ᱫᱚᱠᱚ ᱞᱟᱜᱟᱣ ᱫᱟᱲᱮᱭᱟᱜᱼᱟ, ᱢᱮᱱᱠᱷᱟᱱ ᱥᱮᱠᱮᱱᱰ ᱯᱨᱟᱣᱫᱷᱟᱱ ᱡᱟᱦᱟᱸ ᱢᱮᱱᱟᱜᱼᱟ, ᱚᱸᱰᱮ ᱫᱚ ᱟᱨᱴᱤᱠᱮᱞ ᱱᱚᱣᱟ ᱚᱪᱚᱜ ᱠᱟᱛᱮ ᱯᱮᱥᱟ ᱨᱮᱱᱟᱜ ᱟᱨᱴᱤᱠᱮᱞ ᱞᱟᱜᱟᱣ ᱦᱩᱭᱩᱜᱼᱟ᱾ ᱠᱤᱪᱷᱩ ᱜᱟᱱ ᱩᱫᱟᱦᱚᱨᱚᱱ ᱞᱤᱧ ᱫᱮᱠᱷᱟᱣ ᱟᱯᱮᱭᱟ᱾ ᱯᱮᱥᱟ ᱨᱮᱱᱟᱜ ᱦᱚᱸ ᱯᱟᱞᱮᱫ ᱟᱵᱚ ᱴᱷᱮᱱ ᱢᱮᱱᱟᱜᱼᱟ, ᱞᱮᱴᱟᱨ ᱯᱮᱰ ᱟᱹᱞᱤᱧ ᱞᱤᱧ ᱵᱮᱱᱟᱣ ᱟᱠᱟᱫ, ᱡᱟᱦᱟᱸ ᱯᱮᱥᱟ ᱪᱷᱮᱛᱨᱚ ᱨᱮ ᱦᱤᱡᱩᱜᱼᱟ, ᱚᱱᱟ ᱪᱷᱮᱛᱨᱚ ᱨᱮᱱᱟᱜ ᱦᱚᱸ ᱢᱤᱫ ᱱᱚᱰᱮ ᱠᱷᱚᱱᱟᱜ ᱞᱤᱧ ᱯᱟᱱᱛᱮ ᱧᱟᱢᱮᱜᱼᱟ ᱟᱨ ᱞᱤᱧ ᱞᱟᱹᱭ ᱟᱯᱮ ᱠᱟᱱᱟ, ᱛᱟᱠᱤ ᱟᱯᱮ ᱦᱚᱸ ᱛᱟᱵᱚᱱ ᱪᱮᱥᱴᱟᱭ ᱯᱮ, ᱡᱩᱫᱤ ᱟᱯᱮ ᱞᱤᱧ ᱞᱟᱹᱭ ᱫᱟᱲᱮᱭᱟᱯᱮᱭᱟ ᱠᱤ ᱯᱮᱥᱟ ᱨᱮᱱᱟᱜ ᱯᱨᱟᱣᱫᱷᱟᱱ ᱚᱠᱟ ᱚᱠᱟ ᱪᱷᱮᱛᱨᱚ ᱨᱮ ᱢᱮᱱᱟᱜᱼᱟ᱾ ᱢᱤᱫ ᱰᱚᱸᱰᱮᱠ ᱞᱤᱧ ᱛᱟᱺᱜᱤ ᱦᱚᱪᱚ ᱯᱮᱭᱟ ᱛᱟᱵᱚᱱ, ᱦᱮᱸ, ᱢᱤᱫ ᱰᱚᱸᱰᱮᱠ ᱤᱠᱟᱹ ᱞᱤᱧ ᱠᱷᱚᱡᱚᱜᱼᱟ᱾ ᱯᱮᱥᱟ ᱨᱮᱱᱟᱜ ᱡᱟᱦᱟᱸ ᱨᱮᱜᱮ ᱯᱨᱟᱣᱫᱷᱟᱱ ᱢᱮᱱᱟᱜᱼᱟ, ᱚᱱᱟ ᱯᱨᱟᱣᱫᱷᱟᱱ ᱢᱤᱫ ᱰᱚᱸᱰᱮᱠ ᱞᱤᱧ ᱯᱟᱱᱛᱮ ᱧᱟᱢᱮᱜᱼᱟ, ᱡᱟᱦᱟᱸ ᱨᱮ ᱱᱟᱦᱟᱜ ᱟᱵᱚ ᱯᱮᱥᱟ ᱤᱫᱤ ᱠᱟᱛᱮᱫ ᱵᱚᱱ ᱨᱚᱲ ᱟᱠᱟᱜᱼᱟ, ᱪᱮ ᱵᱟᱠᱷᱟᱱ ᱯᱮᱥᱟ ᱤᱫᱤ ᱠᱟᱛᱮᱫ ᱜᱨᱟᱢ ᱥᱚᱵᱷᱟ ᱯᱮᱰ ᱵᱮᱱᱟᱣ ᱟᱠᱟᱱᱟ᱾ ᱪᱮᱫᱟᱜ ᱠᱤ ᱟᱹᱰᱤ ᱰᱷᱮᱨ ᱜᱮ ᱟᱵᱚᱣᱟᱜ ᱫᱚ ᱥᱤᱰᱩᱞ ᱮᱨᱤᱭᱟ ᱨᱮᱜᱮ ᱵᱚᱨᱛᱚᱢᱟᱱ ᱠᱟᱹᱢᱤ ᱪᱟᱞᱟᱜ ᱠᱟᱱᱟ, ᱟᱨ ᱱᱚᱱ ᱥᱤᱰᱩᱞ ᱮᱨᱤᱭᱟ ᱨᱮ ᱟᱹᱰᱤ ᱠᱚᱢ ᱫᱷᱟᱨᱟ ᱪᱟᱞᱟᱜ ᱠᱟᱱᱟ᱾ ᱚᱱᱟᱛᱮ ᱱᱟᱦᱟᱜ ᱯᱮᱥᱟ ᱤᱫᱤ ᱠᱟᱛᱮᱫ ᱩᱱᱟᱹᱜ ᱫᱚ ᱵᱟᱵᱚᱱ ᱚᱞ, ᱢᱟᱱᱮ, ᱤᱭᱟᱹ ᱞᱮᱫᱟ ᱛᱟᱦᱮᱸᱫ᱾ ᱟᱨ ᱛᱮᱦᱮᱧ ᱟᱯᱮ ᱠᱚ ᱛᱟᱞᱟ ᱨᱮ ᱵᱟᱝ ᱫᱚᱦᱚ ᱦᱩᱭ ᱠᱟᱱᱟ᱾ ᱟᱫᱚ ᱢᱤᱫ ᱰᱚᱸᱰᱮᱠ ᱟᱹᱞᱤᱧ ᱚᱱᱟ ᱞᱤᱧ ᱧᱟᱢ ᱜᱚᱫᱮ ᱟᱨ ᱚᱱᱟ ᱵᱚᱱ ᱫᱮᱠᱷᱟᱣ ᱟᱯᱮ ᱠᱟᱱᱟ᱾ ᱚᱱᱟ ᱨᱮᱱᱟᱝ ᱟᱯᱮ ᱴᱷᱮᱱ ᱤᱭᱟᱹ ᱞᱤᱧ ᱥᱮᱭᱟᱨᱟ, PDF file ᱦᱚᱸᱞᱤᱧ ᱥᱮᱭᱟᱨᱟ, ᱟᱨ ᱠᱤ ᱵᱟᱝ ᱡᱟᱦᱟᱱᱟᱜ ᱟᱵᱚ ᱵᱚᱱ ᱵᱮᱱᱟᱣ ᱟᱠᱟᱜᱼᱟ ᱞᱮᱴᱟᱨ ᱯᱮᱰ, ᱟᱨ ᱚᱱᱟ ᱜᱨᱟᱢ ᱥᱚᱵᱷᱟ ᱨᱮ ᱱᱤᱛᱚᱜ ᱠᱚ ᱤᱭᱩᱡᱽ ᱮᱜᱼᱟ, ᱚᱸᱰᱮ ᱟᱯᱮ ᱞᱤᱧ ᱞᱟᱹᱭ ᱟᱯᱮ ᱠᱟᱱᱟ ᱛᱟᱵᱚᱱ, ᱦᱮᱸ᱾ ᱢᱤᱫ ᱰᱚᱸᱰᱮᱠ ᱠᱷᱟᱹᱞᱤ ᱟᱯᱮ ᱤᱱᱛᱮᱡᱟᱨ ᱧᱚᱜ ᱯᱮ ᱛᱟᱵᱚᱱ, ᱚᱴᱳᱢᱮᱴᱤᱠᱞᱤ ᱯᱩᱨᱟᱹ ᱰᱤᱴᱮᱞ ᱟᱯᱮ ᱯᱮ ᱵᱷᱮᱡᱟ ᱟᱯᱮᱭᱟ ᱵᱚᱱ, ᱫᱮᱠᱷᱟᱣ ᱟᱯᱮᱭᱟ ᱵᱚᱱ, ᱡᱟᱦᱟᱸ ᱨᱮ ᱯᱮᱥᱟ ᱮᱨᱤᱭᱟ ᱠᱟᱱᱟ, ᱯᱚᱧᱪᱟᱭᱮᱛᱤ ᱪᱷᱮᱛᱨᱚ ᱡᱟᱦᱟᱸ ᱨᱮ ᱢᱮᱱᱟᱜᱼᱟ, ᱡᱚ ᱡᱷᱟᱲᱠᱷᱚᱸᱰ ᱵᱷᱤᱛᱤᱨ ᱨᱮᱦᱚᱸ ᱟᱹᱰᱤ ᱜᱟᱱ ᱯᱚᱧᱪᱟᱭᱮᱛᱤ ᱪᱷᱮᱛᱨᱚ ᱢᱮᱱᱟᱜᱼᱟ, ᱪᱮᱫᱟᱜ ᱠᱤ ᱚᱸᱰᱮ ᱯᱷᱤᱯᱛᱷ ᱥᱤᱰᱩᱞ ᱮᱨᱤᱭᱟ ᱵᱟᱝ ᱠᱟᱱᱟ ᱟᱵᱚᱣᱟᱜ, ᱦᱮᱸ᱾ ᱟᱫᱚ ᱚᱱᱟ ᱢᱤᱫ ᱰᱚᱸᱰᱮᱠ ᱯᱟᱱᱛᱮ ᱧᱟᱢ ᱦᱚᱪᱚ ᱟᱹᱞᱤᱧ ᱢᱟ᱾ ᱛᱮᱥᱟᱨ ᱱᱟᱝ ᱯᱨᱟᱣᱫᱷᱟᱱ ᱤᱫᱤ ᱠᱟᱛᱮᱫ᱾ ᱟᱫᱚ ᱚᱱᱟ ᱫᱚ ᱤᱱᱟᱹᱜ ᱛᱮ ᱡᱟᱦᱟᱸᱭ ᱜᱮ ᱡᱩᱫᱤ ᱨᱚᱲ ᱨᱮᱱᱟᱝ ᱢᱮᱱᱟᱜᱼᱟ ᱛᱟᱵᱚᱱ, ᱤᱱᱟᱹᱜ ᱛᱮ ᱟᱯᱮ ᱯᱮ ᱨᱚᱲ ᱫᱟᱲᱮ ᱦᱟᱛᱟᱲᱟᱜᱼᱟ᱾ ᱡᱟᱦᱟᱸᱭ ᱠᱚ ᱡᱩᱫᱤ ᱨᱚᱲ ᱥᱟᱱᱟᱭᱮᱫ ᱯᱮᱭᱟ, ᱟᱯᱮ ᱯᱮ ᱨᱚᱲ ᱫᱟᱲᱮ ᱦᱟᱛᱟᱲᱟᱜᱼᱟ᱾ ᱱᱚᱰᱮ ᱵᱳᱠᱟᱨᱳ ᱠᱷᱚᱱ ᱜᱚᱝᱠᱮ ᱛᱟᱹᱠᱤᱱ ᱢᱮᱱᱟᱜ ᱠᱤᱱᱟ᱾ ᱟᱹᱵᱤᱱ ᱠᱟᱛᱷᱟ ᱵᱤᱱ ᱫᱚᱦᱚᱭᱟ ᱜᱚᱝᱠᱮ᱾ ᱦᱮᱸ, ᱦᱮᱸ᱾ ᱱᱚᱣᱟ ᱡᱩᱢ ᱢᱤᱴᱤᱝ ᱨᱮ ᱡᱚᱛᱚ ᱥᱮᱞᱮᱫ ᱟᱠᱟᱱ ᱠᱚ, ᱡᱚᱛᱚ ᱜᱚᱝᱠᱮ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱹᱞᱤᱧ ᱥᱩᱨᱮᱱᱫᱨᱚ ᱦᱟᱸᱥᱫᱟ, ᱵᱳᱠᱟᱨᱳ, ᱡᱷᱟᱲᱠᱷᱚᱸᱰ ᱠᱷᱚᱱ ᱞᱤᱧ ᱢᱮᱱ ᱮᱫᱟ᱾ ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ᱾ ᱜᱨᱟᱢ ᱥᱚᱵᱷᱟ ᱪᱮᱫ ᱠᱟᱛᱷᱟ? ᱢᱮᱱᱫᱟ, ᱱᱚᱣᱟ ᱫᱚ, ᱱᱚᱣᱟ ᱱᱤᱡᱮ ᱛᱮᱜᱮ ᱪᱷᱟᱯᱟ ᱠᱟᱛᱮ, ᱢᱟᱱᱮ ᱪᱷᱟᱯᱟ ᱦᱩᱭᱩᱜᱼᱟ᱾ ᱦᱮᱞᱳ, ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱫᱚ ᱟᱹᱵᱤᱱ ᱪᱮᱫ ᱵᱤᱱ ᱢᱮᱱ ᱠᱮᱭᱟ, ᱜᱨᱟᱢ ᱥᱚᱵᱷᱟ ᱪᱮᱫ ᱱᱤᱡᱮ ᱛᱮᱜᱮ ᱪᱷᱟᱯᱟ ᱦᱩᱭᱩᱜᱼᱟ? ᱚ, ᱡᱮᱭᱥᱮ ᱱᱚᱣᱟ ᱡᱮ ᱟᱵᱮᱱ ᱜᱨᱟᱢ ᱥᱚᱵᱷᱟ ᱞᱮᱴᱟᱨ ᱯᱮᱰ ᱡᱮ ᱵᱮᱱ ᱱᱤᱛᱚᱜ ᱵᱮᱱ ᱢᱮᱱ ᱠᱮᱫᱟ, ᱟᱹᱰᱤ ᱵᱮᱥ ᱠᱟᱛᱷᱟ᱾ ᱛᱚ ᱱᱚᱣᱟ ᱫᱚ ᱡᱟᱦᱟᱸ ᱟᱵᱮᱱᱟᱜ ᱱᱮᱴᱣᱟᱨᱠ ᱪᱷᱟᱯᱟᱭᱟ, ᱢᱮᱱᱠᱷᱟᱱ ᱫᱚ ᱡᱟᱦᱟᱸ ᱟᱫᱷᱤᱠᱟᱨᱤ ᱴᱷᱮᱱ ᱠᱷᱚᱱ ᱯᱟᱨᱢᱤᱥᱚᱱ ᱦᱟᱛᱟᱣ ᱦᱩᱭᱩᱜᱼᱟ ᱥᱮ ᱪᱮᱫ ᱞᱮᱠᱟ? ᱵᱟᱝ, ᱵᱟᱝ, ᱱᱚᱣᱟ ᱫᱚ ᱟᱫᱷᱤᱠᱟᱨᱤ ᱴᱷᱮᱱ ᱫᱚ ᱯᱟᱨᱢᱤᱥᱚᱱ ᱫᱚ ᱵᱟᱝ ᱦᱟᱛᱟᱣ ᱦᱩᱭᱩᱜᱼᱟ᱾ ᱡᱩᱫᱤ ᱟᱹᱵᱤᱱᱟᱜ ᱨᱮᱵᱷᱮᱱᱤᱭᱩ ᱵᱷᱤᱞᱮᱡᱽ ᱠᱟᱱᱟ, ᱮᱱᱠᱷᱟᱱ ᱟᱹᱵᱤᱱ ᱫᱚ ᱯᱟᱨᱢᱤᱥᱚᱱ ᱫᱚ ᱵᱟᱝ ᱦᱟᱛᱟᱣ ᱦᱩᱭᱩᱜᱼᱟ᱾ ᱱᱚᱣᱟ ᱢᱟ ᱵᱮᱠᱛᱤᱜᱚᱛ ᱨᱩᱯ ᱛᱮ ᱵᱟᱵᱤᱱ ᱤᱭᱩᱡᱽ ᱫᱟᱲᱮᱭᱟᱜᱼᱟ᱾ ᱱᱚᱣᱟ ᱫᱚ ᱯᱩᱨᱟᱹ ᱥᱟᱢᱩᱫᱟᱭᱤᱠ ᱨᱩᱯ ᱛᱮᱜᱮ ᱜᱟᱱᱚᱜᱼᱟ᱾ ᱟᱪᱪᱷᱟ, ᱟᱪᱪᱷᱟ᱾ ᱦᱳᱭ᱾ ᱱᱚᱣᱟ ᱫᱚ, ᱟᱨ ᱱᱚᱣᱟ ᱫᱚ ᱠᱳᱭ ᱟᱫᱷᱤᱠᱟᱨᱤ ᱥᱮ ᱚᱫᱷᱤᱠᱟᱨᱤ ᱴᱷᱮᱱ ᱫᱚ ᱤᱭᱟᱹ ᱫᱚ ᱞᱮᱴᱟᱨ ᱯᱮᱰ ᱵᱮᱱᱟᱣ ᱞᱟᱹᱜᱤᱫ ᱫᱚ ᱟᱹᱵᱤᱱᱟᱜ ᱤᱭᱟᱹ ᱫᱚ ᱵᱟᱝ ᱦᱟᱛᱟᱣ ᱦᱩᱭᱩᱜᱼᱟ, ᱯᱟᱨᱢᱤᱥᱚᱱ ᱫᱚ ᱵᱟᱝ ᱜᱮ᱾ ᱪᱮᱫᱟᱜ ᱠᱤ ᱢᱤᱫᱴᱤᱡ ᱡᱤᱱᱤᱥ ᱵᱚᱱ ᱵᱟᱲᱟᱭᱟ, ᱥᱤᱰᱩᱞ ᱮᱨᱤᱭᱟ ᱡᱟᱦᱟᱸ ᱠᱟᱱᱟ, ᱱᱚᱣᱟ ᱫᱚ ᱚᱠᱚᱭᱟᱜ ᱟᱱᱰᱟᱨᱴᱮᱠᱤᱝ ᱨᱮ ᱢᱮᱱᱟᱜᱼᱟ? ᱨᱟᱡᱽᱯᱟᱞ, ᱨᱟᱥᱴᱨᱚᱯᱚᱛᱤᱭᱟᱜ ᱪᱷᱮᱛᱨᱚ ᱨᱮ ᱦᱤᱡᱩᱜᱼᱟ᱾ ᱨᱟᱡᱽᱯᱟᱞ ᱟᱨ ᱨᱟᱥᱴᱨᱚᱯᱚᱛᱤᱭᱟᱜ ᱪᱷᱮᱛᱨᱚ ᱨᱮ ᱦᱤᱡᱩᱜᱼᱟ᱾ ᱚᱱᱟ ᱠᱟᱨᱚᱱ ᱛᱮ ᱟᱹᱵᱤᱱ ᱡᱩᱫᱤ ᱯᱟᱨᱢᱤᱥᱚᱱ ᱦᱟᱛᱟᱣ ᱥᱟᱱᱟᱭᱮᱫ ᱵᱤᱱᱟ ᱯᱨᱚᱯᱟᱨ, ᱮᱱᱠᱷᱟᱱ ᱟᱹᱵᱤᱱ ᱨᱟᱡᱽᱯᱟᱞ ᱴᱷᱮᱱ ᱠᱷᱚᱱ ᱯᱟᱨᱢᱤᱥᱚᱱ ᱵᱤᱱ ᱦᱟᱛᱟᱣ ᱫᱟᱲᱮᱭᱟᱜᱼᱟ᱾ ᱨᱟᱡᱽᱯᱟᱞ ᱴᱷᱮᱱ ᱠᱷᱚᱱ ᱟᱹᱵᱤᱱ ᱞᱮᱴᱟᱨ ᱢᱟᱫᱷᱭᱚᱢ ᱛᱮ, ᱥᱤᱰᱩᱞ ᱴᱨᱟᱭᱤᱵ ᱠᱟᱱᱟ ᱵᱤᱱ, ᱮᱱᱠᱷᱟᱱ ᱥᱤᱰᱩᱞ ᱴᱨᱟᱭᱤᱵ ᱫᱚ ᱨᱟᱡᱽᱯᱟᱞᱟᱜ ᱟᱱᱰᱟᱨ ᱨᱮᱜᱮ ᱟᱹᱰᱤ ᱰᱷᱮᱨ ᱫᱚ ᱡᱮᱛᱮᱱᱟᱜ ᱡᱤᱱᱤᱥ ᱦᱤᱡᱩᱜᱼᱟ ᱠᱟᱹᱱᱩᱱ ᱤᱫᱤ ᱠᱟᱛᱮ ᱫᱚ᱾ ᱮᱱᱠᱷᱟᱱ ᱟᱹᱵᱤᱱ ᱰᱟᱭᱨᱮᱠᱴ ᱨᱟᱡᱽᱯᱟᱞ ᱴᱷᱮᱱ ᱠᱷᱚᱱ ᱡᱩᱫᱤ ᱯᱟᱨᱢᱤᱥᱚᱱ ᱵᱤᱱ ᱦᱟᱛᱟᱣ ᱫᱟᱲᱮᱭᱟᱜᱼᱟ, ᱮᱱᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ ᱠᱤ ᱛᱮᱦᱮᱧ ᱠᱷᱚᱱ ᱟᱞᱮ ᱱᱚᱣᱟ ᱜᱨᱟᱢ ᱥᱚᱵᱷᱟ ᱞᱮ ᱤᱭᱩᱡᱽ ᱮᱫᱼᱟ ᱞᱮ, ᱚᱱᱠᱟ ᱞᱮ ᱠᱟᱹᱢᱤ ᱠᱟᱱᱟ᱾ ᱚᱱᱟ ᱟᱹᱵᱤᱱ ᱡᱩᱫᱤ ᱟᱹᱵᱤᱱᱟᱜ ᱰᱤᱠᱞᱟᱨᱮᱥᱚᱱ ᱮᱢ ᱥᱟᱱᱟ ᱵᱤᱱᱟ, ᱮᱱᱠᱷᱟᱱ ᱟᱹᱵᱤᱱ ᱩᱱᱤ ᱵᱤᱱ ᱮᱢ ᱫᱟᱲᱮᱭᱟᱭᱟ, ᱨᱟᱡᱽᱯᱟᱞ ᱵᱤᱱ ᱮᱢ ᱫᱟᱲᱮᱭᱟᱭᱟ᱾ ᱵᱟᱠᱤ ᱚᱫᱷᱤᱠᱟᱨᱤ ᱫᱚ ᱡᱚᱠᱷᱚᱱ ᱜᱮ ᱚᱥᱳᱠ ᱥᱛᱚᱢᱵᱷ ᱦᱩᱭᱩᱜᱼᱟ, ᱮᱱᱠᱷᱟᱱ ᱩᱱᱠᱩ ᱫᱚ ᱡᱚᱛᱚ ᱚᱱᱟ ᱨᱮᱱ ᱞᱟᱛᱟᱨ ᱨᱮᱱ ᱠᱚ ᱦᱩᱭᱩᱜᱼᱟ᱾ ᱚᱥᱳᱠ ᱥᱛᱚᱢᱵᱷ ᱤᱭᱩᱡᱽ ᱮᱱᱟ, that's ᱢᱤᱱ ᱩᱱᱤ ᱚᱫᱷᱤᱠᱟᱨᱤ ᱫᱚ ᱚᱱᱟ ᱨᱤᱱᱤᱡ ᱞᱟᱛᱟᱨ ᱨᱤᱱᱤᱡ ᱦᱚᱲ ᱠᱟᱱᱟᱭ᱾ ᱟᱨ ᱚᱱᱟ ᱡᱩᱫᱤ ᱵᱟᱭ ᱤᱭᱩᱡᱚᱜᱼᱟ, ᱮᱱᱠᱷᱟᱱ ᱫᱚ ᱩᱭᱦᱟᱹᱨ ᱵᱤᱱ ᱚᱫᱷᱤᱠᱟᱨᱤ ᱟᱹᱵᱤᱱ ᱠᱷᱚᱱᱮ ᱪᱮᱛᱟᱱ ᱜᱮᱭᱟᱭ᱾ ᱢᱟᱱᱮ ᱡᱟᱦᱟᱱᱟᱜ ᱜᱮ ᱠᱟᱜᱚᱡᱽ ᱯᱚᱛᱨᱚ ᱞᱮᱱᱫᱮᱱ ᱨᱮᱫᱚ ᱩᱱᱤ ᱫᱚ ᱟᱹᱵᱤᱱᱟᱜ ᱠᱟᱜᱚᱡᱽ ᱡᱩᱫᱤ ᱥᱟᱫᱟ ᱠᱟᱜᱚᱡᱽ ᱵᱤᱱ ᱮᱢᱟᱭᱟ, ᱮᱱᱠᱷᱟᱱ ᱚᱱᱟ ᱨᱮᱱᱟᱜ ᱵᱷᱮᱞᱤᱰᱮᱥᱚᱱ ᱫᱚ ᱩᱱᱟᱹᱜ ᱵᱟᱹᱱᱩᱜ ᱟᱹᱱᱤᱡ᱾ ᱡᱟᱦᱟᱸ ᱛᱤᱱᱟᱹᱜ ᱚᱥᱳᱠ ᱥᱛᱚᱢᱵᱷ ᱡᱩᱫᱤ ᱞᱟᱜᱟᱣ ᱮᱱᱟ, ᱮᱱᱠᱷᱟᱱ ᱚᱱᱟ ᱫᱚ ᱚᱫᱷᱤᱠᱟᱨᱤ ᱫᱚ ᱩᱱᱤᱭᱟᱜ ᱟᱱᱰᱟᱨᱴᱮᱠᱤᱝ, ᱢᱟᱱᱮ ᱚᱫᱷᱤᱠᱟᱨᱤ ᱦᱮᱡ ᱮᱱᱟ ᱟᱡᱟᱜ ᱞᱟᱛᱟᱨ ᱨᱮ᱾ ᱟᱹᱵᱤᱱ ᱫᱚ ᱚᱨᱰᱟᱨ ᱵᱤᱱ ᱮᱢ ᱠᱮᱜᱼᱟ, ᱭᱟ ᱱᱳᱴᱤᱯᱷᱤᱠᱮᱥᱚᱱ, ᱡᱟᱦᱟᱸ ᱢᱟᱱᱮ ᱟᱹᱰᱤ ᱰᱷᱮᱨ ᱚᱨᱰᱟᱨ ᱢᱮᱱᱟᱜᱼᱟ, ᱱᱳᱴᱤᱯᱷᱤᱠᱮᱥᱚᱱ ᱢᱮᱱᱟᱜᱼᱟ, ᱜᱚᱵᱷᱟᱨᱱᱮᱱᱥ ᱢᱮᱱᱟᱜᱼᱟ, ᱟᱹᱰᱤ ᱜᱟᱱ ᱡᱤᱱᱤᱥ ᱱᱚᱝᱠᱟ ᱜᱮ ᱢᱮᱱᱟᱜᱼᱟ, ᱡᱟᱦᱟᱸ ᱵᱚ ᱵᱤᱱᱚᱭ ᱚᱫᱷᱤᱱᱤᱭᱚᱢ, ᱚᱫᱷᱤᱱᱤᱭᱚᱢ ᱫᱷᱟᱨᱟ, ᱚᱱᱠᱟᱱ ᱠᱟᱥᱴᱚᱢᱟᱨᱤ ᱥᱤᱥᱴᱮᱢ ᱢᱮᱱᱟᱜᱼᱟ᱾ ᱱᱚᱣᱟ ᱡᱚᱠᱷᱚᱱ ᱜᱮᱯᱮ ᱯᱟᱲᱦᱟᱜᱼᱟ ᱥᱚᱝᱵᱤᱫᱷᱟᱱ ᱨᱮᱱᱟᱜ 13 ᱠᱟ 3, ᱚᱱᱟᱨᱮ ᱯᱟᱲᱦᱟᱜ ᱢᱟ, ᱚᱱᱟᱨᱮ ᱯᱚᱭᱮᱱᱴ ᱨᱮ ᱡᱮᱛᱮ ᱨᱮ ᱢᱮᱱᱟᱜᱼᱟ᱾ ᱟᱵᱚ ᱤᱱᱴᱟᱨᱱᱮᱴ ᱨᱮ ᱥᱟᱨᱪ ᱠᱟᱛᱮ ᱦᱚᱸᱵᱚᱱ ᱧᱟᱢ ᱫᱟᱲᱮᱭᱟᱜᱼᱟ, 13 ᱠᱟ 3 ᱨᱮ ᱪᱮᱫ ᱪᱮᱫ ᱡᱤᱱᱤᱥ ᱢᱮᱱᱟᱜᱼᱟ, ᱤᱝᱞᱤᱥ ᱛᱮ, ᱦᱤᱱᱫᱤ ᱛᱮ ᱟᱵᱚ ᱵᱚᱱ ᱯᱟᱲᱦᱟᱣ ᱫᱟᱲᱮᱭᱟᱜᱼᱟ᱾ ᱟᱹᱰᱤ ᱱᱚᱨᱢᱟᱞ ᱜᱮᱭᱟ᱾ ᱚᱱᱟ ᱟᱨᱴᱤᱠᱮᱞ ᱡᱟᱦᱟᱸ ᱫᱷᱟᱨᱟ ᱯᱚᱭᱮᱱᱴ ᱞᱤᱧ ᱞᱟᱹᱭᱟᱫ ᱯᱮᱭᱟ, ᱚᱱᱟ ᱯᱮ ᱯᱟᱲᱦᱟᱣ ᱞᱮᱠᱷᱟᱱ ᱜᱮ ᱚᱴᱳᱢᱮᱴᱤᱠᱞᱤ ᱯᱮ ᱴᱷᱤᱠᱟᱹᱭᱟ ᱠᱤ ᱱᱚᱣᱟ ᱡᱤᱱᱤᱥ ᱫᱚ ᱪᱮᱫ ᱠᱟᱱᱟ᱾ ᱠᱟᱥᱴᱚᱢ ᱮᱱᱰ ᱤᱭᱩᱡᱮᱥ ᱡᱟᱦᱟᱸ ᱡᱤᱱᱤᱥ ᱠᱟᱱᱟ, ᱚᱱᱟ ᱚᱠᱟ ᱞᱮᱠᱟ ᱠᱚ ᱤᱭᱩᱡᱽ ᱫᱟᱲᱮᱭᱟᱜᱼᱟ, ᱚᱠᱟ ᱞᱮᱠᱟ, ᱮᱱᱠᱷᱟᱱ ᱚᱱᱟ ᱫᱚ ᱚᱱᱟ ᱟᱫᱷᱟᱨ ᱛᱮᱜᱮ ᱦᱩᱭᱩᱜᱼᱟ᱾ ᱱᱚᱣᱟ ᱫᱚ ᱨᱟᱥᱴᱨᱚᱯᱚᱛᱤ ᱟᱨ ᱨᱟᱡᱽᱯᱟᱞᱟᱜ ᱟᱱᱰᱟᱨᱴᱮᱠᱤᱝ ᱨᱮ ᱦᱤᱡᱩᱜᱼᱟ᱾ ᱚᱱᱟ ᱠᱟᱨᱚᱱ ᱛᱮ ᱪᱚᱞᱚ, ᱟᱹᱰᱤ ᱟᱹᱰᱤ ᱥᱟᱨᱦᱟᱣ ᱜᱚᱢᱠᱮ ᱟᱹᱵᱤᱱᱟᱜ ᱠᱩᱠᱞᱤ ᱞᱟᱹᱜᱤᱫ᱾ ᱢᱚᱱᱳᱡᱽ ᱢᱩᱨᱢᱩ ᱜᱚᱢᱠᱮ ᱛᱟᱹᱠᱤᱱ ᱠᱟᱛᱷᱟ ᱠᱤᱱ ᱫᱚᱦᱚᱭᱟ, ᱛᱤᱠᱤᱱ ᱛᱩᱞ ᱟᱠᱟᱫ᱾ ᱟᱫᱚ ᱢᱚᱱᱳᱡᱽ ᱢᱩᱨᱢᱩ ᱜᱚᱢᱠᱮ ᱛᱟᱹᱠᱤᱱ, ᱢᱟ ᱟᱹᱵᱤᱱ ᱠᱟᱛᱷᱟ ᱫᱚᱦᱚᱭ ᱵᱤᱱ᱾ ᱦᱮᱸ ᱜᱚᱢᱠᱮ ᱡᱚᱦᱟᱨ, ᱤᱧ ᱫᱚ ᱵᱤᱦᱟᱨ ᱠᱷᱚᱱ ᱤᱧ ᱨᱚᱲ ᱮᱫ ᱠᱟᱱᱟ᱾ ᱡᱚᱦᱟᱨ, ᱡᱚᱦᱟᱨ᱾ ᱢᱮᱱᱮᱫ ᱠᱟᱹᱱᱟᱹᱧ ᱜᱚᱢᱠᱮ, ᱱᱤᱭᱟᱹ ᱡᱚ ᱯᱟᱸᱪᱣᱤ ᱚᱱᱩᱥᱩᱪᱤ ᱡᱚ ᱢᱮᱱᱟᱜ ᱠᱟᱱ, ᱚᱱᱟ ᱫᱚ ᱥᱤᱨᱯ ᱵᱟᱲᱟᱭᱚᱜ ᱠᱟᱱᱟ ᱵᱚᱞᱮ ᱱᱤᱭᱟᱹ ᱫᱚ ᱥᱟᱱᱛᱷᱟᱞ ᱯᱟᱨᱜᱟᱱᱟ ᱮᱨᱤᱭᱟ ᱨᱮᱜᱮ ᱵᱚᱞᱮ ᱱᱤᱭᱟᱹ ᱫᱚ ᱞᱟᱹᱜᱩᱜ ᱠᱟᱱᱟ ᱢᱮᱱᱛᱮ, ᱱᱤᱭᱟᱹ ᱵᱟᱲᱟᱭ ᱥᱟᱱᱟᱭᱮᱫ ᱞᱤᱧᱟᱹ᱾ ᱢᱟ, ᱯᱩᱨᱟᱹ ᱵᱷᱟᱨᱚᱛ ᱨᱮ 14 ᱴᱤ ᱥᱴᱮᱴ ᱢᱮᱱᱟᱜᱼᱟ ᱡᱟᱦᱟᱸ ᱨᱮ ᱯᱟᱸᱪᱣᱤ ᱚᱱᱩᱥᱩᱪᱤ ᱪᱷᱮᱛᱨᱚ ᱞᱟᱹᱜᱩ ᱢᱮᱱᱟᱜᱼᱟ᱾ ᱟᱨ ᱡᱷᱟᱲᱠᱷᱚᱸᱰ ᱨᱮ ᱦᱚᱸ 14 ᱴᱤ ᱰᱤᱥᱴᱨᱤᱠᱴ ᱟᱝᱥᱤᱠ, ᱢᱚᱛᱞᱚᱵ ᱯᱩᱨᱤ ᱛᱟᱨᱟ ᱢᱮᱱᱟᱜᱼᱟ᱾ ᱟᱨᱦᱚᱸ ᱚᱱᱠᱟ ᱜᱮ ᱟᱹᱰᱤ ᱦᱟᱹᱴᱤᱧ ᱠᱟᱛᱮ ᱢᱮᱱᱟᱜᱼᱟ, ᱠᱤᱪᱷᱩ ᱜᱟᱱ ᱫᱚ ᱯᱨᱚᱠᱷᱚᱸᱰ ᱠᱚᱦᱚᱸ ᱢᱮᱱᱟᱜᱼᱟ᱾ ᱟᱨ ᱱᱚᱝᱠᱟᱛᱮ ᱟᱹᱰᱤ ᱢᱟᱨᱟᱝ ᱮᱨᱤᱭᱟ ᱜᱮ ᱛᱟᱦᱮᱸᱜᱼᱟ, ᱞᱮᱠᱤᱱ ᱱᱤᱛᱚᱜ ᱵᱟᱹᱭ ᱵᱟᱹᱭ ᱛᱮ ᱚᱱᱟ ᱥᱤᱰᱩᱞ ᱮᱨᱤᱭᱟ ᱨᱮᱱᱟᱜ ᱮᱨᱤᱭᱟ ᱦᱚᱸ ᱜᱷᱟᱴᱟᱣ ᱤᱫᱤᱜ ᱠᱟᱱᱟ᱾ ᱟᱨ ᱵᱤᱦᱟᱨ ᱫᱚ ᱥᱤᱰᱩᱞ ᱮᱨᱤᱭᱟ ᱨᱮ ᱵᱟᱝ ᱦᱤᱡᱩᱜᱼᱟ, ᱵᱟᱝᱜᱟᱞ ᱦᱚᱸ ᱥᱤᱰᱩᱞ ᱮᱨᱤᱭᱟ ᱨᱮ ᱵᱟᱝ ᱦᱤᱡᱩᱜᱼᱟ, ᱢᱮᱱᱠᱷᱟᱱ ᱠᱤᱪᱷᱩ ᱠᱤᱪᱷᱩ ᱪᱷᱮᱛᱨᱚ ᱫᱚ ᱥᱤᱰᱩᱞ ᱮᱨᱤᱭᱟ ᱨᱮ ᱦᱤᱡᱩᱜᱼᱟ᱾ ᱟᱨ ᱚᱱᱟ ᱨᱮᱱᱟᱝ ᱵᱷᱮᱞᱩᱡᱽ ᱦᱚᱸ ᱢᱮᱱᱟᱜᱼᱟ᱾ ᱟᱨ ᱵᱤᱦᱟᱨ ᱨᱮᱫᱚ ᱟᱹᱰᱤ ᱯᱚᱧᱪᱟᱭᱮᱛᱤ ᱨᱟᱡᱽ ᱚᱫᱷᱤᱱᱤᱭᱚᱢ ᱢᱮᱱᱟᱜᱼᱟ᱾ ᱤᱥᱠᱮ ᱵᱟᱫ ᱡᱟᱦᱟᱸ ᱟᱵᱚᱣᱟᱜ ᱴᱨᱮᱰᱤᱥᱚᱱᱟᱞ ᱥᱤᱥᱴᱮᱢ 13 ᱠᱟ 3 ᱫᱚ ᱜᱚᱴᱟ ᱜᱮ ᱤᱭᱩᱡᱽ ᱫᱟᱲᱮᱭᱟᱜᱼᱟ ᱵᱚᱱ᱾ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱦᱚᱲ ᱢᱮᱱᱟᱜ ᱠᱚᱣᱟ ᱵᱷᱟᱨᱚᱛ ᱵᱷᱤᱛᱤᱨ ᱨᱮ, 13 ᱠᱟ 3 ᱨᱮᱱᱟᱝ, ᱠᱟ ᱨᱮᱱᱟᱝ ᱯᱨᱟᱣᱫᱷᱟᱱ ᱫᱚ ᱯᱩᱨᱟᱹ ᱵᱷᱟᱨᱚᱛ ᱨᱮᱵᱚᱱ ᱤᱭᱩᱡᱽ ᱫᱟᱲᱮᱭᱟᱜᱼᱟ, ᱯᱩᱨᱟᱹ ᱵᱷᱟᱨᱚᱛ ᱨᱮ᱾ ᱟᱢ ᱚᱱᱟ ᱥᱤᱰᱩᱞ ᱮᱨᱤᱭᱟ ᱨᱮ ᱦᱩᱭᱩᱜ ᱥᱮ ᱵᱟᱝ ᱦᱩᱭᱩᱜ, ᱱᱚᱱ ᱥᱤᱰᱩᱞ ᱮᱨᱤᱭᱟ ᱨᱤᱱᱤᱡ ᱦᱚᱸ 13 ᱠᱟ 3 ᱨᱮᱱᱟᱝ ᱠᱟ ᱫᱚᱭ ᱩᱯᱭᱳᱜᱽ ᱫᱟᱲᱮᱭᱟᱜᱼᱟ᱾ ᱨᱩᱲᱤ ᱟᱨ ᱯᱨᱚᱛᱷᱟ ᱫᱚ ᱩᱱᱤᱭᱟᱜ ᱯᱟᱨᱚᱢᱯᱚᱨᱤᱠ ᱚᱫᱷᱤᱠᱟᱨ ᱠᱟᱱᱟ ᱟᱨ ᱱᱚᱣᱟ ᱫᱚ ᱠᱟᱥᱴᱚᱢᱟᱨᱤ ᱨᱟᱭᱤᱴᱥ ᱠᱟᱱᱟ᱾ ᱱᱚᱣᱟ ᱫᱚ ᱥᱟᱝᱵᱤᱫᱷᱟᱱᱤᱠ ᱟᱹᱵᱤᱱᱟᱜ ᱚᱫᱷᱤᱠᱟᱨ ᱠᱟᱱᱟ᱾ ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱚᱸᱰᱮ ᱜᱮ ᱚᱱᱟ ᱫᱚᱵᱤᱱ ᱤᱭᱩᱡᱽ ᱫᱟᱲᱮᱭᱟᱜᱼᱟ᱾ ᱵᱚᱸᱜᱟᱜ ᱵᱩᱨᱩᱜ ᱵᱤᱱ ᱫᱟᱲᱮᱭᱟᱜᱼᱟ, ᱟᱪᱟᱨ ᱵᱤᱪᱟᱹᱨ ᱵᱤᱱ ᱫᱟᱲᱮᱭᱟᱜᱼᱟ, ᱡᱟᱦᱟᱸ ᱨᱮᱜᱮ ᱥᱟᱱᱛᱟᱲ ᱥᱚᱢᱟᱡᱽ ᱢᱮᱱᱟᱜ ᱠᱚᱣᱟ, ᱥᱤᱰᱩᱞ ᱮᱨᱤᱭᱟ ᱨᱮ ᱦᱩᱭᱩᱜ ᱭᱟ ᱱᱚᱱ ᱥᱤᱰᱩᱞ ᱮᱨᱤᱭᱟ ᱨᱮ, ᱡᱩᱫᱤ ᱥᱟᱱᱛᱟᱲ ᱥᱚᱢᱟᱡᱽ ᱢᱮᱱᱟᱜ ᱠᱚᱣᱟ, ᱚᱸᱰᱮ ᱫᱚ ᱟᱡ ᱞᱮᱠᱟᱛᱮ ᱵᱟᱯᱞᱟ ᱵᱷᱟᱸᱰᱟᱱᱮ ᱫᱟᱲᱮᱭᱟᱜᱼᱟ, ᱵᱤᱫᱷᱤ ᱵᱤᱫᱷᱟᱱ ᱵᱚᱸᱜᱟ ᱵᱩᱨᱩᱭ ᱫᱟᱲᱮᱭᱟᱜᱼᱟ, ᱟᱪᱟᱨ ᱵᱤᱪᱟᱹᱨᱮ ᱫᱟᱲᱮᱭᱟᱜᱼᱟ᱾ ᱱᱚᱣᱟ ᱫᱚ 13 ᱠᱟ 3 ᱨᱮᱱᱟᱝ ᱟᱹᱵᱤᱱ ᱫᱟᱲᱮ ᱮᱢᱟ ᱵᱤᱱ ᱠᱟᱱᱟᱭ᱾ ᱟᱨ ᱯᱟᱸᱪᱣᱤ ᱚᱱᱩᱥᱩᱪᱤ ᱪᱷᱮᱛᱨᱚ ᱨᱮᱫᱚ ᱡᱟᱦᱟᱸ ᱨᱮ ᱥᱟᱥᱚᱱ ᱟᱨ ᱯᱨᱚᱥᱟᱥᱚᱱ ᱨᱮᱱᱟᱝ ᱠᱟᱛᱷᱟ ᱦᱩᱭᱩᱜᱼᱟ, ᱚᱸᱰᱮ ᱫᱚ ᱢᱟᱹᱡᱷᱤ ᱵᱟᱵᱟ ᱠᱚᱣᱟᱜ ᱟᱞᱟᱜᱽ ᱫᱟᱲᱮ ᱢᱮᱱᱟᱜᱼᱟ᱾ ᱩᱱ ᱨᱮᱵᱷᱤᱱᱤᱭᱩ ᱵᱷᱤᱞᱮᱡᱽ ᱨᱤᱱ ᱢᱟᱹᱡᱷᱤ ᱵᱟᱵᱟ ᱠᱚᱣᱟᱜ ᱟᱞᱟᱜᱽ ᱫᱟᱲᱮ ᱢᱮᱱᱟᱜᱼᱟ᱾ ᱱᱚᱝᱠᱟᱛᱮ ᱟᱹᱰᱤ ᱢᱟᱨᱟᱝ ᱮᱨᱤᱭᱟ ᱫᱚ ᱢᱟᱲᱟᱝ ᱫᱚ ᱥᱤᱰᱩᱞ ᱮᱨᱤᱭᱟ ᱨᱮᱜᱮ ᱛᱟᱦᱮᱸᱜᱼᱟ᱾ 1874 ᱨᱮ ᱡᱚᱠᱷᱚᱱ ᱥᱤᱰᱩᱞ ᱰᱤᱥᱴᱨᱤᱠᱴ ᱮᱠᱴ ᱵᱮᱱᱟᱣ ᱞᱮᱱᱟ, ᱚᱱᱟ ᱟᱫᱷᱟᱨ ᱛᱮᱫᱚ ᱯᱩᱨᱟᱹ ᱵᱷᱟᱨᱚᱛ ᱨᱮ ᱟᱹᱰᱤ ᱜᱟᱱ ᱥᱤᱰᱩᱞ ᱮᱨᱤᱭᱟ ᱛᱟᱦᱮᱸᱜᱼᱟ᱾ ᱢᱮᱱᱠᱷᱟᱱ ᱵᱟᱹᱭ ᱵᱟᱹᱭ ᱛᱮ ᱪᱮᱥᱴᱟ ᱤᱫᱤ ᱠᱮᱜᱼᱟ ᱠᱚ, ᱵᱚᱞᱚ ᱤᱫᱤᱭᱮᱱᱟ ᱠᱚ ᱵᱟᱹᱭᱨᱤ ᱠᱚ, ᱪᱮ ᱵᱟᱠᱷᱟᱱ ᱱᱚᱝᱠᱟᱱ ᱜᱮ ᱥᱟᱥᱚᱱ ᱯᱨᱚᱥᱟᱥᱚᱱ ᱯᱨᱚᱱᱟᱞᱤ ᱨᱮᱠᱚ ᱦᱚᱲ ᱠᱚ ᱵᱚᱞᱚᱭᱮᱱᱟ, ᱡᱟᱦᱟᱸᱭ ᱥᱤᱰᱩᱞ ᱮᱨᱤᱭᱟ ᱠᱚ ᱠᱚᱢ ᱤᱫᱤ ᱠᱮᱜᱼᱟ᱾ ᱪᱮᱫᱟᱜ ᱠᱤ ᱥᱤᱰᱩᱞ ᱮᱨᱤᱭᱟ ᱨᱮᱫᱚ ᱵᱤᱱᱟᱹ ᱜᱨᱟᱢ ᱥᱟᱵᱷᱟ ᱦᱚᱛᱮ ᱛᱮ ᱪᱮᱫ ᱦᱚᱸ ᱠᱟᱹᱢᱤ ᱵᱟᱭ ᱜᱟᱱᱚᱜᱼᱟ᱾ ᱟᱹᱰᱤ ᱟᱹᱰᱤ ᱥᱟᱨᱦᱟᱣ ᱢᱚᱱᱳᱡᱽ ᱜᱚᱢᱠᱮ ᱠᱟᱴᱤᱦᱟᱨ ᱠᱷᱚᱱ ᱟᱹᱵᱤᱱᱟᱜ ᱠᱩᱠᱞᱤ ᱞᱟᱹᱜᱤᱫ᱾ ᱟᱨᱚ ᱡᱩᱫᱤ ᱡᱟᱦᱟᱱᱟᱜ ᱢᱮᱱᱟᱜ ᱮᱱᱠᱷᱟᱱ ᱵᱤᱱ ᱨᱚᱲ ᱫᱟᱲᱮᱭᱟᱜᱼᱟ᱾ ᱴᱷᱤᱠ, ᱟᱭᱢᱟ ᱥᱟᱨᱦᱟᱣ᱾ ᱦᱮᱸ, ᱥᱩᱱᱤᱞ ᱵᱚᱭᱦᱟ, ᱫᱚᱦᱲᱟ ᱛᱮ ᱡᱩᱫᱤ ᱡᱟᱦᱟᱱᱟᱜ ᱢᱮᱱ ᱨᱮᱱᱟᱜ ᱢᱮᱱᱟᱜᱼᱟ, ᱮᱱᱠᱷᱟᱱ ᱟᱹᱵᱤᱱ ᱢᱮᱱ ᱫᱟᱲᱮᱭᱟᱜᱼᱟ ᱵᱤᱱ᱾ ᱥᱩᱠᱩᱢᱟᱨ ᱜᱚᱢᱠᱮ᱾ ᱱᱚᱣᱟ ᱡᱮ, ᱱᱚᱣᱟ ᱟᱵᱚᱣᱟᱜ ᱯᱷᱤᱯᱛᱷ ᱥᱤᱰᱩᱞ ᱠᱚ ᱵᱟᱠᱷᱟᱱ ᱱᱚᱜᱼᱚ ᱜᱨᱟᱢ ᱥᱚᱵᱷᱟ ᱠᱚ ᱤᱭᱟᱹᱭᱮᱱᱟ, ᱱᱚᱣᱟ ᱫᱚ ᱮᱠᱪᱩᱭᱟᱞᱤ ᱞᱮᱡᱤᱥᱞᱮᱪᱟᱨ ᱢᱟᱫᱽᱫᱷᱚᱢ ᱛᱮ ᱦᱩᱭᱱᱟ ᱪᱮ ᱱᱚᱣᱟ ᱫᱚ ᱚᱠᱟ ᱞᱮᱠᱟᱛᱮ ᱱᱚᱣᱟ ᱡᱤᱱᱤᱥ ᱠᱚᱫᱚ ᱢᱟᱱᱮ ᱟᱵᱚ ᱥᱚᱝᱵᱤᱫᱷᱟᱱ ᱨᱮ ᱯᱨᱟᱵᱚᱫᱷᱟᱱ ᱮᱱᱟ? ᱱᱚᱣᱟ ᱫᱚ ᱮᱠᱡᱤᱥᱴᱤᱝ ᱞᱚ ᱠᱟᱱᱟ, ᱱᱚᱣᱟ ᱠᱚᱫᱚ ᱡᱮᱛᱮ ᱮᱠᱡᱤᱥᱴᱤᱝ ᱞᱚ ᱫᱚ ᱵᱟᱠᱚ ᱵᱮᱱᱟᱣ ᱟᱠᱟᱫ, ᱚᱱᱟ ᱫᱚ ᱥᱮᱫᱟᱭ ᱨᱮ ᱡᱟᱦᱟᱸ ᱵᱮᱱᱟᱣ ᱟᱠᱟᱱᱟ ᱟᱨ ᱡᱟᱦᱟᱸ ᱪᱟᱞᱟᱜ ᱠᱟᱱᱟ, ᱟᱨ ᱚᱱᱟ ᱠᱟᱹᱱᱩᱱ ᱛᱮ ᱮᱴᱟᱜ ᱦᱚᱲᱟᱜ ᱵᱟᱹᱜᱤ ᱵᱟᱝ ᱦᱩᱭᱩᱜ ᱠᱟᱱᱟ, ᱚᱱᱟ ᱠᱟᱨᱚᱱ ᱛᱮᱜᱮ ᱱᱚᱣᱟ ᱫᱚ ᱮᱠᱡᱤᱥᱴᱤᱝ ᱞᱚ ᱠᱟᱱᱟ᱾ ᱟᱨ ᱮᱠᱡᱤᱥᱴᱤᱝ ᱞᱚ ᱟᱫᱷᱟᱨ ᱛᱮᱜᱮ ᱱᱚᱣᱟ ᱠᱚᱫᱚ ᱪᱟᱞᱟᱜ ᱠᱟᱱᱟ᱾ ᱱᱚᱣᱟ ᱫᱚ ᱢᱳᱣᱞᱤᱠ ᱚᱫᱷᱤᱠᱟᱨ ᱨᱮ ᱛᱟᱵᱤᱱ ᱦᱩᱭᱩᱜ ᱠᱟᱱᱟ, ᱡᱟᱦᱟᱸ 13 ᱨᱮᱱᱟᱝ 3 ᱵᱚᱱ ᱢᱮᱱᱮᱫ, ᱚᱱᱟ ᱫᱚ ᱢᱳᱣᱞᱤᱠ ᱚᱫᱷᱤᱠᱟᱨ ᱨᱮ ᱢᱮᱱᱟᱜᱼᱟ᱾ ᱢᱳᱣᱞᱤᱠ ᱚᱫᱷᱤᱠᱟᱨ ᱫᱚ ᱪᱟᱵᱟ ᱫᱚ ᱵᱟᱠᱚ ᱫᱟᱲᱮᱭᱟᱜᱼᱟ᱾ ᱚᱱᱟ ᱨᱮ ᱦᱩᱭ ᱫᱟᱲᱮᱭᱟᱜᱼᱟ ᱟᱢᱮᱱᱰᱢᱮᱱᱴ ᱫᱟᱲᱮᱭᱟᱜᱼᱟ, 368 ᱢᱟᱫᱷᱭᱚᱢ ᱛᱮ ᱟᱢᱮᱱᱰᱢᱮᱱᱴ ᱦᱩᱭ ᱫᱟᱲᱮᱭᱟᱜᱼᱟ, ᱢᱮᱱᱠᱷᱟᱱ ᱚᱱᱟ ᱪᱟᱵᱟ ᱫᱚ ᱵᱟᱠᱚ ᱫᱟᱲᱮᱭᱟᱜᱼᱟ᱾ ᱱᱚᱣᱟ ᱚᱫᱷᱤᱠᱟᱨ ᱢᱮᱱᱟᱜᱼᱟ᱾ ᱟᱨ ᱱᱚᱣᱟ ᱫᱚ ᱮᱠᱡᱤᱥᱴᱤᱝ ᱞᱚ ᱠᱚ ᱠᱟᱱᱟ᱾ ᱡᱟᱦᱟᱸ ᱞᱮᱠᱟ ᱯᱟᱸᱪᱣᱤ ᱚᱱᱩᱥᱩᱪᱤ ᱪᱷᱮᱛᱨᱚ ᱫᱚ ᱱᱚᱣᱟ ᱦᱚᱸ ᱮᱠᱡᱤᱥᱴᱤᱝ ᱞᱚ ᱨᱮᱜᱮ ᱦᱤᱡᱩᱜᱼᱟ, ᱪᱮᱫᱟᱜ ᱠᱤ ᱯᱟᱸᱪᱣᱤ ᱚᱱᱩᱥᱩᱪᱤ ᱪᱷᱮᱛᱨᱚ ᱫᱚ ᱧᱩᱛᱩᱢ ᱠᱚ ᱪᱮᱧᱡᱽ ᱟᱠᱟᱜᱼᱟ, ᱢᱮᱱᱠᱷᱟᱱ ᱮᱠᱥᱠᱞᱩᱰᱮᱰ ᱮᱨᱤᱭᱟ ᱟᱨ ᱯᱟᱨᱴᱞᱤ ᱮᱠᱥᱠᱞᱩᱰᱮᱰ ᱮᱨᱤᱭᱟ ᱠᱷᱚᱱ ᱜᱮ ᱦᱮᱡ ᱟᱠᱟᱱᱟ, ᱡᱟᱦᱟᱸ ᱠᱤ ᱥᱤᱰᱩᱞ ᱰᱤᱥᱴᱨᱤᱠᱴ ᱮᱠᱴ ᱠᱷᱚᱱ ᱵᱮᱱᱟᱣ ᱟᱠᱟᱱᱟ᱾ ᱟᱨ ᱡᱩᱫᱤ ᱠᱟᱹᱱᱩᱱ ᱨᱮᱱᱟᱜ ᱯᱩᱨᱟᱹ ᱛᱟᱹᱨᱤᱠᱟ ᱛᱮ ᱟᱵᱚ ᱡᱟᱱᱠᱟᱨᱤ ᱵᱚᱱ ᱦᱟᱛᱟᱣᱟ, ᱮᱱᱠᱷᱟᱱ ᱯᱩᱨᱟᱹ ᱵᱮᱥ ᱴᱷᱤᱠ ᱵᱚᱱ ᱵᱟᱲᱟᱭ ᱫᱟᱲᱮᱭᱟᱜᱼᱟ ᱚᱠᱚᱭ ᱚᱠᱟ ᱠᱷᱚᱱ ᱦᱮᱡ ᱟᱠᱟᱱᱟ, ᱚᱠᱟ ᱫᱚ ᱠᱟᱴᱟ ᱠᱟᱱᱟ, ᱚᱠᱟ ᱫᱚ ᱛᱤ ᱠᱟᱱᱟ, ᱚᱠᱟ ᱫᱚ ᱦᱚᱲᱢᱚ ᱠᱟᱱᱟ, ᱚᱠᱟ ᱫᱚ ᱵᱚᱦᱚᱜ ᱠᱟᱱᱟ, ᱚᱠᱟ ᱫᱚ ᱟᱫᱚ ᱱᱚᱣᱟ ᱡᱟᱦᱟᱸ ᱠᱚ ᱮᱢᱮᱱᱰᱢᱮᱱᱴ ᱟᱠᱚ, ᱡᱩᱫᱤ ᱵᱚᱱ ᱮᱢᱮᱱᱰᱢᱮᱱᱴᱟ, ᱮᱱᱠᱷᱟᱱ ᱚᱠᱚᱭ ᱵᱚᱰᱤ ᱮᱢᱮᱱᱰᱢᱮᱱᱴ ᱱᱚᱣᱟ? ᱚᱱᱟ ᱢᱟ ᱡᱩᱫᱤ ᱟᱵᱚ ᱱᱚᱣᱟ ᱨᱮ ᱟᱵᱚ ᱮᱢᱮᱱᱰᱢᱮᱱᱴ ᱥᱟᱱᱟᱭᱮᱫ ᱵᱚᱱᱟ, ᱮᱱᱠᱷᱟᱱ ᱚᱠᱚᱭ ᱵᱚᱰᱤ ᱱᱚᱣᱟ ᱫᱚ ᱮᱢᱮᱱᱰᱢᱮᱱᱴ? ᱪᱮᱫ ᱞᱮᱠᱟ ᱮᱢᱮᱱᱰᱢᱮᱱᱴ? ᱱᱚᱣᱟ ᱨᱮᱫᱚ ᱮᱢᱮᱱᱰᱢᱮᱱᱴ ᱜᱮ ᱧᱮᱞ ᱢᱮ, 13(3) ᱨᱮᱫᱚ ᱵᱟᱨᱭᱟ ᱯᱮᱭᱟ ᱮᱢᱮᱱᱰᱢᱮᱱᱴ ᱦᱩᱭ ᱟᱠᱟᱱᱟ ᱱᱤᱛᱚᱜ ᱦᱟᱹᱵᱤᱡ ᱛᱮ᱾ ᱢᱳᱣᱞᱤᱠ ᱚᱫᱷᱤᱠᱟᱨ ᱨᱮ ᱵᱟᱨᱭᱟ ᱮᱢᱮᱱᱰᱢᱮᱱᱴ ᱦᱩᱭ ᱟᱠᱟᱱᱟ, ᱟᱨ ᱚᱱᱟ ᱵᱟᱨᱭᱟ ᱮᱢᱮᱱᱰᱢᱮᱱᱴ ᱨᱮᱜᱮ ᱚᱱᱟ 13(3) ᱨᱮᱱᱟᱜ ᱠᱟᱹᱡ ᱠᱚ ᱪᱷᱮᱲ ᱪᱷᱟᱲ ᱞᱮᱫᱟ᱾ ᱢᱮᱱᱠᱷᱟᱱ ᱡᱟᱦᱟᱸ ᱯᱟᱧᱡᱟᱵᱽ ᱵᱚᱱᱟᱢ ᱤᱭᱩᱱᱤᱭᱚᱱ ᱚᱯᱷ, ᱢᱚᱛᱞᱚᱵ ᱤᱱᱰᱤᱭᱟ, ᱡᱚᱠᱷᱚᱱ ᱡᱟᱡᱽᱢᱮᱱᱴ ᱦᱩᱭᱮᱱᱟ, ᱚᱱᱟᱨᱮ ᱱᱚᱣᱟ ᱜᱮ ᱯᱷᱟᱭᱱᱮᱞ ᱠᱮᱜᱼᱟ ᱠᱤ ᱟᱢ ᱢᱳᱣᱞᱤᱠ ᱚᱫᱷᱤᱠᱟᱨ 13 ᱫᱚ ᱮᱢᱮᱱᱰᱢᱮᱱᱴ ᱮᱢ ᱫᱟᱲᱮᱭᱟᱜᱼᱟ, ᱢᱮᱱᱠᱷᱟᱱ ᱱᱚᱣᱟ ᱪᱟᱵᱟ ᱫᱚ ᱵᱟᱢ ᱫᱟᱲᱮᱭᱟᱜᱼᱟ᱾ ᱡᱟᱦᱟᱱᱟᱜ ᱮᱠᱡᱤᱥᱴᱤᱝ ᱞᱚ ᱠᱟᱱᱟ, ᱚᱱᱟ ᱠᱟᱨᱚᱱ ᱛᱮ ᱟᱢ ᱱᱚᱣᱟ ᱫᱚ ᱪᱟᱵᱟ ᱫᱚ ᱵᱟᱢ ᱫᱟᱲᱮᱭᱟᱜᱼᱟ᱾ ᱟᱫᱚ ᱱᱚᱝᱠᱟᱛᱮ ᱱᱚᱣᱟ ᱮᱢᱮᱱᱰᱢᱮᱱᱴ ᱨᱮᱱᱟᱜ ᱡᱟᱦᱟᱸ ᱯᱟᱨᱞᱤᱭᱟᱢᱮᱱᱴ ᱨᱮ ᱥᱤᱥᱴᱮᱢ ᱛᱟᱦᱮᱸᱜᱼᱟ, ᱱᱚᱣᱟ ᱯᱟᱨᱞᱤᱭᱟᱢᱮᱱᱴ ᱟᱨ ᱥᱩᱯᱨᱤᱢ ᱠᱳᱨᱴ ᱛᱟᱞᱟ ᱨᱮᱦᱚᱸ ᱟᱹᱰᱤ ᱜᱟᱱ ᱟᱹᱠᱤᱱ ᱛᱟᱞᱟ ᱨᱮ ᱦᱩᱭ ᱟᱠᱟᱱᱟ, ᱢᱮᱱᱠᱷᱟᱱ ᱱᱤᱛᱚᱜ ᱦᱟᱹᱵᱤᱡ ᱫᱚ ᱱᱟᱦᱟᱜ ᱯᱟᱨᱞᱤᱭᱟᱢᱮᱱᱴ ᱨᱮᱫᱚ ᱱᱚᱣᱟ ᱨᱮᱫᱚ ᱮᱢᱮᱱᱰᱢᱮᱱᱴ ᱵᱟᱝ ᱦᱩᱭ ᱟᱠᱟᱱᱟ᱾ ᱱᱚᱣᱟ ᱡᱟᱦᱟᱸ ᱛᱤᱱᱟᱹᱜ ᱜᱮ ᱦᱩᱭ ᱞᱮᱱᱟ, ᱱᱚᱣᱟ ᱫᱚ ᱥᱩᱯᱨᱤᱢ ᱠᱳᱨᱴ ᱟᱫᱷᱟᱨ ᱛᱮ ᱯᱤᱴᱤᱥᱚᱱ ᱠᱚᱠᱚ ᱫᱟᱭᱮᱨ ᱞᱮᱫᱟ, ᱚᱱᱟ ᱟᱫᱷᱟᱨ ᱛᱮᱜᱮ ᱠᱚ ᱪᱮᱥᱴᱟ ᱞᱮᱫᱟ ᱠᱤ ᱱᱚᱣᱟ ᱪᱟᱵᱟ ᱨᱮᱱᱟᱜ, ᱢᱮᱱᱠᱷᱟᱱ ᱵᱟᱠᱚ ᱪᱟᱵᱟ ᱫᱟᱲᱮᱭᱟᱫᱟ᱾ ᱟᱨ ᱱᱤᱛᱚᱜ ᱦᱟᱹᱵᱤᱡ ᱯᱟᱨᱞᱤᱭᱟᱢᱮᱱᱴ ᱥᱤᱥᱴᱮᱢ ᱨᱮᱫᱚ ᱢᱳᱣᱞᱤᱠ ᱚᱫᱷᱤᱠᱟᱨ ᱤᱫᱤ ᱠᱟᱛᱮ ᱫᱚ ᱡᱟᱹᱥᱛᱤ 13(3) ᱤᱫᱤ ᱠᱟᱛᱮ ᱛᱮᱫᱚ ᱪᱮᱫ ᱦᱚᱸ ᱚᱱᱠᱟᱱᱟᱜ ᱡᱤᱱᱤᱥ ᱵᱟᱠᱚ ᱟᱢᱮᱱᱰᱢᱮᱱᱴ ᱟᱠᱟᱫᱼᱟ᱾ ᱟᱪᱪᱷᱟ᱾ ᱟᱫᱚ ᱱᱚᱣᱟ ᱞᱚ ᱠᱚᱫᱚ TNT SPT ᱢᱟᱱᱮ ᱢᱤᱫᱴᱟᱝ ᱵᱨᱟᱧᱪ ᱞᱮᱠᱟ, ᱰᱟᱹᱨ ᱞᱮᱠᱟ ᱯᱟᱥᱱᱟᱣ ᱡᱤᱱᱤᱥ ᱠᱟᱱ ᱜᱮᱭᱟ ᱥᱮ ᱚᱠᱟ ᱞᱮᱠᱟ? ᱵᱟᱝ, ᱵᱟᱝ, CNT SPT ᱮᱠᱴ ᱟᱞᱟᱜᱽ ᱡᱤᱱᱤᱥ ᱠᱟᱱᱟ, ᱚᱱᱟ ᱞᱮᱱᱰ ᱨᱟᱭᱤᱴᱥ ᱠᱟᱱᱟ ᱛᱟᱵᱤᱱ᱾ ᱟᱨ ᱱᱚᱣᱟ ᱟᱹᱵᱤᱱᱟᱜ ᱦᱤᱭᱩᱢᱮᱱ ᱨᱟᱭᱤᱴᱥ ᱠᱟᱱᱟ᱾ ᱞᱮᱱᱰ ᱨᱟᱭᱤᱴ ᱟᱨ ᱦᱤᱭᱩᱢᱮᱱ ᱨᱟᱭᱤᱴ ᱨᱮ ᱚᱱᱛᱚᱨ ᱢᱮᱱᱟᱜᱼᱟ, ᱡᱤᱣ ᱟᱨ ᱱᱤᱨᱡᱤᱣ ᱨᱮ ᱚᱱᱛᱚᱨ ᱢᱮᱱᱟᱜᱼᱟ᱾ ᱡᱤᱣᱟᱜ ᱫᱚ ᱵᱟᱵᱤᱱ ᱪᱷᱮᱲᱪᱷᱟᱲ ᱫᱟᱲᱮᱭᱟᱜᱼᱟ, ᱟᱡᱤᱣᱟᱜ ᱫᱚᱵᱤᱱ ᱪᱷᱮᱲᱪᱷᱟᱲ ᱫᱟᱲᱮᱭᱟᱜᱼᱟ, ᱢᱮᱱᱠᱷᱟᱱ ᱡᱤᱣ ᱣᱟᱞᱟ ᱫᱚ ᱵᱟᱵᱤᱱ ᱪᱷᱮᱲᱪᱷᱟᱲ᱾ ᱪᱷᱮᱲᱪᱷᱟᱲ ᱨᱮᱦᱚᱸ ᱵᱤᱱ, ᱚᱱᱟ ᱫᱚ ᱮᱡ it ᱤᱡ ᱚᱱᱠᱟ ᱜᱮ ᱛᱟᱦᱮᱱᱟ, ᱥᱩᱱᱭᱚ ᱫᱚ ᱵᱟᱭ ᱥᱩᱱᱭᱚᱜᱼᱟ᱾ ᱡᱩᱫᱤ ᱚᱱᱟ ᱠᱚ, ᱡᱩᱫᱤ ᱟᱹᱵᱤᱱ ᱪᱮᱛᱟᱱ ᱨᱮ ᱠᱟᱛᱷᱟ ᱠᱟᱱᱟ, ᱡᱩᱫᱤ ᱟᱹᱫᱤᱵᱟᱹᱥᱤ ᱟᱠᱚ ᱛᱮᱠᱚ ᱟᱠᱚᱣᱟᱜ ᱥᱚᱢᱟᱡᱽ ᱠᱚ ᱪᱟᱵᱟᱭᱟ, ᱮᱱᱠᱷᱟᱱ ᱫᱚ ᱪᱟᱵᱟᱜᱼᱟ᱾ ᱥᱚᱨᱠᱟᱨ ᱫᱚ ᱛᱤᱥ ᱦᱚᱸ ᱟᱹᱫᱤᱵᱟᱹᱥᱤᱭᱟᱜ ᱥᱚᱢᱟᱡᱽ ᱫᱚ ᱵᱟᱭ ᱪᱟᱵᱟ ᱫᱟᱲᱮᱭᱟᱜᱼᱟ᱾ ᱥᱚᱨᱠᱟᱨᱟᱜ ᱚᱫᱷᱤᱠᱟᱨ ᱜᱮ ᱵᱟᱹᱱᱩᱜ ᱟᱹᱱᱤᱡ ᱠᱤ ᱟᱹᱫᱤᱵᱟᱹᱥᱤ ᱥᱚᱢᱟᱡᱽ ᱮ ᱪᱟᱵᱟᱭᱟ, ᱜᱨᱟᱢ ᱥᱚᱵᱷᱟ ᱨᱮᱱᱟᱜ ᱥᱚᱠᱛᱤ ᱪᱟᱵᱟᱭᱟ, ᱛᱤᱥ ᱦᱚᱸ ᱚᱱᱠᱟ ᱦᱩᱭ ᱜᱮ ᱵᱟᱭ ᱫᱟᱲᱮᱭᱟᱜᱼᱟ᱾ ᱥᱚᱝᱵᱤᱫᱷᱟᱱ ᱡᱚᱵ ᱛᱚᱠ ᱛᱟᱦᱮᱱᱟ, ᱛᱚᱵ ᱛᱚᱠ ᱥᱚᱝᱵᱤᱫᱷᱟᱱ ᱨᱮ ᱱᱚᱣᱟ ᱯᱨᱟᱣᱫᱷᱟᱱ ᱦᱟᱢᱮᱥᱟ ᱜᱮ ᱛᱟᱦᱮᱱᱟ᱾ ᱜᱨᱟᱢ ᱥᱚᱵᱷᱟ ᱨᱮᱱᱟᱜ ᱚᱫᱷᱤᱠᱟᱨ ᱛᱤᱥ ᱦᱚᱸ ᱵᱟᱭ ᱪᱟᱵᱟ ᱫᱟᱲᱮᱭᱟᱜᱼᱟ᱾ ᱚᱱᱟ ᱨᱮ ᱵᱚᱞᱚ ᱟᱞᱟᱜᱽ ᱟᱞᱟᱜᱽ ᱯᱨᱚᱵᱷᱟᱵᱽ, ᱡᱟᱦᱟᱸ ᱞᱮᱠᱟ ᱱᱤᱛᱚᱜ ᱯᱮᱥᱟ ᱜᱨᱟᱢ ᱥᱚᱵᱷᱟᱭ ᱟᱹᱜᱩ ᱟᱠᱟᱫᱼᱟ, ᱯᱚᱧᱪᱟᱭᱛᱤ ᱨᱟᱡᱽ ᱚᱫᱷᱤᱱᱤᱭᱚᱢ ᱦᱮᱡ ᱠᱟᱛᱮ ᱯᱮᱥᱟ ᱜᱨᱟᱢ ᱥᱚᱵᱷᱟᱭ ᱟᱹᱜᱩ ᱟᱠᱟᱫᱼᱟ᱾ ᱢᱮᱱᱠᱷᱟᱱ ᱪᱟᱵᱟ ᱫᱚ ᱵᱟᱭ ᱫᱟᱲᱮᱭᱟᱜᱼᱟ, ᱞᱮᱠᱤᱱ ᱜᱨᱟᱢ ᱥᱚᱵᱷᱟ ᱫᱚ ᱛᱟᱦᱮᱱ ᱜᱮᱭᱟ᱾ ᱯᱨᱚᱯᱟᱨ ᱜᱨᱟᱢ ᱥᱚᱵᱷᱟ ᱢᱤᱫᱴᱤᱡ ᱨᱮᱵᱷᱮᱱᱤᱭᱩ ᱵᱷᱤᱞᱮᱡᱽ ᱨᱮ, ᱚᱱᱟ ᱫᱚ ᱯᱩᱨᱟᱹ ᱵᱷᱟᱨᱚᱛ ᱨᱮ ᱛᱟᱦᱮᱱ ᱜᱮᱭᱟ, ᱪᱟᱦᱮ ᱥᱤᱰᱩᱞ ᱮᱨᱤᱭᱟ ᱯᱟᱲᱟᱜ ᱭᱟ ᱱᱚᱱ ᱥᱤᱰᱩᱞ ᱮᱨᱤᱭᱟ ᱯᱟᱲᱟᱜ᱾ ᱪᱚᱞᱚ, ᱟᱹᱰᱤ ᱟᱹᱰᱤ ᱥᱟᱨᱦᱟᱣ, ᱥᱩᱱᱤᱞ ᱜᱚᱢᱠᱮ᱾ ᱟᱨ ᱡᱩᱫᱤ ᱡᱟᱦᱟᱸᱭ ᱠᱚ ᱢᱮᱱᱟᱜ ᱵᱚᱱᱟ, ᱮᱱᱠᱷᱟᱱ ᱵᱚᱱ ᱨᱚᱲ ᱫᱟᱲᱮᱭᱟᱜᱼᱟ, ᱠᱟᱛᱷᱟ ᱵᱚᱱ ᱫᱚᱦᱚ ᱫᱟᱲᱮᱭᱟᱜᱼᱟ᱾ ᱟᱨ ᱡᱟᱦᱟᱸ ᱜᱮ ᱟᱯᱮ ᱯᱮ ᱟᱸᱡᱚᱢ ᱠᱮᱫ, ᱱᱚᱣᱟ ᱨᱮ ᱡᱟᱦᱟᱱᱟᱜ ᱡᱩᱫᱤ ᱟᱯᱮᱭᱟᱜ ᱰᱟᱣᱩᱴᱥ ᱢᱮᱱᱟᱜᱼᱟ, ᱮᱱᱠᱷᱟᱱ ᱯᱟᱨᱥᱚᱱᱟᱞᱤ ᱟᱯᱮ ᱟᱹᱞᱤᱧᱟᱜ ᱡᱟᱦᱟᱸ ᱱᱟᱢᱵᱟᱨ ᱠᱟᱱᱟ 9031092112, ᱤᱵᱷᱮᱱ ᱪᱟᱴ ᱢᱮᱥᱮᱡᱽ ᱨᱮᱦᱚᱸ ᱟᱹᱞᱤᱧ ᱞᱤᱧ ᱚᱞ ᱟᱠᱟᱜᱼᱟ, 9031092112 ᱨᱮᱯᱮ ᱦᱳᱣᱟᱴᱥᱮᱯ ᱫᱟᱲᱮᱭᱟᱜᱼᱟ ᱯᱮ, ᱡᱳᱜᱟᱡᱳᱜᱽ ᱫᱟᱲᱮᱭᱟᱜᱼᱟ ᱯᱮ, ᱚᱠᱛᱚ ᱚᱰᱚᱠ ᱠᱟᱛᱮ ᱯᱮ ᱜᱟᱞᱢᱟᱨᱟᱣ ᱫᱟᱲᱮᱭᱟᱜᱼᱟ᱾ ᱡᱩᱫᱤ ᱡᱟᱦᱟᱸᱭ ᱠᱚᱣᱟᱜ ᱚᱱᱠᱟ ᱢᱚᱱᱮᱨᱮ ᱤᱪᱪᱷᱟᱹ ᱢᱮᱱᱟᱜᱼᱟ, ᱡᱟᱦᱟᱱᱟᱜ ᱠᱩᱞᱤ ᱢᱮᱱᱟᱜᱼᱟ, ᱦᱤᱸᱫᱤᱡ ᱢᱮᱱᱟᱜᱼᱟ, ᱭᱟ ᱡᱩᱫᱤ ᱡᱟᱦᱟᱱᱟᱜ ᱜᱮ ᱟᱯᱮ ᱵᱟᱯᱮ ᱯᱩᱥᱴᱟᱹ ᱯᱩᱥᱴᱤ ᱫᱟᱲᱮᱭᱟᱜ ᱠᱟᱱᱟ, ᱮᱱᱠᱷᱟᱱ ᱟᱯᱮ ᱱᱚᱣᱟ ᱨᱮ ᱜᱟᱞᱢᱟᱨᱟᱣ ᱢᱮᱱᱟᱜᱼᱟ᱾ ᱟᱨ ᱩᱱᱠᱩ ᱠᱚᱲᱟ ᱥᱟᱶ ᱜᱮ ᱟᱵᱚᱣᱟᱜ ᱨᱤᱞᱮᱥᱚᱱ ᱵᱮᱥ ᱫᱚᱦᱚ ᱨᱮᱱᱟᱜ ᱵᱚᱱ ᱪᱮᱥᱴᱟᱭᱟ, ᱡᱟᱦᱟᱸᱭ ᱟᱹᱛᱩ ᱫᱤᱥᱚᱢ ᱨᱮᱠᱚ ᱠᱟᱹᱢᱤ ᱠᱟᱱᱟ᱾ ᱯᱚᱞᱤᱴᱤᱠᱟᱞᱤ ᱠᱚᱲᱟ ᱜᱤᱫᱽᱨᱟᱹ ᱥᱟᱶ ᱫᱚ ᱟᱵᱚᱣᱟᱜ ᱠᱳᱱᱳ ᱨᱤᱞᱮᱥᱚᱱ ᱵᱟᱹᱱᱩᱜ ᱟᱹᱱᱤᱡ᱾ ᱟᱯᱮ ᱦᱩᱭ ᱫᱟᱲᱮᱭᱟᱜᱼᱟ ᱡᱟᱦᱟᱸ ᱯᱚᱞᱤᱴᱤᱠᱟᱞ ᱯᱟᱨᱴᱤ ᱯᱮ ᱠᱩᱥᱤᱭᱟᱜᱼᱟ, ᱚᱸᱰᱮ ᱯᱮ ᱠᱟᱹᱢᱤ ᱫᱟᱲᱮᱭᱟᱜᱼᱟ, ᱢᱟᱱᱟ ᱵᱟᱹᱱᱩᱜ ᱟᱹᱱᱤᱡ᱾ ᱢᱮᱱᱠᱷᱟᱱ ᱡᱩᱫᱤ THL ᱥᱟᱶ ᱯᱮ ᱡᱩᱲᱟᱹᱜᱼᱟ, THL ᱥᱟᱶ ᱫᱚ ᱯᱚᱞᱤᱴᱤᱠᱟᱞ ᱵᱮᱱᱟᱨ ᱛᱟᱞᱮ ᱫᱚ ᱵᱟᱝ ᱮ ᱠᱟᱹᱢᱤ ᱦᱚᱪᱚᱣᱟᱜᱼᱟ᱾ THL ᱟᱜ ᱱᱚᱣᱟ ᱨᱩᱞᱥ ᱮᱱᱰ ᱨᱮᱜᱩᱞᱮᱥᱚᱱ ᱠᱷᱚᱱ ᱵᱟᱦᱨᱮᱜᱼᱟ᱾ ᱟᱨ THL ᱫᱚ ᱥᱳᱥᱟᱞ ᱤᱱᱥᱴᱤᱴᱤᱭᱩᱴ ᱞᱮᱠᱟᱢ ᱢᱮᱱ ᱫᱟᱲᱮᱭᱟᱜᱼᱟ, ᱱᱚᱣᱟ ᱫᱚ ᱟᱵᱚ ᱮᱡᱩᱠᱮᱥᱚᱱ ᱥᱤᱥᱴᱮᱢ ᱠᱟᱱᱟ᱾ ᱟᱨ ᱮᱡᱩᱠᱮᱥᱚᱱ ᱥᱤᱥᱴᱮᱢ ᱫᱚ ᱛᱤᱥ ᱦᱚᱸ ᱯᱚᱞᱤᱴᱤᱠᱟᱞᱤ ᱵᱟᱭ ᱠᱟᱹᱢᱤᱭᱟ᱾ ᱚᱱᱟ ᱠᱷᱟᱹᱛᱤᱨ ᱜᱮ ᱥᱟᱱᱟᱢ ᱠᱚ ᱟᱯᱮᱭᱟᱜ ᱡᱩᱫᱤ ᱤᱱᱴᱟᱨᱮᱥᱴ ᱢᱮᱱᱟᱜᱼᱟ ᱯᱚᱞᱤᱴᱤᱠᱥ ᱨᱮ, ᱪᱟᱞᱟᱣ ᱫᱟᱲᱮᱭᱟᱜᱼᱟ ᱯᱮ, ᱢᱟᱱᱟ ᱵᱟᱹᱱᱩᱜ ᱟᱹᱱᱤᱡ᱾ ᱢᱮᱱᱠᱷᱟᱱ ᱡᱟᱵ THL ᱨᱮᱱᱟᱝ ᱡᱟᱦᱟᱸ ᱜᱮ ᱢᱤᱫᱴᱤᱡ ᱥᱚᱠᱨᱤᱭᱚᱛᱟ ᱨᱮᱱᱟᱝ, ᱡᱟᱦᱟᱸ ᱞᱮᱠᱟ ᱠᱳᱚᱨᱰᱤᱱᱮᱴᱚᱨ ᱯᱚᱫ ᱠᱚ ᱢᱮᱱᱟᱜᱼᱟ, ᱰᱤᱥᱴᱨᱤᱠᱴ ᱨᱮᱱᱟᱝ, ᱥᱴᱮᱴ ᱨᱮᱱᱟᱝ, ᱯᱚᱧᱪᱟᱭᱮᱛ ᱨᱮᱱᱟᱝ, ᱯᱨᱚᱠᱷᱚᱸᱰ ᱨᱮᱱᱟᱝ, ᱡᱟᱦᱟᱸᱭ ᱜᱮ ᱡᱩᱫᱤ ᱱᱚᱣᱟ ᱯᱚᱫ ᱨᱮ ᱡᱟᱦᱟᱸ ᱛᱤᱥ ᱠᱚ ᱥᱮᱴᱮᱨᱚᱜᱼᱟ, ᱩᱱᱠᱩ ᱠᱚᱲᱟ ᱜᱤᱫᱽᱨᱟᱹ ᱫᱚ ᱯᱚᱞᱤᱴᱤᱠᱟᱞ ᱯᱟᱨᱴᱤᱭᱟᱜ ᱡᱷᱟᱱᱰᱟ ᱛᱩᱞ ᱨᱮᱱᱟᱝ ᱤᱭᱟᱹ ᱫᱚ ᱵᱟᱹᱱᱩᱜ ᱟᱹᱱᱤᱡ᱾ ᱰᱟᱭᱨᱮᱠᱴᱞᱤ ᱪᱮᱫ ᱦᱚᱸ ᱚᱱᱠᱟᱱᱟᱜ ᱵᱟᱠᱚ ᱠᱟᱹᱢᱤ ᱫᱟᱲᱮᱭᱟᱜᱼᱟ ᱡᱟᱦᱟᱸᱛᱮ ᱩᱱᱠᱩᱣᱟᱜ ᱯᱚᱞᱤᱴᱤᱠᱟᱞ ᱢᱚᱛᱞᱚᱵ ᱢᱤᱫᱴᱤᱡ ᱵᱷᱤᱭᱩ ᱧᱮᱞᱚᱜᱚᱜᱼᱟ, ᱱᱚᱝᱠᱟᱱᱟᱜ ᱪᱮᱫ ᱦᱚᱸ ᱵᱟᱠᱚ ᱠᱟᱹᱢᱤ ᱫᱟᱲᱮᱭᱟᱜᱼᱟ᱾ ᱱᱚᱣᱟ ᱫᱚ THL ᱟᱜ ᱨᱩᱞᱥ ᱮᱱᱰ ᱨᱮᱜᱩᱞᱮᱥᱚᱱ ᱵᱷᱤᱛᱤᱨ ᱨᱮ ᱦᱤᱡᱩᱜᱼᱟ᱾ ᱚᱱᱟᱛᱮ ᱡᱟᱦᱟᱸᱭ ᱠᱚ ᱡᱩᱫᱤ ᱯᱚᱞᱤᱴᱤᱠᱟᱞ ᱢᱮᱱᱟᱜ ᱯᱮᱭᱟ, ᱱᱟᱯᱟᱭ ᱠᱟᱛᱷᱟ ᱠᱟᱱᱟ, ᱱᱚᱞᱮᱡᱽ ᱦᱟᱛᱟᱣ ᱯᱮ, ᱟᱯᱮ ᱯᱮ ᱠᱟᱹᱢᱤ ᱫᱟᱲᱮᱭᱟᱜᱼᱟ᱾ ᱢᱮᱱᱠᱷᱟᱱ ᱡᱮᱛᱮ ᱠᱷᱚᱱ ᱢᱮᱱᱞᱤ ᱟᱵᱚ ᱟᱹᱛᱩ ᱫᱤᱥᱚᱢ ᱞᱟᱹᱜᱤᱫ ᱠᱟᱹᱢᱤ ᱦᱩᱭᱩᱜᱼᱟ᱾ ᱟᱨ ᱟᱹᱛᱩ ᱫᱤᱥᱚᱢ ᱨᱮ ᱱᱚᱣᱟ ᱟᱹᱰᱤ ᱢᱟᱨᱟᱝ ᱡᱟᱹᱨᱩᱨᱤ ᱠᱟᱱᱟ, ᱞᱮᱴᱟᱨ ᱯᱮᱰ᱾ ᱟᱨ ᱞᱮᱴᱟᱨ ᱯᱮᱰ ᱢᱟᱫᱷᱭᱚᱢ ᱛᱮᱜᱮ ᱟᱵᱚᱣᱟᱜ ᱥᱚᱢᱟᱡᱽ ᱨᱮᱱᱟᱜ ᱡᱟᱦᱟᱸ ᱜᱮ ᱯᱨᱚᱵᱞᱮᱢᱥ ᱠᱚ ᱢᱮᱱᱟᱜᱼᱟ, ᱟᱵᱚ ᱱᱚᱣᱟ ᱚᱞ ᱠᱟᱛᱮᱫ ᱵᱚᱱ ᱮᱢ ᱫᱟᱲᱮᱭᱟᱠᱚᱣᱟ, BDO office ᱨᱮᱵᱚᱱ ᱮᱢ ᱫᱟᱲᱮᱭᱟᱜᱼᱟ, CO office ᱨᱮᱵᱚᱱ ᱮᱢ ᱫᱟᱲᱮᱭᱟᱜᱼᱟ, DC office ᱨᱮᱵᱚᱱ ᱮᱢ ᱫᱟᱲᱮᱭᱟᱜᱼᱟ᱾ ᱱᱤᱛᱚᱜ ᱦᱟᱹᱵᱤᱡ ᱱᱚᱣᱟ ᱞᱮᱴᱟᱨ ᱯᱮᱰ ᱛᱮᱜᱮ ᱤᱭᱩᱡᱽ ᱟᱠᱟᱱᱟ ᱯᱩᱨᱟᱹ ᱯᱩᱨᱵᱤ ᱥᱤᱝᱵᱷᱩᱢ, ᱤᱵᱷᱮᱱ ᱥᱤᱰᱩᱞ ᱮᱨᱤᱭᱟ ᱠᱚ ᱡᱟᱦᱟᱸ ᱨᱮᱜᱮ ᱢᱮᱱᱟᱜᱼᱟ, ᱟᱹᱰᱤ ᱜᱟᱱ ᱥᱤᱰᱩᱞ ᱮᱨᱤᱭᱟ ᱨᱮ ᱱᱚᱣᱟ ᱤᱭᱩᱡᱽ ᱟᱠᱟᱱᱟ᱾ ᱟᱨ ᱛᱟᱞᱟᱨᱮ ᱱᱚᱣᱟ ᱨᱮᱱᱟᱜ ᱤᱫᱤ ᱠᱟᱛᱮ ᱦᱚᱸ DC ᱥᱟᱦᱮᱵ ᱥᱟᱶ ᱫᱩᱲᱩᱵ ᱦᱩᱭ ᱞᱮᱱᱟ ᱠᱤ ᱯᱟᱪᱮᱫ ᱱᱚᱣᱟ ᱨᱮᱱᱟᱜ ᱜᱟᱞᱟᱛ ᱠᱚ ᱩᱯᱭᱳᱜᱮᱜᱼᱟ᱾ ᱚᱱᱟ ᱤᱫᱤ ᱠᱟᱛᱮ ᱛᱮ ᱯᱩᱨᱵᱤ ᱥᱤᱝᱵᱷᱩᱢ ᱨᱮ 2016 ᱠᱮ ᱟᱥᱯᱟᱥ ᱦᱚᱸ ᱢᱤᱫ ᱫᱷᱟᱣ ᱦᱩᱭ ᱞᱮᱱᱟ, ᱚᱱᱟ ᱠᱷᱚᱱ ᱢᱟᱲᱟᱝ ᱢᱤᱫ ᱫᱷᱟᱣ ᱫᱩᱲᱩᱵ ᱞᱮᱱᱟ, ᱚᱢᱤᱛ ᱠᱩᱢᱟᱨ ᱛᱟᱦᱮᱸ ᱟᱭ, ᱩᱱ ᱡᱚᱦᱚᱜ ᱦᱚᱸ ᱯᱟᱞᱮ ᱫᱩᱲᱩᱵ ᱦᱩᱭ ᱞᱮᱱᱟ᱾ ᱟᱨ ᱩᱱ ᱡᱚᱦᱚᱜ ᱜᱮ ᱱᱚᱣᱟ ᱜᱮ ᱦᱩᱭ ᱞᱮᱱᱟ ᱠᱤ ᱱᱚᱣᱟ ᱫᱚ ᱥᱟᱢᱟᱡᱤᱠ ᱨᱩᱯ ᱛᱮᱜᱮ ᱤᱭᱩᱡᱩᱜ ᱢᱟ, ᱥᱟᱨᱵᱚᱡᱚᱱᱤᱠ ᱨᱩᱯ ᱛᱮᱜᱮ ᱤᱭᱩᱡᱩᱜ ᱢᱟ, ᱡᱮᱛᱮ ᱦᱚᱲ ᱛᱮ, ᱟᱹᱛᱩ ᱦᱚᱲ ᱛᱮ, ᱵᱮᱠᱛᱤᱜᱚᱛ ᱞᱟᱵᱷ ᱦᱟᱛᱟᱣ ᱞᱟᱹᱜᱤᱫ ᱫᱚ ᱚᱠᱚᱭ ᱦᱚᱸ ᱱᱚᱣᱟ ᱞᱮᱴᱟᱨ ᱯᱮᱰ ᱨᱮᱱᱟᱜ ᱟᱞᱚᱵᱚᱱ ᱤᱭᱩᱡᱽ ᱢᱟ᱾ ᱥᱟᱢᱟᱡᱤᱠ ᱞᱟᱵᱷ ᱨᱮ ᱛᱚᱵᱮ ᱮᱱᱟᱝ ᱜᱮ, ᱢᱟᱱᱮ ᱥᱚᱢᱟᱡᱽ ᱡᱟᱦᱟᱸ ᱞᱮᱠᱟᱛᱮ ᱞᱟᱦᱟᱜ ᱢᱟ, ᱱᱚᱣᱟ ᱤᱫᱤ ᱠᱟᱛᱮᱫ ᱜᱮ ᱱᱚᱣᱟ ᱚᱥᱳᱠ ᱥᱛᱚᱢᱵᱷ ᱡᱟᱦᱟᱸ ᱞᱮᱴᱟᱨ ᱯᱮᱰ ᱨᱮ ᱞᱟᱜᱟᱣ ᱟᱠᱟᱱᱟ, ᱱᱚᱣᱟ ᱨᱮᱱᱟᱜ ᱜᱟᱞᱟᱛ ᱪᱤᱡᱽ ᱟᱞᱚ ᱦᱩᱭᱩᱜ ᱢᱟ ᱢᱮᱱᱛᱮ ᱠᱚᱨᱮᱥᱯᱚᱱᱰᱮᱱᱥ ᱵᱟᱝ ᱫᱩᱲᱩᱵ ᱦᱩᱭ ᱞᱮᱱᱟ᱾ ᱟᱹᱰᱤ ᱜᱟᱱ ᱚᱱᱠᱟᱱ ᱦᱚᱲ ᱠᱚᱦᱚᱸ ᱠᱚ ᱱᱚᱣᱟ ᱨᱮᱠᱚ ᱟᱯᱞᱤᱠᱮᱥᱚᱱ ᱠᱚ ᱮᱢ ᱞᱮᱫᱟ ᱠᱤ ᱯᱟᱪᱮᱫ ᱱᱚᱣᱟ ᱨᱮᱱᱟᱜ ᱜᱟᱞᱟᱛ ᱤᱭᱩᱡᱩᱜ ᱠᱟᱱᱟ᱾ ᱞᱮᱠᱤᱱ ᱱᱚᱣᱟ ᱨᱮᱱᱟᱜ ᱜᱟᱞᱟᱛ ᱤᱭᱩᱡᱽ ᱵᱟᱝ ᱠᱟᱨᱚᱱ ᱛᱮᱜᱮ ᱛᱮᱦᱮᱧ ᱦᱟᱹᱵᱤᱡ ᱜᱨᱟᱢ ᱥᱟᱵᱷᱟ ᱱᱤᱛᱚᱜ ᱦᱚᱸ ᱤᱭᱩᱡᱽ ᱮᱫ ᱜᱮᱭᱟ᱾ ᱚᱫᱷᱤᱠᱟᱝᱥ ᱵᱷᱟᱨᱚᱛ ᱫᱤᱥᱚᱢ ᱨᱮ ᱟᱹᱰᱤ ᱜᱟᱱ ᱜᱨᱟᱢ ᱥᱟᱵᱷᱟ not only Santal ᱥᱩᱢᱩᱝ ᱠᱚ ᱤᱭᱩᱡᱽ ᱮᱫᱼᱟ, ᱢᱟᱹᱡᱷᱤ ᱥᱩᱢᱩᱝ ᱪᱮ ᱯᱟᱨᱜᱟᱱᱟ ᱫᱚ ᱵᱟᱝ, ᱢᱟᱱᱠᱤ ᱢᱩᱱᱰᱟ, ᱰᱚᱠᱞᱚ ᱥᱚᱲ, ᱯᱟᱦᱟᱲ ᱨᱟᱡᱟ, ᱵᱷᱤᱞ ᱠᱚ, ᱜᱚᱸᱰ ᱠᱚ, ᱱᱩᱠᱩ ᱠᱚᱦᱚᱸ ᱡᱮᱛᱮ ᱦᱚᱲ ᱱᱚᱣᱟ ᱡᱤᱱᱤᱥ ᱠᱚ ᱤᱭᱩᱡᱽ ᱮᱫᱼᱟ᱾ ᱢᱮᱱᱠᱷᱟᱱ ᱴᱨᱮᱰᱤᱥᱚᱱᱟᱞ ᱡᱟᱦᱟᱸᱭ ᱠᱚ ᱢᱮᱱᱟᱜ ᱠᱚᱣᱟ, ᱴᱨᱮᱰᱤᱥᱚᱱᱟᱞ ᱨᱩᱯ ᱛᱮ ᱱᱤᱛᱚᱜ ᱦᱟᱹᱵᱤᱡ ᱠᱚ ᱠᱟᱹᱢᱤ ᱠᱟᱱᱟ, ᱩᱱᱠᱩ ᱠᱚᱜᱮ ᱠᱚ ᱤᱭᱩᱡᱽ ᱮᱫᱼᱟ᱾ ᱱᱚᱱ ᱴᱨᱮᱰᱤᱥᱚᱱᱟᱞ ᱦᱚᱲ ᱫᱚ ᱱᱚᱣᱟ ᱡᱤᱱᱤᱥ ᱵᱟᱠᱚ ᱤᱭᱩᱡᱽ ᱮᱫᱼᱟ᱾ ᱯᱟᱨᱚᱢᱯᱚᱨᱤᱠ ᱦᱚᱲ ᱜᱮ ᱵᱤᱫᱷᱤ ᱵᱮᱵᱚᱥᱛᱷᱟ ᱨᱮ ᱡᱟᱦᱟᱸᱭ ᱢᱟᱱᱮ peace and good governance system ᱨᱮ ᱡᱟᱦᱟᱸᱭ ᱠᱚ ᱠᱟᱹᱢᱤ ᱠᱟᱱᱟ, ᱩᱱᱠᱩ ᱦᱚᱲ ᱜᱮ ᱚᱥᱳᱠ ᱥᱛᱚᱢᱵᱷ ᱞᱟᱜᱟᱣ ᱠᱟᱛᱮ ᱱᱚᱣᱟ ᱠᱚ ᱠᱟᱹᱢᱤ ᱠᱟᱱᱟ᱾ ᱟᱨ ᱮᱴᱟᱜ ᱠᱚᱫᱚ ᱱᱚᱝᱠᱟᱱᱟᱜ ᱚᱠᱚᱭ ᱦᱚᱸ ᱵᱟᱠᱚ ᱠᱟᱹᱢᱤ ᱠᱟᱱᱟ᱾ ᱟᱥᱟᱭᱟᱞᱤᱧ ᱡᱮᱢᱚᱱ ᱱᱚᱣᱟ ᱨᱮᱫᱚ ᱜᱟᱞᱟᱛ ᱪᱤᱡᱽ ᱟᱞᱚ ᱦᱩᱭᱩᱜ ᱢᱟ, ᱟᱵᱚ ᱵᱮᱥ ᱞᱟᱹᱜᱤᱫ ᱜᱮ ᱱᱚᱣᱟ ᱡᱤᱱᱤᱥ ᱫᱚ ᱠᱟᱹᱢᱤ ᱢᱟ᱾ ᱱᱤᱭᱟᱹ ᱠᱚ ᱢᱮᱱ ᱠᱟᱛᱮ ᱜᱮ ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱ, ᱨᱚᱲ ᱫᱟᱲᱮᱭᱟᱜᱼᱟ ᱵᱚᱱ, ᱟᱨ ᱡᱩᱫᱤ ᱵᱟᱝᱠᱷᱟᱱ ᱫᱚ ᱛᱮᱦᱮᱧᱟᱜ ᱡᱟᱦᱟᱸ ᱥᱮᱥᱚᱱ ᱠᱟᱱᱟ, ᱱᱚᱣᱟ ᱥᱮᱥᱚᱱ ᱫᱚᱵᱚᱱ ᱠᱮᱪᱮᱫᱟ᱾ ᱟᱨ ᱦᱤᱡᱩᱜ ᱠᱟᱱ ᱥᱮᱥᱚᱱ ᱨᱮ ᱥᱮᱸᱫᱽᱨᱟ ᱤᱫᱤ ᱠᱟᱛᱮ ᱫᱚᱵᱚᱱ ᱜᱟᱞᱢᱟᱨᱟᱜᱼᱟ, ᱡᱟᱦᱟᱸ ᱠᱤ ᱨᱚᱵᱤᱵᱟᱨ᱾ ᱟᱨ ᱨᱚᱵᱤᱵᱟᱨ ᱥᱮᱥᱚᱱ ᱨᱮᱫᱚ ᱯᱟᱨᱜᱟᱱᱟ ᱵᱟᱵᱟ ᱛᱤᱠᱤᱱ ᱵᱚᱱ ᱪᱮᱥᱴᱟᱭᱟ, ᱯᱟᱨᱜᱟᱱᱟ ᱵᱟᱵᱟ ᱛᱤᱠᱤᱱ ᱠᱤᱱ ᱛᱟᱦᱮᱱᱟ, ᱩᱱᱠᱤᱱ ᱦᱚᱸ ᱟᱵᱚ ᱛᱟᱞᱟᱨᱮ ᱠᱟᱛᱷᱟ ᱠᱤᱱ ᱫᱚᱦᱚᱭᱟ, ᱞᱟᱹᱭ ᱟᱹᱠᱤᱱ ᱥᱮᱸᱫᱽᱨᱟ ᱨᱮᱱᱟᱝ ᱪᱮᱫ ᱞᱮᱠᱟ ᱱᱤᱛᱚᱜ ᱦᱟᱹᱵᱤᱡ ᱯᱨᱟᱣᱫᱷᱟᱱ ᱛᱟᱦᱮᱸᱜᱼᱟ, ᱚᱱᱟ ᱠᱷᱚᱱ ᱢᱟᱲᱟᱝ ᱯᱨᱟᱣᱫᱷᱟᱱ ᱪᱮᱫ ᱞᱮᱠᱟ, ᱪᱮᱫ ᱞᱮᱠᱟ ᱛᱟᱞᱟᱨᱮ ᱟᱲᱪᱟᱱ ᱦᱮᱡ ᱮᱱᱟ, ᱥᱮᱸᱫᱽᱨᱟ ᱵᱟᱠᱚ ᱥᱮᱸᱫᱽᱨᱟ ᱦᱚᱪᱚᱣᱟᱜ ᱠᱟᱱ ᱛᱟᱦᱮᱸᱫ, ᱤᱥᱠᱮ ᱵᱟᱫ ᱪᱮᱫ ᱞᱮᱠᱟᱛᱮ ᱫᱚᱦᱲᱟ ᱥᱮᱸᱫᱽᱨᱟ ᱦᱮᱡ ᱱᱤᱛᱚᱜ ᱦᱩᱭ ᱨᱩᱣᱟᱹᱲᱚᱜ ᱠᱟᱱᱟ, ᱯᱨᱚᱥᱟᱥᱚᱱ ᱚᱱᱟᱨᱮ ᱥᱟᱯᱳᱨᱴ ᱮᱫ ᱟᱭ, DFO ᱠᱚᱠᱚ ᱥᱟᱯᱳᱨᱴ ᱮᱫᱼᱟ᱾ ᱢᱟᱲᱟᱝ ᱫᱚ ᱰᱤᱥᱴᱨᱤᱠᱴ ᱯᱷᱚᱨᱮᱥᱴ ᱡᱟᱦᱟᱸᱭ ᱚᱯᱷᱤᱥᱟᱨ ᱠᱚᱠᱚ ᱛᱟᱦᱮᱸᱜᱼᱟ, ᱱᱩᱠᱩ ᱠᱚ ᱵᱟᱠᱚ ᱥᱟᱯᱳᱨᱴ ᱛᱟᱦᱮᱸᱫ, ᱚᱱᱟ ᱠᱟᱨᱚᱱ ᱛᱮ ᱟᱵᱚ ᱦᱚᱲ ᱛᱟᱞᱟ ᱡᱤᱦᱚᱞ ᱠᱚᱠᱚ ᱪᱟᱞᱟᱣ ᱞᱮᱱᱟ ᱟᱹᱰᱤ ᱦᱚᱲ᱾ ᱢᱮᱱᱠᱷᱟᱱ ᱱᱚᱣᱟ ᱠᱚ ᱪᱮᱫ ᱞᱮᱠᱟᱛᱮ ᱵᱟᱧᱪᱟᱣ ᱦᱩᱭᱮᱱᱟ, ᱢᱤᱫᱴᱤᱡ ᱜᱩᱰ ᱠᱚᱢᱭᱩᱱᱤᱠᱮᱥᱚᱱ ᱥᱚᱢᱟᱡᱽ ᱟᱨ ᱯᱨᱚᱥᱟᱥᱚᱱ ᱛᱟᱞᱟᱨᱮ ᱫᱚᱦᱚᱭᱮᱱᱟ ᱠᱤ DFO ᱠᱚ ᱥᱟᱶ ᱠᱤ ᱱᱚᱣᱟ ᱫᱚ ᱟᱞᱮᱭᱟᱜ ᱴᱨᱮᱰᱤᱥᱚᱱᱟᱞ ᱠᱟᱱᱟ, ᱱᱚᱣᱟ ᱡᱤᱱᱤᱥ ᱱᱩᱱᱟᱹᱜ ᱥᱟᱞ ᱨᱮ ᱱᱚᱣᱟᱭ ᱮᱢ ᱟᱠᱟᱫᱼᱟ ᱜᱚᱨᱢᱮᱱᱴ, ᱮᱠᱡᱤᱥᱴᱤᱝ ᱞᱚ ᱠᱟᱱᱟ, ᱟᱨ ᱱᱚᱣᱟ ᱨᱮ ᱵᱟᱱᱫᱩᱠ ᱠᱚ ᱪᱮ ᱯᱟᱹᱥᱤ ᱠᱚ ᱤᱫᱤ ᱫᱚ ᱢᱟᱱᱟ ᱜᱮᱭᱟ᱾ ᱮᱠᱟᱞ ᱜᱮ ᱥᱮᱸᱫᱽᱨᱟ ᱨᱮ ᱵᱟᱱᱫᱩᱠ ᱠᱚ, ᱯᱟᱹᱥᱤ ᱠᱚ, ᱱᱚᱣᱟ ᱫᱚ ᱮᱠᱫᱚᱢ ᱢᱟᱱᱟ ᱜᱮᱭᱟ᱾ ᱟᱵᱚᱣᱟᱜ ᱡᱟᱦᱟᱸ ᱴᱨᱮᱰᱤᱥᱚᱱᱟᱞ ᱡᱟᱦᱟᱸ ᱥᱮᱸᱫᱽᱨᱟ ᱨᱮᱱᱟᱜ ᱥᱤᱥᱴᱮᱢ ᱠᱟᱱᱟ, ᱚᱱᱟᱜᱮ ᱡᱟᱦᱟᱸ ᱞᱮᱠᱟ ᱛᱩᱢᱫᱟᱜ ᱴᱟᱢᱟᱠᱮᱢ ᱤᱫᱤ ᱫᱟᱲᱮᱭᱟᱜᱼᱟ, ᱵᱟᱡᱽ ᱵᱟᱡᱽᱱᱟ, ᱚᱱᱟ ᱥᱟᱶᱛᱮ ᱡᱟᱦᱟᱸ ᱟᱢ ᱴᱷᱮᱱ ᱵᱟᱹᱨᱥᱤ ᱢᱮᱱᱟᱜᱼᱟ, ᱪᱮ ᱟᱢ ᱴᱷᱮᱱ ᱡᱟᱦᱟᱸ ᱟᱜᱼᱥᱟᱨ ᱢᱮᱱᱟᱜᱼᱟ, ᱱᱚᱣᱟ ᱪᱷᱟᱰᱟ ᱫᱚ ᱟᱢ ᱮᱴᱟᱜᱟᱜ ᱚᱱᱠᱟᱱᱟᱜ ᱣᱮᱯᱮᱱᱥ ᱡᱟᱦᱟᱸ ᱵᱚᱱ ᱢᱮᱛᱟᱜ ᱠᱟᱱᱟ, ᱱᱚᱝᱠᱟᱱᱟᱜ ᱵᱟᱢ ᱤᱭᱩᱡᱽ ᱫᱟᱲᱮᱭᱟᱜᱼᱟ, ᱵᱳᱢ ᱵᱟᱹᱨᱩᱫ ᱵᱟᱢ ᱤᱭᱩᱡᱽ ᱫᱟᱲᱮᱭᱟᱜᱼᱟ᱾ ᱱᱚᱣᱟ ᱡᱩᱫᱤᱢ ᱤᱭᱩᱡᱟ, ᱮᱱᱠᱷᱟᱱ ᱫᱚ ᱟᱢ ᱥᱚᱝᱵᱤᱫᱷᱟᱱ ᱠᱷᱚᱱ ᱦᱚᱸᱢ ᱵᱟᱦᱨᱮᱜ ᱠᱟᱱᱟ, ᱟᱨ ᱱᱚᱣᱟ ᱫᱚ ᱠᱚᱱᱥᱴᱤᱴᱤᱭᱩᱥᱚᱱ ᱨᱟᱭᱤᱴᱥ ᱦᱚᱸ ᱵᱟᱭ ᱮᱢᱟᱢ ᱠᱟᱱᱟ ᱠᱤ ᱟᱢ ᱢᱤᱫᱴᱤᱡ ᱡᱤᱣ ᱠᱮ ᱵᱟᱱᱫᱩᱠ ᱛᱮ ᱥᱮ ᱢᱤᱫᱴᱤᱡ ᱵᱳᱢ ᱛᱮ ᱥᱮ ᱢᱤᱫᱴᱤᱡ ᱯᱟᱹᱥᱤ ᱟᱛᱮᱫ, ᱮᱥᱮᱫ ᱟᱛᱮᱫ ᱜᱚᱡ ᱨᱮᱱᱟᱜ ᱚᱫᱷᱤᱠᱟᱨ ᱫᱚ ᱵᱟᱹᱱᱩᱜ ᱟᱹᱱᱤᱡ ᱛᱟᱢ᱾ ᱟᱢᱟᱜ ᱫᱚ ᱴᱨᱮᱰᱤᱥᱚᱱᱟᱞ ᱠᱟᱱᱟ, ᱴᱟᱢᱟᱠ ᱨᱩ ᱤᱫᱤ ᱢᱮ, ᱴᱟᱢᱟᱠ ᱨᱩ ᱨᱩ ᱛᱮ ᱪᱟᱞᱟᱜ ᱢᱮ, ᱛᱟᱠᱤ ᱩᱱᱤ ᱡᱤᱣᱤ ᱡᱩᱫᱤ ᱵᱮᱥᱤᱡ ᱠᱟᱱᱟᱭ, ᱮᱱᱠᱷᱟᱱᱮ ᱫᱟᱹᱲ ᱢᱟ, ᱟᱨ ᱡᱩᱫᱤ ᱡᱤᱣᱤ ᱵᱟᱹᱲᱤᱡᱤᱡ ᱠᱟᱱᱟᱭ, ᱮᱱᱠᱷᱟᱱ ᱩᱱᱤ ᱢᱟ ᱟᱢ ᱥᱮᱫ ᱮ ᱦᱮᱡ ᱨᱩᱣᱟᱹᱲᱚᱜᱼᱟ, ᱟᱫᱚ ᱩᱱᱤ ᱜᱮᱢ ᱥᱮᱸᱫᱽᱨᱟᱭᱮᱭᱟ᱾ ᱡᱟᱦᱟᱸᱭ ᱵᱟᱹᱭᱨᱤ ᱠᱟᱱᱟᱭ, ᱩᱱᱤ ᱜᱮᱢ ᱥᱮᱸᱫᱽᱨᱟᱭᱮᱭᱟ, ᱵᱮᱥᱤᱡ ᱫᱚ ᱵᱟᱢ ᱥᱮᱸᱫᱽᱨᱟᱭᱮᱭᱟ᱾ ᱮᱱᱠᱷᱟᱱ ᱚᱱᱠᱟᱛᱮ ᱴᱟᱢᱟᱠ ᱠᱚ ᱨᱩ ᱟᱛᱮᱫ ᱜᱮ ᱡᱟᱦᱟᱸ ᱟᱵᱚᱣᱟᱜ ᱴᱨᱮᱰᱤᱥᱚᱱᱟᱞ ᱥᱤᱥᱴᱮᱢ ᱠᱟᱱᱟ ᱥᱮᱸᱫᱽᱨᱟ ᱨᱮᱱᱟᱝ, ᱴᱟᱢᱟᱠ ᱠᱚ, ᱪᱚᱲᱪᱚᱲᱤ ᱠᱚ, ᱛᱩᱢᱫᱟᱜ ᱢᱟ ᱩᱱᱟᱹᱜ ᱵᱟᱠᱚ ᱤᱫᱤᱭᱟ, ᱢᱮᱱᱠᱷᱟᱱ ᱴᱟᱢᱟᱠ ᱟᱨ ᱪᱚᱲᱪᱚᱲᱤ ᱟᱨ ᱜᱷᱚᱱᱴᱟ, ᱛᱟᱠᱤ ᱱᱚᱣᱟ ᱫᱚ ᱵᱟᱡᱟᱣ ᱤᱫᱤᱭᱟᱠᱚ, ᱛᱟᱠᱤ ᱵᱮᱥ ᱠᱚᱫᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱫᱚᱠᱚ ᱥᱟᱦᱟ ᱤᱫᱤᱜ ᱢᱟ, ᱠᱤ ᱟᱞᱮ ᱞᱮ ᱪᱟᱞᱟᱜ ᱠᱟᱱᱟ, ᱢᱟ ᱡᱩᱫᱤ ᱵᱮᱥ ᱠᱚ ᱢᱮᱱᱟᱜ ᱠᱚᱣᱟ, ᱚᱱᱟ ᱫᱚ ᱵᱚᱸᱜᱟ ᱵᱩᱨᱩ ᱨᱮᱦᱚᱸ ᱵᱚᱱ ᱵᱟᱠᱷᱮᱲᱟ ᱟᱨ ᱚᱱᱟ ᱵᱚᱱ ᱤᱭᱟᱹ ᱠᱚᱣᱟ᱾ ᱟᱨ ᱡᱟᱦᱟᱸᱭ ᱠᱚ ᱵᱟᱹᱲᱤᱡ ᱠᱚ ᱠᱟᱱᱟ ᱠᱚ, ᱡᱟᱦᱟᱸᱭ ᱠᱚ ᱩᱫᱟᱹᱢ ᱥᱟᱸᱰ ᱠᱚ ᱵᱚᱱ ᱢᱮᱛᱟ ᱠᱚᱣᱟ, ᱡᱟᱦᱟᱸᱭ ᱠᱚ ᱢᱚᱛᱞᱚᱵ ᱵᱟᱜᱟᱦᱤ ᱠᱚ ᱢᱮᱛᱟ ᱠᱚᱣᱟ, ᱱᱩᱠᱩ ᱫᱚ ᱟᱨᱦᱚᱸ ᱱᱚᱛᱮ ᱜᱮᱠᱚ ᱦᱮᱡ ᱨᱩᱣᱟᱹᱲᱟ ᱟᱨ ᱩᱱᱠᱩ ᱜᱮᱠᱚ ᱥᱮᱸᱫᱽᱨᱟ ᱠᱚᱣᱟ᱾ ᱟᱨ ᱵᱩᱨᱩ ᱵᱟᱜᱟᱦᱤᱜᱼᱟ, ᱛᱚᱵᱮ ᱮᱱᱟᱝ ᱜᱮ ᱥᱮᱸᱫᱽᱨᱟ ᱫᱚ ᱦᱩᱭᱩᱜᱼᱟ᱾ ᱛᱚ ᱟᱹᱰᱤ ᱟᱹᱰᱤ ᱥᱟᱨᱦᱟᱣ ᱛᱮᱦᱮᱧᱟᱜ ᱱᱚᱣᱟ ᱥᱮᱢᱤᱱᱟᱨ ᱮᱴᱮᱱᱰ ᱞᱟᱹᱜᱤᱫ ᱛᱮ, ᱣᱮᱵᱤᱱᱟᱨ ᱟᱵᱚᱣᱟᱜ ᱡᱟᱦᱟᱸ ᱵᱚᱱ ᱫᱚᱦᱚ ᱠᱟᱜ, ᱱᱚᱣᱟ ᱮᱴᱮᱱᱰ ᱞᱟᱹᱜᱤᱫ᱾ ᱟᱨ ᱟᱥᱟᱭᱟᱞᱤᱧ ᱱᱮᱠᱥᱴ ᱡᱟᱦᱟᱸ ᱨᱚᱵᱤᱵᱟᱨ ᱦᱩᱭᱩᱜᱼᱟ, ᱟᱨ ᱤᱥᱠᱮ ᱵᱟᱫ ᱡᱟᱦᱟᱸ ᱛᱤᱱᱟᱹᱝ ᱜᱮ ᱥᱮᱥᱚᱱ ᱦᱩᱭᱩᱜᱼᱟ, ᱡᱮᱛᱮ ᱱᱤᱛᱚᱜ ᱫᱚ ᱱᱟᱦᱟᱜ ᱴᱟᱭᱤᱢ ᱥᱤᱰᱩᱞ ᱪᱮᱧᱡᱽ ᱮᱱᱟ, ᱟᱹᱭᱩᱵ 8 ᱵᱟᱡᱮ ᱠᱷᱚᱱ ᱦᱩᱭᱩᱜᱼᱟ, ᱢᱚᱜᱚᱞᱵᱟᱨ, ᱥᱩᱠᱩᱞᱵᱟᱨ ᱟᱨ ᱨᱚᱵᱤᱵᱟᱨ᱾ ᱨᱚᱵᱤᱵᱟᱨ ᱫᱚ ᱫᱚ ᱥᱮᱥᱚᱱ ᱨᱮ ᱦᱩᱭᱩᱜᱼᱟ, ᱢᱤᱫᱴᱤᱡ 10 ᱵᱟᱡᱮ ᱠᱷᱚᱱ 12 ᱵᱟᱡᱮ ᱦᱩᱭᱩᱜᱼᱟ, ᱟᱨ ᱢᱤᱫᱴᱤᱡ ᱫᱚ ᱟᱹᱭᱩᱵ 8 ᱵᱟᱡᱮ ᱯᱚᱨᱮ ᱦᱩᱭᱩᱜᱼᱟ᱾ ᱟᱹᱭᱩᱵ 8 ᱵᱟᱡᱮ ᱫᱚ ᱥᱤᱨᱯ ᱟᱨ ᱥᱤᱨᱯ THL ᱨᱮᱱ ᱡᱟᱦᱟᱸᱭ ᱠᱚᱲᱟ ᱜᱤᱫᱽᱨᱟᱹ ᱠᱚ ᱢᱮᱱᱟᱜ ᱠᱚᱣᱟ, ᱱᱩᱠᱩ ᱥᱩᱢᱩᱝ ᱦᱩᱭᱩᱜᱼᱟ᱾ ᱟᱨ 10 ᱠᱷᱚᱱ 12 ᱵᱟᱡᱮ ᱫᱚ ᱦᱟᱢᱮᱥᱟ ᱡᱚᱠᱷᱚᱱ ᱟᱹᱭᱩᱵ ᱵᱮᱲᱟ ᱦᱩᱭᱩᱜᱼᱟ, ᱵᱟᱹᱠᱤ ᱫᱤᱱ ᱚᱱᱟ ᱫᱚ ᱡᱮᱱᱟᱨᱮᱞ ᱛᱟᱦᱮᱱᱟ᱾ ᱟᱨ ᱤᱱ ᱡᱮᱱᱟᱨᱮᱞ ᱡᱟᱦᱟᱸᱭ ᱜᱮ ᱟᱸᱡᱚᱢ ᱫᱟᱲᱮᱭᱟᱜᱼᱟ ᱵᱚᱱ, ᱚᱱᱟ ᱫᱚ ᱥᱟᱨᱵᱚᱡᱚᱱᱤᱠ ᱨᱩᱯ ᱛᱮ ᱛᱟᱦᱮᱱᱟ᱾ ᱢᱮᱱᱠᱷᱟᱱ 8 ᱠᱷᱚᱱ 9 ᱵᱟᱡᱮ ᱡᱟᱦᱟᱸ ᱨᱚᱵᱤᱵᱟᱨᱟᱜ ᱛᱟᱦᱮᱱᱟ, 8 ᱠᱷᱚᱱ 10 ᱵᱟᱡᱮ ᱦᱟᱹᱵᱤᱡ, ᱱᱚᱣᱟ ᱫᱚ ᱥᱤᱨᱤᱯ ᱟᱨ ᱥᱤᱨᱤᱯ THL ᱨᱤᱱ ᱡᱟᱦᱟᱸᱭ ᱠᱚᱲᱟ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱯᱷᱤᱡᱤᱠᱟᱞ ᱥᱚᱢᱟᱡᱽ ᱨᱮᱠᱚ ᱠᱟᱹᱢᱤ ᱠᱟᱱᱟ, ᱱᱩᱠᱩ ᱫᱚ ᱯᱷᱤᱡᱤᱠᱟᱞ ᱠᱚᱲᱟ ᱞᱟᱹᱜᱤᱫ ᱜᱮ ᱢᱮᱱᱟᱜᱼᱟ᱾ ᱟᱨ ᱵᱟᱹᱠᱤ ᱥᱯᱮᱥᱟᱞ ᱡᱩᱫᱤ ᱰᱳᱱᱟᱨ ᱠᱚ ᱡᱟᱦᱟᱸᱭ ᱠᱚ ᱢᱮᱱᱟᱜ ᱠᱚ, ᱩᱱᱠᱩ ᱞᱟᱹᱜᱤᱫ ᱫᱚ ᱟᱞᱟᱜᱽ ᱜᱮᱭᱟ, ᱩᱱᱠᱩ ᱞᱟᱹᱜᱤᱫ ᱣᱮᱵᱤᱱᱟᱨ ᱫᱚ ᱟᱞᱟᱜᱽ ᱜᱮᱭᱟ, ᱩᱱᱠᱩᱣᱟᱜ ᱡᱟᱦᱟᱸᱭ ᱵᱩᱫᱷᱤ ᱫᱤᱥᱟᱹ ᱟᱱ ᱦᱚᱲ ᱠᱚ, ᱩᱱᱠᱩ ᱴᱷᱮᱱ ᱠᱷᱚᱱ ᱟᱞᱟᱜᱽ ᱣᱮᱵᱤᱱᱟᱨ ᱜᱮ ᱦᱩᱭᱩᱜᱼᱟ᱾ ᱡᱟᱦᱟᱸ ᱜᱮ ᱵᱚᱞᱮ ᱱᱤᱛᱚᱜ ᱵᱚᱨᱛᱚᱢᱟᱱ ᱡᱟᱵ ᱛᱟᱠ ᱞᱚᱠᱰᱟᱣᱩᱱ ᱢᱮᱱᱟᱜᱼᱟ, ᱛᱟᱵ ᱛᱟᱠ ᱵᱷᱳᱨ ᱱᱚᱝᱠᱟ ᱪᱟᱞᱟᱜᱼᱟ, ᱤᱥᱠᱮ ᱵᱟᱫ ᱫᱚ ᱱᱟᱦᱟᱜ ᱜᱨᱟᱣᱩᱱᱰ ᱥᱛᱚᱨ ᱨᱮᱜᱮ ᱡᱮᱛᱮ ᱠᱟᱹᱢᱤ ᱦᱩᱭᱩᱜᱼᱟ᱾ ᱟᱨ ᱡᱮᱛᱮ ᱠᱚ ᱟᱹᱰᱤ ᱟᱹᱰᱤ ᱥᱟᱨᱦᱟᱣ ᱟᱹᱞᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱱᱚᱣᱟ ᱣᱮᱵᱤᱱᱟᱨ ᱨᱮ ᱪᱮ ᱵᱟᱠᱷᱟᱱ ᱱᱚᱣᱟ ᱡᱩᱢ ᱢᱤᱴᱤᱝ ᱨᱮ ᱦᱮᱡ ᱞᱟᱹᱜᱤᱫ ᱚᱱᱛᱚᱨ ᱢᱚᱱᱮ ᱠᱷᱚᱱ ᱥᱟᱱᱟᱢ ᱠᱚ ᱟᱹᱰᱤ ᱟᱹᱰᱤ ᱥᱟᱨᱦᱟᱣ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱣᱮᱵᱤᱱᱟᱨ ᱪᱮ ᱵᱟᱝ ᱱᱚᱣᱟ ᱡᱩᱢ ᱢᱤᱴᱤᱝ ᱫᱚᱵᱚᱱ ᱱᱚᱰᱮ ᱜᱮᱵᱚᱱ ᱠᱮᱪᱮᱫᱮᱜᱼᱟ᱾ ᱫᱚᱦᱲᱟ ᱛᱮ ᱟᱹᱞᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ, ᱥᱟᱭ ᱥᱟᱭ ᱡᱚᱦᱟᱨ᱾ ᱱᱤᱭᱟᱹ ᱠᱚ ᱢᱮᱱ ᱠᱟᱛᱮ ᱟᱹᱞᱤᱧ ᱯᱟᱦᱴᱟ ᱠᱷᱚᱱ ᱦᱚᱸ ᱥᱟᱱᱟᱢ ᱠᱚᱜᱮ ᱡᱚᱦᱟᱨ᱾